ᱡᱚᱦᱟᱨ ᱜᱮ ᱥᱟᱱᱟᱢ ᱠᱚ᱾ ᱞᱟᱦᱟ ᱠᱷᱚᱱ ᱡᱟᱹᱱᱤᱡ ᱠᱷᱟᱱ ᱵᱟᱲᱟᱭᱟᱵᱚᱱ, ᱵᱟᱝᱵᱚᱱ ᱵᱟᱲᱟᱭ ᱨᱮᱦᱚᱸ, ᱛᱮᱦᱮᱧ ᱫᱚ ᱵᱷᱟᱨᱚᱛ ᱯᱷᱩᱨᱜᱟᱹᱞ ᱞᱟᱹᱲᱦᱟᱹᱭ ᱨᱮᱱ ᱟᱵᱚ ᱟᱹᱫᱤᱵᱟᱹᱥᱤ ᱜᱟᱛᱟᱠ ᱨᱮᱱ ᱡᱟᱦᱟᱸᱭ ᱵᱤᱨ ᱵᱟᱱᱴᱟ ᱠᱚ ᱢᱮᱱᱟᱜ ᱠᱚᱣᱟ, ᱩᱱᱠᱩ ᱠᱚ ᱢᱩᱫᱽᱨᱮ ᱢᱤᱫ ᱦᱚᱲ ᱢᱮᱱᱟᱭᱟ, ᱵᱤᱨ ᱵᱟᱱᱴᱟ ᱵᱟᱹᱡᱟᱹᱞ ᱥᱚᱨᱮᱱ᱾ ᱵᱟᱹᱡᱟᱹᱞ ᱥᱚᱨᱮᱱᱟᱜ ᱛᱮᱦᱮᱧ ᱫᱚ ᱩᱭᱦᱟᱹᱨ ᱢᱟᱦᱟ, ᱫᱤᱞᱟᱹᱥᱟᱹᱭ ᱢᱟᱦᱟ, ᱩᱭᱦᱟᱹᱨᱮᱭᱟ ᱵᱚᱱ᱾ 2019 ᱠᱷᱚᱱ ᱞᱟᱜᱟᱛᱟᱨ ᱜᱮ ᱱᱮᱥ ᱦᱚᱸᱵᱚᱱ ᱩᱭᱦᱟᱹᱨ ᱫᱮ ᱠᱟᱱᱟ 23ᱥᱮ ᱡᱟᱱᱩᱣᱟᱨᱤ᱾ ᱱᱚᱣᱟ ᱨᱮᱱᱟᱜ ᱟᱭᱢᱟ ᱱᱟᱜᱟᱢ ᱢᱮᱱᱟᱜᱼᱟ, 23ᱥᱮ ᱡᱟᱱᱩᱣᱟᱨᱤ ᱪᱮᱫᱟᱜ ᱦᱩᱭᱩᱜ ᱠᱟᱱᱟ, ᱚᱱᱟ ᱫᱚ ᱦᱟᱸᱜ ᱛᱟᱭᱚᱢ ᱫᱟᱨᱟᱢ ᱛᱮᱵᱚᱱ ᱵᱟᱰᱟᱭ ᱧᱟᱢᱟ᱾ ᱟᱨ ᱱᱚᱣᱟ ᱫᱤᱞᱟᱹᱥᱟᱹᱭ ᱟᱠᱷᱲᱟ ᱨᱮ ᱜᱟᱞᱢᱟᱨᱟᱣ ᱞᱮᱠᱟᱛᱮ ᱥᱮᱴᱮᱨ ᱢᱮᱱᱟᱜ ᱠᱚᱣᱟ ᱟᱵᱚᱨᱮᱱ ᱜᱚᱴᱟ ᱫᱤᱥᱚᱢ ᱨᱮᱱ, ᱯᱚᱱᱚᱛ ᱨᱮᱱ ᱩᱯᱨᱩᱢᱟᱱᱤᱡ ᱚᱱᱚᱞᱤᱭᱟᱹ, ᱥᱤᱞᱤ ᱯᱟᱛᱷᱟᱢ ᱨᱮᱱ ᱥᱤᱨᱟᱹ ᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ᱾ ᱢᱟᱱᱰᱤ ᱜᱚᱢᱠᱮ, ᱥᱟᱹᱜᱩᱱ ᱫᱟᱨᱟᱢ᱾ ᱥᱟᱹᱜᱩᱱ ᱫᱟᱨᱟᱢ, ᱡᱚᱦᱟᱨ ᱜᱮ᱾ ᱯᱷᱮᱥᱵᱩᱠ ᱯᱮᱡᱽ ᱮᱵᱚᱝ ᱤᱭᱩᱴᱤᱭᱩᱵ ᱪᱮᱱᱮᱞ ᱯᱟᱦᱴᱟ ᱠᱷᱚᱱ᱾ ᱟᱨ ᱥᱮᱴᱮᱨ ᱢᱮᱱᱟᱜ ᱠᱤᱱᱟᱹ ᱤᱧᱟᱹᱜ ᱞᱮᱸᱜᱟ ᱛᱤ ᱥᱮᱫ ᱨᱮ ᱢᱟᱱᱚᱛᱟᱱ ᱵᱤᱵᱷᱩᱛᱤ ᱵᱷᱩᱥᱚᱱ ᱥᱚᱨᱮᱱ ᱢᱚᱦᱟᱥᱚᱭ᱾ ᱡᱚᱦᱟᱨ ᱜᱮ᱾ ᱦᱟᱭ ᱥᱠᱩᱞ ᱢᱟᱪᱮᱫ ᱠᱟᱱᱟᱭ᱾ ᱤᱧᱟᱹᱜ ᱡᱚᱡᱚᱢ ᱥᱮᱫ ᱨᱮ ᱢᱮᱱᱟᱭᱟ ᱢᱟᱱᱚᱛᱟᱱ ᱵᱤᱥᱩ ᱠᱤᱥᱠᱩ ᱜᱚᱢᱠᱮ, ᱱᱩᱭ ᱦᱚᱸ ᱢᱟᱪᱮᱫ ᱠᱟᱱ ᱜᱮᱭᱟᱭ᱾ ᱟᱨ ᱤᱧ ᱥᱮᱴᱮᱨ ᱢᱤᱱᱟᱹᱧᱟ, ᱪᱚᱱᱫᱨᱚ ᱢᱳᱦᱚᱱ ᱢᱩᱨᱢᱩ᱾ ᱟᱵᱚᱣᱟᱜ ᱜᱟᱞᱢᱟᱨᱟᱣ ᱮᱦᱚᱵ ᱞᱟᱦᱟᱨᱮ ᱡᱟᱦᱟᱸᱭᱟᱜ ᱫᱤᱞᱟᱹᱥᱟᱹᱭ ᱢᱟᱦᱟ, ᱩᱱᱤᱭᱟᱜ ᱢᱩᱴᱷᱟᱹᱱ ᱨᱮ, ᱩᱱᱤᱭᱟᱜ ᱢᱩᱴᱷᱟᱹᱱ ᱱᱚᱰᱮ ᱢᱮᱱᱟᱜᱼᱟ, ᱩᱱᱤᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱟᱵᱚᱣᱟᱜ ᱜᱟᱞᱢᱟᱨᱟᱣ ᱵᱚᱱ ᱮᱦᱚᱵᱟ, ᱰᱚᱵᱚᱜ ᱡᱚᱦᱟᱨ ᱵᱟᱲᱟᱭ ᱠᱟᱛᱮ᱾ ᱫᱮᱞᱟ ᱵᱚᱱ ᱥᱮᱴᱮᱨ ᱟᱠᱟᱱ ᱥᱟᱱᱟᱢ ᱠᱚᱜᱮ᱾ ᱵᱟᱝ ᱛᱟᱦᱮᱱᱟ, ᱞᱟᱛᱟᱨ ᱨᱮᱜᱮ, ᱞᱟᱛᱟᱨ ᱨᱮᱜᱮ᱾ ᱞᱟᱛᱟᱨ ᱨᱮᱜᱮ᱾ ᱜᱟᱞᱢᱟᱨᱟᱣ ᱵᱚᱱ ᱞᱟᱦᱟ ᱤᱫᱤᱭᱟ᱾ ᱟᱵᱚ ᱛᱟᱞᱟᱨᱮ ᱥᱮᱴᱮᱨ ᱢᱮᱱᱟᱭ, ᱵᱟᱲᱟᱭ ᱠᱮᱫᱟ ᱵᱚᱱ, ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ᱾ ᱟᱨ ᱟᱯᱮ ᱧᱮᱧᱮᱞᱤᱭᱟᱹ ᱥᱟᱱᱟᱢ ᱠᱚᱜᱮ ᱦᱮᱲᱮᱢ ᱟᱲᱟᱝ ᱯᱷᱮᱥᱵᱩᱠ ᱯᱮᱡᱽ ᱮᱵᱚᱝ ᱤᱭᱩᱴᱤᱭᱩᱵ ᱪᱮᱱᱮᱞ ᱨᱮ ᱥᱟᱹᱜᱩᱱ ᱫᱟᱨᱟᱢ᱾ ᱟᱨ ᱢᱟᱱᱚᱛᱟᱱ ᱢᱟᱱᱰᱤ ᱜᱚᱢᱠᱮ, ᱟᱢ ᱫᱚ ᱟᱹᱰᱤ ᱢᱟᱨᱮ ᱚᱱᱚᱞᱤᱭᱟᱹ, 1981 ᱠᱷᱚᱱ ᱟᱢᱟᱜ ᱛᱮᱛᱨᱮ ᱯᱟᱛᱷᱟᱢ ᱞᱟᱜᱟᱛᱟᱨ ᱱᱤᱛ ᱦᱟᱹᱵᱤᱡ ᱛᱮ ᱪᱷᱟᱯᱟᱣ ᱤᱫᱤᱜ ᱠᱟᱱᱟ᱾ ᱥᱤᱞᱤ ᱯᱟᱛᱷᱟᱢ, ᱯᱨᱟᱭ ᱥᱤᱞᱤ᱾ 44-45 ᱵᱚᱪᱷᱚᱨ᱾ ᱥᱤᱞᱤ ᱯᱟᱛᱷᱟᱢ᱾ ᱟᱢ ᱫᱚ, ᱥᱤᱞᱤ ᱯᱟᱛᱷᱟᱢ᱾ ᱥᱤᱞᱤ ᱯᱟᱛᱷᱟᱢ ᱟᱥᱚᱞᱮ ᱚᱱᱟ ᱥᱩᱨ ᱥᱩᱨ ᱜᱮ ᱛᱚ ᱥᱤᱞᱤ ᱡᱟᱦᱟᱸ ᱠᱷᱚᱱ ᱩᱪᱷᱟᱹᱱᱚᱜᱼᱟ, ᱛᱮᱛᱨᱮ ᱡᱟᱦᱟᱸ ᱠᱷᱚᱱ ᱩᱪᱷᱟᱹᱱᱚᱜᱼᱟ, ᱥᱩᱨ ᱦᱚᱲ ᱠᱟᱱ ᱜᱮ ᱠᱟᱛᱷᱟ ᱤᱭᱟᱹ ᱛᱤᱧᱟᱹ, ᱡᱟᱭᱦᱳᱠ᱾ ᱮᱠᱷᱚᱱ ᱥᱤᱞᱤ ᱨᱮᱱ ᱥᱤᱨᱟᱹ ᱥᱟᱯᱲᱟᱣᱤᱡ ᱡᱚᱠᱷᱚᱱ ᱠᱚᱞᱮᱱᱫᱨᱚᱱᱟᱛᱷ ᱢᱟᱱᱰᱤ ᱡᱩᱣᱟᱹᱱ ᱜᱮ ᱛᱟᱦᱮᱸ ᱠᱟᱱᱟ, ᱩᱱ ᱡᱚᱠᱷᱚᱱ ᱮᱦᱚᱵ ᱟᱠᱟᱱᱟ, ᱱᱤᱛᱚᱜ ᱫᱚᱭ ᱦᱟᱲᱟᱢ ᱤᱫᱤᱜ ᱠᱟᱱᱟ, ᱠᱤᱱᱛᱩ ᱩᱱᱤᱭᱟᱜ ᱡᱟᱦᱟᱸ ᱯᱟᱛᱷᱟᱢ, ᱛᱮᱛᱨᱮ ᱯᱟᱛᱷᱟᱢ, ᱢᱟᱨᱮ ᱟᱨ ᱱᱟᱣᱟ ᱚᱱᱚᱞᱤᱭᱟᱹ ᱠᱚᱣᱟᱜ ᱚᱞ ᱛᱮ ᱱᱤᱛᱚᱜ ᱚᱱᱟ ᱯᱟᱛᱷᱟᱢ ᱫᱚ ᱡᱩᱣᱟᱹᱱ ᱤᱫᱤᱜ ᱠᱟᱱᱟ᱾ ᱟᱨ ᱟᱵᱚᱨᱮᱱ ᱱᱩᱭ ᱥᱤᱨᱟᱹ ᱥᱟᱯᱲᱟᱣᱤᱡ ᱠᱚᱞᱮᱱᱫᱨᱚᱱᱟᱛᱷ ᱢᱟᱱᱰᱤ ᱫᱚᱭ ᱦᱟᱲᱟᱢ ᱤᱫᱤᱜ ᱠᱟᱱᱟ᱾ ᱡᱟᱭᱦᱳᱠ, ᱢᱟᱱᱰᱤ ᱜᱚᱢᱠᱮ, ᱵᱟᱹᱡᱟᱹᱞ ᱥᱚᱨᱮᱱ ᱵᱟᱠᱷᱨᱟᱛᱮ, ᱵᱟᱹᱡᱟᱹᱞ ᱥᱚᱨᱮᱱ ᱫᱚ ᱚᱠᱚᱭᱮ ᱛᱟᱦᱮᱸ ᱠᱟᱱᱟ, ᱥᱮ ᱱᱩᱭᱟᱜ ᱟᱵᱚᱣᱟᱜ ᱦᱩᱞ ᱱᱟᱜᱟᱢ ᱨᱮ ᱥᱮ ᱵᱷᱟᱨᱚᱛ ᱥᱟᱫᱷᱤᱱᱚᱛᱟ ᱥᱚᱝᱜᱨᱟᱢᱤ ᱞᱮᱠᱟᱛᱮ ᱛᱤᱱᱟᱹᱜ ᱜᱟᱱ ᱚᱵᱚᱫᱟᱱ ᱢᱮᱱᱟᱜ ᱛᱟᱭᱟ ᱟᱨ ᱩᱱᱤᱭᱟᱜ ᱡᱤᱵᱚᱱᱤ ᱠᱟᱹᱴᱤᱡ ᱞᱟᱹᱭ ᱟᱸᱡᱚᱢ ᱟᱵᱚᱱ ᱢᱮ᱾ ᱡᱚᱦᱟᱨ ᱜᱮ᱾ ᱦᱮᱲᱮᱢ ᱟᱲᱟᱝ ᱯᱮᱡᱽ ᱥᱟᱯᱲᱟᱣ ᱠᱚ, ᱛᱮᱦᱮᱧ ᱡᱟᱦᱟᱸ ᱵᱟᱹᱡᱟᱹᱞ ᱥᱚᱨᱮᱱ ᱫᱤᱱᱤᱥᱤ ᱟᱠᱷᱲᱟ ᱯᱮ ᱥᱟᱯᱲᱟᱣ ᱟᱠᱟᱫ ᱛᱟᱵᱚᱱᱟ, ᱚᱱᱟ ᱦᱚᱛᱮᱡ ᱛᱮ ᱤᱧ ᱯᱟᱦᱴᱟ ᱠᱷᱚᱱ, ᱥᱤᱞᱤ ᱜᱷᱟᱨᱚᱸᱡᱽ ᱯᱟᱦᱴᱟ ᱠᱷᱚᱱ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ, ᱟᱯᱮ ᱠᱚᱦᱚᱸ ᱟᱨ ᱥᱟᱶᱛᱮ ᱫᱤᱥᱚᱢ ᱦᱚᱲ ᱠᱚᱦᱚᱸ᱾ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱫᱚ ᱵᱟᱹᱡᱟᱹᱞ ᱵᱚᱱ ᱫᱤᱥᱟᱹᱭᱮ ᱠᱟᱱᱟ ᱛᱮᱦᱮᱧᱟᱜ ᱱᱚᱣᱟ ᱡᱟᱱᱟᱢ ᱢᱟᱦᱟ ᱨᱮ, 23 ᱛᱟᱹᱨᱤᱠᱷ, ᱡᱟᱱᱟᱢ ᱢᱟᱦᱟ 23 ᱛᱟᱹᱨᱤᱠᱷ ᱨᱮ᱾ ᱟᱫᱚ ᱱᱚᱜᱼᱚ ᱱᱚᱝᱠᱟᱱ ᱚᱠᱛᱚ ᱨᱮ ᱵᱟᱹᱡᱟᱹᱞ ᱥᱚᱨᱮᱱ ᱫᱤᱱᱤᱥᱤ ᱟᱠᱷᱲᱟ ᱫᱚ ᱥᱟᱨ ᱠᱚᱜ ᱥᱟᱹᱜᱩᱱ ᱠᱚᱜ ᱢᱟ᱾ ᱢᱤᱫ ᱥᱮᱨᱢᱟ ᱵᱟᱝ ᱫᱚ 19 ᱠᱟᱱᱟ ᱡᱟᱹᱱᱤᱡ ᱠᱷᱟᱱ, ᱤᱧ ᱫᱚ ᱚᱱᱟ ᱥᱤᱣᱲᱤ ᱵᱟᱹᱡᱟᱹᱞ ᱢᱮᱞᱟᱧ ᱥᱮᱱ ᱞᱮᱱᱟ᱾ ᱟᱫᱚ ᱚᱱᱟ ᱵᱟᱹᱡᱟᱹᱞ ᱢᱮᱞᱟ ᱨᱮ ᱵᱟᱹᱡᱟᱹᱞ ᱥᱚᱨᱮᱱᱟᱜ ᱢᱩᱨᱛᱤ ᱟᱨ ᱵᱟᱹᱡᱟᱹᱞ ᱥᱚᱨᱮᱱ ᱤᱫᱤ ᱠᱟᱛᱮ ᱡᱟᱦᱟᱸ ᱠᱚ ᱚᱸᱰᱮ ᱢᱤᱫ ᱵᱟᱨ ᱨᱚᱢᱡᱚᱢ ᱟᱠᱷᱲᱟ ᱦᱩᱭᱮᱱ ᱫᱚ, ᱚᱱᱟ ᱤᱫᱤ ᱠᱟᱛᱮ ᱤᱧ ᱫᱚ ᱟᱹᱰᱤ ᱜᱤᱧ ᱨᱟᱹᱥᱠᱟᱹ ᱟᱠᱟᱱᱟ᱾ ᱟᱫᱚ ᱵᱟᱹᱡᱟᱹᱞ ᱥᱚᱨᱮᱱ ᱡᱩᱫᱤ ᱵᱚᱱ ᱩᱭᱦᱟᱹᱨᱮ, ᱛᱟᱦᱞᱮ ᱠᱷᱟᱱ ᱥᱟᱱᱛᱟᱞ ᱦᱩᱞ ᱨᱮᱭᱟᱜ ᱠᱟᱛᱷᱟ ᱦᱚᱸ ᱦᱤᱡᱩᱜᱼᱟ᱾ ᱥᱟᱱᱛᱟᱞ ᱦᱩᱞ ᱟᱵᱚ ᱫᱚ ᱥᱟᱱᱟᱢ ᱜᱮᱵᱚᱱ ᱵᱟᱲᱟᱭᱟ, ᱥᱤᱫᱩ ᱠᱟᱹᱱᱩ ᱩᱭᱦᱟᱹᱨ ᱛᱮ ᱦᱩᱞ, ᱪᱩᱱᱩ ᱢᱩᱨᱢᱩ ᱨᱮᱱ ᱦᱚᱯᱚᱱ ᱥᱮ ᱪᱩᱱᱟᱹᱨ ᱯᱟᱨᱜᱟᱱᱟ ᱨᱮᱱ ᱦᱚᱯᱚᱱ ᱥᱤᱫᱩ, ᱠᱟᱹᱱᱩ, ᱪᱟᱸᱫᱽ, ᱵᱷᱟᱭᱨᱳ, ᱱᱚᱛᱮ ᱯᱷᱩᱞᱳ, ᱡᱷᱟᱱᱳ, ᱱᱩᱠᱩ ᱠᱚᱣᱟᱜ ᱩᱭᱦᱟᱹᱨ ᱛᱮ ᱡᱟᱦᱟᱸ ᱦᱩᱞ ᱦᱩᱭ ᱞᱮᱱ ᱫᱚ 1855-56 ᱥᱟᱞ ᱨᱮ, ᱚᱱᱮ ᱚᱱᱟ ᱦᱩᱞ ᱨᱮᱜᱮ ᱵᱟᱹᱡᱟᱹᱞ ᱥᱚᱨᱮᱱ ᱦᱚᱸᱭ ᱥᱮᱞᱮᱫᱚᱜᱼᱟ᱾ ᱵᱟᱹᱡᱟᱹᱞ ᱥᱚᱨᱮᱱ ᱤᱫᱤ ᱠᱟᱛᱮ ᱢᱤᱫᱴᱟᱝ ᱥᱮᱨᱮᱧ ᱤᱧ ᱫᱤᱥᱟᱹᱭᱮᱫᱟ᱾ ᱚᱱᱟ ᱥᱮᱨᱮᱧ ᱫᱚ ᱱᱚᱝᱠᱟ ᱛᱟᱦᱮᱸ ᱠᱟᱱᱟ, ᱛᱚᱠᱚᱭ ᱦᱩᱠᱩᱢ ᱛᱮ ᱵᱟᱹᱡᱟᱹᱞ, ᱛᱚᱠᱚᱭ ᱵᱚᱞᱮ ᱛᱮ ᱨᱩᱯᱥᱤᱝ ᱛᱟᱢᱵᱟᱞᱤ ᱫᱚᱢ ᱢᱟᱜ ᱠᱮᱫᱮᱭᱟ᱾ ᱥᱤᱫᱩ ᱦᱩᱠᱩᱢ ᱛᱮ ᱱᱟᱭᱚᱜᱚ, ᱠᱟᱹᱱᱩ ᱵᱚᱞᱮᱛᱮ ᱨᱩᱯᱥᱤᱝ ᱛᱟᱢᱵᱟᱞᱤ ᱫᱩᱧ ᱢᱟᱜ ᱠᱮᱫᱮᱭᱟ᱾ ᱛᱤ ᱨᱮᱛᱟᱢ ᱦᱟᱹᱲᱤ ᱵᱟᱹᱡᱟᱹᱞ, ᱡᱟᱸᱜᱟ ᱨᱮᱛᱟᱢ ᱪᱩᱣᱟᱹᱲᱤ, ᱱᱟᱢ ᱫᱚᱢ ᱪᱟᱞᱟᱜ ᱠᱟᱱ ᱵᱟᱹᱡᱟᱹᱞ ᱥᱤᱣᱲᱤ ᱡᱮᱦᱮᱞ ᱛᱮ᱾ ᱛᱤ ᱨᱮᱛᱤᱧ ᱛᱤᱨᱭᱳ ᱱᱟᱭᱚ, ᱡᱟᱸᱜᱟ ᱨᱮᱛᱤᱧ ᱞᱤᱯᱩᱨ, ᱤᱧ ᱫᱩᱧ ᱪᱟᱞᱟᱜ ᱠᱟᱱ ᱱᱟᱭᱚᱜᱚ ᱥᱤᱣᱲᱤ ᱯᱟᱛᱟ ᱧᱮᱞ᱾ ᱟᱫᱚ ᱱᱚᱜᱼᱚ ᱱᱚᱣᱟ ᱥᱮᱨᱮᱧ ᱛᱤᱱ ᱡᱚᱠᱷᱚᱱᱮ ᱥᱮᱨᱮᱧ ᱞᱮᱫᱟ, ᱚᱠᱚᱭᱮ ᱥᱮᱨᱮᱧ ᱞᱮᱫᱟ, ᱱᱚᱣᱟ ᱥᱮᱨᱮᱧ ᱛᱮᱜᱮ ᱵᱩᱡᱩᱜᱚᱜ ᱠᱟᱱᱟ, ᱱᱚᱣᱟ ᱫᱚ ᱟᱡ ᱟᱭᱳᱭ ᱥᱮᱨᱮᱧ ᱞᱮᱫᱟ᱾ ᱱᱚᱣᱟ ᱥᱮᱨᱮᱧ ᱨᱮᱭᱟᱜ ᱢᱟᱹᱦᱤᱢᱟ ᱫᱚ ᱚᱥᱟᱢᱵᱷᱮᱲ ᱜᱮᱭᱟ᱾ ᱱᱚᱣᱟ ᱫᱚ ᱱᱟᱜᱟᱢᱤᱭᱟᱹ ᱥᱮᱨᱮᱧ ᱠᱟᱱᱟ᱾ ᱱᱚᱣᱟ ᱥᱮᱨᱮᱧ ᱨᱮᱭᱟᱜ ᱯᱷᱮᱰᱟᱛ ᱵᱟᱰᱟᱭ ᱦᱩᱭᱩᱜ ᱠᱷᱟᱱ, ᱚᱱᱮᱧ ᱞᱟᱹᱭᱮᱫ ᱛᱟᱦᱮᱱ, ᱦᱩᱞ ᱚᱠᱛᱮ ᱨᱮᱭᱟᱜ ᱠᱟᱛᱷᱟ ᱫᱤᱥᱟᱹ ᱦᱤᱡᱩᱜᱼᱟ᱾ ᱡᱟᱦᱟᱸ ᱫᱚ ᱥᱤᱫᱩ ᱠᱟᱹᱱᱦᱩ ᱟᱹᱭᱩᱨ ᱛᱮ ᱦᱩᱭ ᱞᱮᱱ ᱦᱩᱞ, ᱡᱟᱦᱟᱸ ᱦᱩᱞ ᱨᱮ ᱢᱟᱭᱟᱢ ᱛᱮᱠᱚ ᱩᱢ ᱞᱮᱱᱟ ᱠᱚ ᱦᱟᱡᱟᱨ ᱦᱟᱡᱟᱨ ᱵᱤᱨ ᱵᱟᱱᱴᱟ᱾ ᱢᱮᱱᱠᱷᱟᱱ ᱪᱮᱫ ᱦᱚᱛᱮᱡ ᱛᱮ ᱱᱩᱢᱤᱱ ᱢᱟᱨᱟᱝ ᱦᱩᱞ? ᱦᱩᱞ ᱫᱚ ᱛᱟᱦᱮᱸ ᱠᱟᱱᱟ ᱥᱟᱱᱟᱢ ᱞᱮᱠᱟᱱ ᱨᱤᱰᱚᱡ ᱨᱚᱰᱚᱡ, ᱟᱸᱫᱟᱜ ᱠᱚᱪᱞᱚᱱ ᱵᱤᱨᱩᱫᱽ ᱨᱮ ᱦᱩᱞ᱾ ᱦᱩᱞ ᱫᱚ ᱛᱟᱦᱮᱸ ᱠᱟᱱᱟ ᱪᱟᱹᱥᱤ ᱠᱚᱣᱟᱜ ᱯᱷᱩᱨᱜᱟᱹᱞᱚᱜ ᱨᱮᱭᱟᱜ ᱦᱩᱞ᱾ ᱦᱩᱞ ᱫᱚ ᱛᱟᱦᱮᱸ ᱠᱟᱱᱟ ᱡᱟᱹᱛᱤ ᱫᱷᱚᱨᱚᱢ ᱵᱟᱧᱪᱟᱣ ᱨᱮᱭᱟᱜ ᱦᱩᱞ᱾ ᱟᱨ ᱡᱚᱛᱚ ᱠᱷᱚᱱ ᱢᱟᱨᱟᱝ ᱠᱟᱛᱷᱟ, ᱯᱚᱨᱫᱮᱥᱤ ᱨᱟᱡᱟᱜ ᱜᱚᱵᱚᱞ ᱠᱷᱚᱱ ᱟᱹᱭᱫᱟᱹᱨᱤ ᱦᱟᱛᱟᱣ ᱨᱮᱭᱟᱜ ᱦᱩᱞ᱾ ᱟᱫᱚ ᱱᱚᱜᱼᱚ ᱱᱚᱣᱟ ᱦᱩᱞ ᱫᱚ ᱚᱱᱟ ᱞᱟᱦᱟ ᱡᱩᱫᱤ ᱠᱟᱹᱴᱤᱡ ᱵᱚᱱ ᱫᱤᱥᱟᱹᱭᱟ, ᱚᱱᱟ ᱢᱟᱲᱟᱝ ᱚᱱᱟ ᱴᱚᱴᱷᱟ ᱨᱮ ᱩᱱ ᱥᱚᱢᱚᱭ ᱫᱚ ᱥᱟᱢ ᱯᱟᱨᱜᱟᱱᱟᱭ ᱛᱟᱦᱮᱸ ᱠᱟᱱᱟ, ᱟᱹᱰᱤ ᱧᱩᱛᱩᱢᱟᱱ ᱯᱟᱨᱜᱟᱱᱟ᱾ ᱟᱫᱚ ᱥᱟᱢ ᱯᱟᱨᱜᱟᱱᱟ ᱡᱚᱠᱷᱚᱱᱮ ᱧᱮᱞ ᱮᱫᱟ ᱤᱝᱨᱮᱡᱽ ᱠᱚ ᱱᱚᱰᱮ ᱦᱮᱡ ᱠᱟᱛᱮ ᱟᱞᱮ ᱥᱟᱱᱛᱟᱲ ᱪᱮᱛᱟᱱ ᱠᱚ ᱤᱠᱤᱞ ᱥᱤᱠᱤᱞ ᱠᱚ ᱠᱟᱹᱢᱤ ᱠᱟᱱᱟ, ᱵᱟᱝ ᱴᱷᱤᱠ ᱠᱚ ᱠᱟᱹᱢᱤ ᱠᱟᱱᱟ, ᱛᱟᱦᱞᱮ ᱩᱱ ᱥᱚᱢᱚᱭ ᱥᱤᱫᱩ ᱟᱨ ᱠᱟᱹᱱᱦᱩᱭ ᱢᱮᱛᱟᱫ ᱠᱤᱱ ᱛᱟᱦᱮᱱᱟ, "ᱵᱟᱹᱵᱩ, ᱚᱱᱟ ᱦᱩᱞᱜᱟᱹᱨᱤ ᱨᱮᱭᱟᱜ ᱟᱸᱜᱤᱵᱷᱟᱨ ᱫᱚ ᱟᱵᱮᱱ ᱦᱟᱛᱟᱣ ᱦᱩᱭᱩᱜ ᱛᱟᱵᱮᱱᱟ᱾ ᱟᱵᱮᱱ ᱛᱟᱭᱚᱢ ᱨᱮ ᱦᱟᱡᱟᱨ ᱦᱟᱡᱟᱨ ᱦᱚᱲ ᱢᱮᱱᱟᱜ ᱠᱚᱣᱟ᱾ ᱤᱝᱨᱮᱡᱽ ᱥᱚᱨᱠᱟᱨ ᱟᱨ ᱱᱚᱣᱟ ᱫᱤᱥᱚᱢ ᱨᱮᱱ ᱡᱚᱢᱤᱫᱟᱨ ᱢᱟᱦᱟᱡᱚᱱ ᱵᱤᱨᱩᱫᱽ ᱨᱮ ᱯᱟᱴᱷᱮ ᱠᱮᱴᱮᱡᱚᱜ ᱟᱠᱚ, ᱠᱤᱨᱤᱭᱟᱹ ᱠᱚ ᱦᱟᱛᱟᱣ ᱠᱮᱫᱟ, ᱛᱚᱵᱮ ᱫᱚᱵᱚᱱ ᱦᱩᱞ ᱜᱮᱭᱟ ᱦᱳ᱾" ᱮᱦᱚᱵ ᱮᱱᱟ ᱦᱩᱞ᱾ ᱟᱫᱚ ᱱᱚᱜᱼᱚ ᱱᱟ ᱦᱩᱞ ᱨᱮ ᱚᱠᱟ ᱚᱠᱟ ᱡᱚᱠᱷᱚᱱ ᱚᱱᱟ ᱢᱤᱴᱤᱝ ᱠᱚᱨᱮ, ᱵᱟᱭᱥᱤ ᱠᱚᱨᱮ, ᱥᱤᱫᱩ ᱠᱟᱹᱱᱦᱩ ᱛᱟᱹᱠᱤᱱ ᱡᱚᱠᱷᱚᱱ ᱵᱟᱭᱥᱤ ᱠᱚᱠᱤᱱ ᱦᱚᱦᱚᱭᱟ, ᱩᱱ ᱥᱚᱢᱚᱭ ᱥᱩᱱᱫᱚᱨ ᱯᱟᱦᱟᱲᱤ ᱵᱞᱚᱠ ᱨᱮᱭᱟᱜ ᱠᱟᱞᱞᱟᱡᱷᱳᱲ ᱟᱛᱩ ᱨᱮᱱ ᱢᱤᱫᱴᱟᱝ ᱡᱩᱣᱟᱹᱱ ᱠᱚᱲᱟ ᱦᱚᱸ ᱚᱱᱟ ᱵᱟᱭᱥᱤ ᱠᱚᱨᱮ ᱮ ᱥᱮᱴᱮᱨᱚᱜ ᱠᱟᱱ ᱛᱟᱦᱮᱱᱟ᱾ ᱱᱚᱣᱟ ᱠᱚᱫᱚ ᱡᱚᱛᱚᱭ ᱠᱟᱱᱦᱮᱲᱮᱫ ᱛᱟᱦᱮᱱᱟ, ᱪᱮᱫ ᱠᱚ ᱜᱟᱞᱢᱟᱨᱟᱜ ᱠᱟᱱᱟ ᱢᱮᱱᱛᱮ᱾ ᱢᱮᱱᱠᱷᱟᱱ ᱨᱟᱹᱜᱤ ᱛᱮ ᱠᱚᱥᱠᱚᱥᱟᱜ ᱨᱮᱦᱚᱸ ᱠᱟᱛᱷᱟ ᱵᱟᱭ ᱯᱚᱥᱟᱜ ᱮᱫ ᱛᱟᱦᱮᱱᱟ᱾ ᱜᱤᱫᱽᱨᱟᱹ ᱜᱮᱭ ᱛᱟᱦᱮᱸ ᱠᱟᱱᱟ᱾ ᱟᱫᱚ ᱚᱱᱟ ᱚᱠᱛᱚ ᱥᱮᱴᱮᱨᱮᱱᱟ ᱢᱤᱫ ᱥᱚᱢᱚᱭ᱾ ᱟᱫᱚ ᱩᱱᱠᱤᱱ ᱴᱷᱮᱱ ᱱᱚᱣᱟ ᱠᱟᱛᱷᱟ ᱟᱸᱡᱚᱢ ᱠᱟᱛᱮ ᱢᱟᱭᱟᱝ ᱢᱟ ᱞᱚᱞᱚᱜ ᱜᱮᱛᱟᱭ, ᱢᱮᱱᱠᱷᱟᱱ ᱠᱟᱹᱢᱤ ᱨᱮᱱᱟᱜ ᱵᱟᱹᱱᱩᱜ ᱛᱟᱭᱟ ᱪᱮᱫ ᱦᱚᱸ, ᱜᱤᱫᱽᱨᱟᱹ ᱦᱚᱲ ᱠᱟᱱᱟᱭ᱾ ᱚᱱᱟ ᱚᱠᱛᱚ ᱮᱠᱷᱮᱱ ᱥᱤᱫᱩ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱱᱩᱠᱩ ᱥᱩᱢᱩᱝ ᱫᱚ ᱵᱟᱝ, ᱱᱚᱜᱼᱚ ᱱᱚᱣᱟ ᱤᱝᱨᱮᱡᱽ ᱠᱚᱣᱟᱜ ᱠᱟᱹᱢᱤ ᱢᱟᱵᱚᱱ ᱵᱟᱲᱟᱭ ᱠᱟᱱ ᱜᱮ, ᱩᱱᱠᱩ ᱫᱚ ᱱᱚᱣᱟ ᱫᱤᱥᱚᱢ ᱨᱮ ᱦᱮᱡ ᱠᱟᱛᱮ ᱡᱚᱛᱚ ᱠᱟᱨᱡᱟ ᱮᱢᱚᱜ ᱠᱚ ᱮᱦᱚᱵ ᱞᱮᱫᱟ᱾ ᱟᱨ ᱱᱚᱣᱟ ᱢᱟ ᱵᱤᱫᱮᱥ ᱨᱮᱱ ᱱᱩᱠᱩ ᱢᱟ ᱦᱮᱸ ᱜᱮ, ᱱᱚᱣᱟ ᱫᱤᱥᱚᱢ ᱨᱮᱱ ᱦᱚᱸ ᱡᱟᱦᱟᱸᱭ ᱫᱚ ᱡᱚᱢᱤᱫᱟᱨ, ᱱᱩᱠᱩ ᱠᱚ ᱟᱵᱚ ᱠᱚ ᱜᱚᱵᱚᱞ ᱨᱮ ᱟᱵᱚ ᱵᱚᱱ ᱞᱟᱹᱜᱤᱫ ᱟᱹᱰᱤ ᱟᱹᱰᱤ ᱠᱟᱨᱡᱟ ᱠᱚ ᱮᱢᱚᱜ ᱠᱟᱱ ᱛᱟᱦᱮᱱᱟ᱾ ᱟᱫᱚ ᱱᱩᱭ ᱛᱮᱦᱮᱧ ᱡᱟᱦᱟᱸ ᱵᱚᱱ ᱫᱤᱱᱤᱥᱟᱹᱭᱮ ᱠᱟᱱ ᱵᱟᱹᱡᱟᱹᱞ ᱥᱚᱨᱮᱱ, ᱱᱩᱭ ᱟᱯᱟᱛ ᱦᱚᱸ ᱠᱟᱨᱡᱟᱭ ᱦᱟᱛᱟᱣ ᱞᱮᱫᱟ᱾ ᱩᱱᱤ ᱫᱚ ᱠᱟᱨᱡᱟᱭ ᱦᱟᱛᱟᱣ ᱞᱮᱫᱟ ᱥᱟᱨᱚᱜᱤ ᱵᱟᱡᱟᱨ ᱨᱮᱱ ᱢᱤᱫᱴᱮᱱ ᱢᱟᱦᱟᱡᱚᱱ, ᱩᱱᱤ ᱫᱚᱭ ᱦᱩᱭᱩᱜ ᱠᱟᱱᱟ ᱨᱩᱯᱩ ᱥᱤᱝ ᱛᱟᱢᱵᱩᱞᱤ, ᱱᱟ ᱛᱟᱢᱞᱤ, ᱩᱱᱤ ᱥᱚᱸᱜᱮ ᱠᱟᱨᱵᱟᱨᱮᱫ ᱛᱟᱦᱮᱱᱟ᱾ ᱥᱟᱶᱛᱮ ᱠᱮᱱᱟᱨᱟᱢ, ᱵᱮᱪᱟᱨᱟᱢ ᱟᱨ ᱨᱩᱯᱩ ᱥᱤᱝ ᱛᱟᱢᱞᱤ ᱫᱚ ᱢᱤᱫ ᱯᱟᱱᱛᱮ ᱨᱮᱱ ᱢᱟᱦᱟᱡᱚᱱ ᱠᱚ ᱛᱟᱦᱮᱸ ᱠᱟᱱᱟ᱾ ᱨᱩᱯᱩ ᱥᱤᱝ ᱫᱚ ᱵᱟᱹᱭ ᱵᱟᱹᱭ ᱛᱮ ᱵᱟᱹᱡᱟᱹᱞ ᱟᱯᱟᱛᱟᱜ ᱡᱚᱢᱤ ᱡᱚᱢᱟ, ᱦᱚᱨᱚᱜ ᱵᱟᱸᱫᱮ, ᱥᱤᱢ ᱢᱮᱨᱚᱢ ᱥᱤᱵᱚᱲᱮᱫ ᱠᱚ ᱛᱟᱦᱮᱸᱫ᱾ ᱟᱨ ᱛᱟᱭᱚᱢ ᱛᱮᱫᱚ ᱠᱤᱨᱤᱧ ᱜᱩᱛᱤ ᱵᱮᱱᱟᱣ ᱞᱮᱫᱮᱭᱟ᱾ ᱜᱤᱫᱽᱨᱟᱹ ᱩᱢᱮᱨ ᱨᱮ ᱵᱟᱹᱡᱟᱹᱞ ᱫᱚ ᱡᱚᱛᱚᱣᱟᱜ ᱟᱡ ᱥᱟᱢᱟᱝ ᱨᱮᱭ ᱧᱮᱞ ᱞᱮᱫᱟ᱾ ᱢᱮᱱᱠᱷᱟᱱ ᱚᱱᱮᱧ ᱞᱟᱹᱭᱮᱫ ᱞᱮᱠᱟ, ᱩᱱᱫᱚ ᱠᱟᱹᱴᱤᱡ ᱜᱮᱭ ᱛᱟᱦᱮᱸ ᱠᱟᱱᱛᱮ ᱢᱚᱱᱮ ᱨᱮᱭᱟᱜ ᱮᱫᱽᱨᱮ ᱫᱚ ᱛᱚᱜᱚᱡ ᱰᱟᱴᱟ ᱠᱟᱛᱮ ᱢᱚᱱᱮ ᱨᱮᱜᱮᱭ ᱫᱚᱦᱚ ᱠᱟᱜ ᱠᱟᱱ ᱛᱟᱦᱮᱱᱟ᱾ ᱨᱩᱯᱩ ᱥᱤᱝᱟᱜ ᱩᱞᱤ ᱫᱟᱜ ᱫᱚ ᱟᱨᱦᱚᱸ ᱥᱟᱨᱦᱟᱣᱮᱱ ᱛᱟᱭᱟ᱾ ᱢᱤᱫ ᱫᱤᱱ ᱥᱟᱫᱚᱢ ᱨᱮ ᱫᱮᱡ ᱠᱟᱛᱮ ᱜᱩᱯᱤ ᱴᱟᱺᱰᱤ ᱨᱮ ᱵᱟᱹᱡᱟᱹᱞ ᱥᱮᱸᱫᱽᱨᱟᱭ ᱧᱟᱢ ᱟᱠᱟᱫᱮᱭᱟ᱾ ᱟᱨ ᱚᱸᱰᱮ ᱦᱚᱸ ᱟᱡ ᱵᱟᱵᱟᱣᱟᱜ ᱨᱤᱱ ᱥᱟᱨᱮᱡ ᱢᱮᱱᱟᱜ ᱠᱟᱛᱷᱟᱭ ᱢᱮᱛᱟᱫᱮᱭᱟ᱾ ᱟᱨᱮ ᱢᱮᱛᱟᱫᱮᱭᱟ, "ᱢᱤᱫᱴᱟᱝ ᱛᱚᱣᱟ ᱡᱚᱢ ᱞᱟᱹᱜᱤᱫ ᱜᱟᱹᱭᱮᱢ ᱮᱢ ᱞᱮᱱᱠᱷᱟᱱ ᱜᱮ ᱚᱱᱟ ᱨᱤᱱ ᱫᱚ ᱦᱟᱞᱟᱜ ᱛᱟᱢᱟ᱾" ᱵᱟᱹᱡᱟᱹᱞ ᱫᱚ ᱚᱱᱟ ᱦᱚᱸᱭ ᱨᱮᱵᱮᱱ ᱮᱱᱟ ᱟᱨ ᱚᱱᱟ ᱞᱟᱹᱜᱤᱫ ᱫᱤᱱ ᱦᱚᱸᱭ ᱱᱮᱰᱟᱣᱟᱫᱮ ᱛᱟᱦᱮᱱᱟ᱾ ᱜᱤᱫᱽᱨᱟᱹ ᱩᱢᱮᱨ ᱠᱷᱚᱱ ᱢᱟᱦᱟᱡᱚᱱᱟᱜ ᱠᱷᱤᱡᱞᱟᱹᱣ ᱢᱟᱭ ᱟᱸᱡᱚᱢ ᱟᱹᱜᱩᱭᱮᱫ ᱜᱮ ᱛᱟᱦᱮᱸᱫ᱾ ᱚᱸᱰᱮ ᱠᱟᱞᱞᱟᱡᱳᱲ ᱟᱹᱛᱩ ᱨᱮᱦᱚᱸ ᱟᱡ ᱵᱟᱵᱟᱣᱟᱜ ᱱᱚᱜᱼᱚ ᱱᱟ ᱠᱟᱛᱷᱟ ᱡᱚᱠᱷᱚᱱᱮ ᱟᱸᱡᱚᱢ ᱠᱮᱫᱟ ᱡᱮ ᱩᱱᱤ ᱦᱚᱸ ᱱᱚᱣᱟ ᱨᱤᱱ ᱨᱮᱭ ᱰᱩᱵᱩᱡ ᱟᱠᱟᱱᱟ, ᱩᱱᱫᱚ ᱦᱚᱲᱢᱚ ᱨᱮᱭᱟᱜ ᱥᱤᱨ ᱨᱮ ᱢᱟᱭᱟᱝ ᱴᱩᱰᱟᱹᱝ ᱛᱟᱭᱟ᱾ ᱢᱤᱫ ᱫᱤᱱ ᱚᱲᱟᱜ ᱨᱮ ᱵᱚᱸᱜᱟ ᱵᱩᱨᱩᱭ ᱫᱩᱲᱩᱵ ᱟᱠᱟᱱ ᱛᱟᱦᱮᱱ ᱜᱮ, ᱨᱩᱯᱩ ᱥᱤᱝ ᱫᱚ ᱨᱤᱱ ᱟᱹᱫᱟᱹᱭᱮ ᱦᱮᱡ ᱟᱠᱟᱱᱟ᱾ ᱟᱨᱮ ᱢᱮᱛᱟᱭ ᱠᱟᱱᱟ, "ᱟᱢ ᱫᱚ ᱱᱤᱛ ᱦᱟᱹᱵᱤᱡ ᱱᱩᱱᱟᱹᱜ ᱫᱤᱱ ᱦᱩᱭᱮᱱ ᱨᱮᱦᱚᱸ ᱠᱟᱨᱡᱟ ᱵᱟᱢ ᱦᱟᱞᱟ ᱞᱮᱫᱟ᱾" ᱟᱫᱚᱭ ᱢᱮᱱ ᱨᱩᱣᱟᱹᱲᱮ ᱠᱟᱱᱟ, "ᱵᱚᱸᱜᱟ ᱛᱮᱫ ᱯᱩᱨᱟᱹᱣ ᱦᱚᱪᱚᱣᱟᱹᱧ ᱢᱮ, ᱛᱟᱨᱯᱚᱨᱤᱧ ᱮᱢᱟᱢᱟ᱾" ᱢᱮᱱᱠᱷᱟᱱ ᱵᱟᱭ ᱟᱸᱡᱚᱢ ᱞᱮᱫᱟ᱾ ᱩᱱᱤ ᱫᱚ ᱡᱟᱦᱟᱸᱭ ᱵᱚᱸᱜᱟ ᱵᱩᱨᱩᱭᱮᱫ ᱛᱟᱦᱮᱱ ᱫᱚ, ᱚᱱᱟ ᱠᱚᱭ ᱛᱷᱟᱹᱭ ᱯᱟᱹᱥᱤᱨ ᱠᱟᱫᱟ᱾ ᱠᱷᱟᱱ ᱵᱟᱹᱡᱟᱹᱞ ᱫᱚ ᱚᱸᱰᱮ ᱡᱟᱦᱟᱸ ᱵᱚᱸᱜᱟ ᱵᱩᱨᱩ ᱨᱮᱱᱟᱜ ᱥᱟᱯᱟᱵ ᱛᱟᱦᱮᱸ ᱠᱟᱱ, ᱡᱟᱦᱟᱸ ᱟᱵᱚ ᱫᱚᱵᱚᱱ ᱢᱮᱛᱟᱜᱼᱟ ᱠᱟᱹᱯᱤ ᱠᱚ, ᱚᱱᱟ ᱠᱟᱹᱯᱤ ᱛᱮᱜᱮ ᱚᱸᱰᱮ ᱜᱮ ᱦᱮᱞᱮᱡ ᱜᱚᱫ ᱠᱮᱫᱮᱭᱟᱭ᱾ ᱟᱫᱚ ᱥᱮᱨᱮᱧ ᱫᱚ ᱚᱸᱰᱮ ᱫᱚ ᱵᱟᱝ ᱢᱩᱪᱟᱹᱫ ᱞᱮᱱᱟ᱾ ᱦᱮᱞᱮᱡ ᱢᱟᱭ ᱦᱮᱞᱮᱡ ᱜᱚᱫ ᱠᱮᱫᱮ, ᱢᱟᱭᱟᱝ ᱴᱩᱱᱴᱤᱭᱮᱱᱟ, ᱢᱮᱱᱠᱷᱟᱱ ᱱᱤᱛᱚᱜ ᱫᱚ ᱩᱱᱤ ᱫᱚ ᱤᱝᱨᱮᱡᱽ ᱨᱮᱱ ᱦᱚᱲ, ᱡᱚᱢᱤᱫᱟᱨ ᱨᱮᱱ ᱦᱚᱲ ᱢᱤᱫ ᱠᱟᱛᱮ ᱵᱟᱹᱡᱟᱹᱞ ᱥᱮᱸᱫᱽᱨᱟ ᱠᱚ ᱮᱦᱚᱵ ᱮᱱᱟ, ᱚᱠᱟᱨᱮ ᱵᱟᱹᱡᱟᱹᱞᱮ ᱧᱟᱢᱚᱜᱼᱟ᱾ ᱟᱫᱚ ᱵᱟᱹᱡᱟᱹᱞ ᱦᱚᱸ ᱟᱹᱰᱤ ᱥᱟᱦᱚᱥᱤ ᱦᱚᱲᱮ ᱛᱟᱦᱮᱸ ᱠᱟᱱᱟ, ᱫᱤᱞᱜᱟᱹᱨᱤᱭᱟᱹ ᱦᱚᱲᱮ ᱛᱟᱦᱮᱸ ᱠᱟᱱᱟ᱾ ᱩᱱᱤ ᱵᱟᱹᱡᱟᱹᱞ ᱫᱚ ᱦᱟᱸᱰᱮ ᱱᱟᱰᱮ ᱩᱠᱩ ᱵᱟᱲᱟᱜ ᱠᱟᱱ ᱛᱟᱦᱮᱸ ᱨᱮᱦᱚᱸ, ᱢᱤᱫ ᱫᱤᱱ ᱫᱚᱠᱚ ᱥᱟᱵ ᱠᱮᱫᱮ ᱜᱮᱭᱟ᱾ ᱟᱨ ᱥᱟᱵ ᱠᱟᱛᱮ ᱥᱤᱣᱲᱤ ᱡᱮᱦᱮᱞ ᱠᱚ ᱤᱫᱤ ᱠᱮᱫᱮᱭᱟ᱾ ᱢᱮᱱᱠᱷᱟᱱ ᱥᱤᱣᱲᱤ ᱡᱮᱦᱮᱞ ᱨᱮ ᱤᱫᱤ ᱠᱟᱛᱮ ᱦᱚᱸ ᱵᱟᱹᱡᱟᱹᱞ ᱫᱚ ᱩᱱᱟᱹᱜ ᱟᱞᱜᱟ ᱛᱮᱫᱚ ᱟᱠᱚᱣᱟᱜ ᱜᱚᱵᱚᱞ ᱨᱮ ᱵᱟᱠᱚ ᱟᱹᱜᱩ ᱦᱚᱪᱚ ᱫᱟᱲᱮ ᱠᱟᱫᱮᱭᱟ᱾ ᱢᱮᱱᱠᱷᱟᱱ ᱩᱱᱤ ᱫᱚ ᱢᱤᱫᱴᱟᱝ ᱢᱟᱨᱟᱝ ᱵᱩᱨᱩ, ᱟᱵᱚ ᱥᱟᱱᱛᱟᱲ ᱥᱚᱢᱟᱡᱽ ᱫᱚ ᱢᱟᱨᱟᱝ ᱵᱩᱨᱩ ᱡᱟᱦᱮᱨ ᱮᱨᱟᱣᱟᱜ ᱵᱷᱚᱨ ᱛᱟᱦᱮᱱ ᱜᱮᱭᱟ᱾ ᱩᱱᱤᱭ ᱢᱮᱱᱫᱟ, ᱡᱚᱠᱷᱚᱱ ᱯᱮ ᱥᱟᱵᱤᱧ ᱠᱟᱱᱟ, ᱤᱫᱤᱧ ᱞᱟᱹᱜᱤᱫ ᱯᱮ, ᱛᱟᱦᱞᱮ ᱢᱤᱫᱴᱟᱝ ᱢᱩᱨᱩᱞᱤ ᱫᱚ ᱤᱫᱤ ᱦᱚᱪᱚᱣᱟᱹᱧ ᱯᱮ᱾ ᱢᱩᱨᱩᱞᱤ, ᱛᱤᱨᱭᱳ, ᱡᱟᱦᱟᱸ ᱵᱚᱱ ᱢᱮᱛᱟᱜᱼᱟ ᱫᱚ ᱛᱤᱨᱭᱳ᱾ ᱚᱱᱟ ᱥᱟᱵ ᱠᱟᱛᱮ ᱜᱮ ᱚᱸᱰᱮ ᱦᱚᱸᱭ ᱥᱮᱱ ᱞᱮᱱᱟ᱾ ᱱᱚᱛᱮ ᱚᱱᱟ ᱞᱟᱦᱟᱨᱮ ᱵᱟᱨᱭᱟ ᱠᱟᱛᱷᱟ ᱞᱟᱹᱭ ᱨᱮᱱᱟᱜ ᱢᱮᱱᱟᱜ ᱛᱤᱧᱟᱹ᱾ ᱢᱤᱫᱴᱮᱱ ᱚᱱᱟ ᱚᱠᱛᱚ ᱨᱮᱱᱟᱜ ᱯᱟᱨᱤᱯᱟᱨᱥᱤᱠ ᱚᱵᱚᱥᱛᱷᱟ ᱧᱮᱞ ᱠᱟᱛᱮ ᱵᱟᱰᱟᱭᱚᱜᱼᱟ, ᱵᱟᱹᱡᱟᱹᱞᱟᱜ ᱡᱟᱱᱟᱢ ᱫᱚ 1827 ᱥᱟᱞ ᱨᱮᱭᱟᱜ 28 ᱢᱮ ᱟᱯᱟᱛ ᱧᱩᱛᱩᱢ ᱫᱚ ᱪᱩᱱᱠᱩ ᱥᱚᱨᱮᱱ᱾ ᱪᱩᱱᱠᱩ ᱨᱮᱱ ᱫᱚ ᱵᱟᱨᱭᱟ ᱜᱤᱫᱽᱨᱟᱹ, ᱢᱟᱨᱟᱝᱤᱡ ᱫᱚ ᱵᱟᱹᱡᱟᱹᱞ, ᱫᱚᱥᱟᱨᱤᱡ ᱫᱚ ᱡᱮᱴᱷᱟ᱾ ᱟᱫᱚ ᱱᱤᱛᱚᱜ ᱨᱮᱱ ᱚᱱᱚᱞᱤᱭᱟᱹ ᱚᱱᱚᱬᱦᱤᱭᱟᱹ ᱠᱚ ᱵᱟᱹᱡᱟᱹᱞ ᱤᱫᱤ ᱠᱟᱛᱮ ᱟᱭᱢᱟ ᱞᱮᱠᱟ ᱠᱚ ᱚᱞ ᱵᱮᱞᱮᱫ ᱛᱟᱵᱚᱱᱟ᱾ ᱤᱧ ᱦᱚᱸ ᱢᱤᱫᱴᱷᱮᱱᱤᱧ ᱚᱞ ᱞᱮᱫᱟ, ᱛᱚ ᱵᱟᱹᱧ ᱢᱤᱞᱟᱹᱣ ᱫᱟᱲᱮ ᱠᱟᱣᱫᱟ ᱱᱤᱛᱚᱜ ᱚᱱᱚᱞᱤᱭᱟᱹ ᱠᱚᱣᱟᱜ᱾ ᱛᱚ ᱡᱟᱦᱟᱸᱭ ᱠᱚ ᱚᱸᱰᱮ ᱛᱚᱞᱟᱥ ᱠᱚ ᱪᱟᱞᱟᱜ ᱠᱟᱱᱟ, ᱚᱱᱟ ᱠᱟᱞᱦᱟᱡᱷᱳᱲ ᱟᱹᱛᱩ, ᱤᱧ ᱫᱚ ᱩᱱᱠᱩ ᱴᱷᱮᱱ ᱢᱤᱫᱴᱟᱝ ᱱᱮᱦᱚᱨᱤᱧ ᱫᱚᱦᱚᱭᱮᱫ ᱛᱟᱵᱚᱱᱟ, ᱟᱯᱮ ᱤᱧᱟᱹᱜ ᱡᱟᱦᱟᱸ ᱛᱤᱱᱟᱹᱜ ᱵᱟᱰᱟᱭ ᱢᱮᱱᱟᱜᱼᱟ, ᱚᱸᱰᱮ ᱱᱤᱛ ᱦᱚᱸ ᱠᱟᱞᱦᱟᱡᱷᱳᱲ ᱟᱹᱛᱩ ᱨᱮ ᱵᱟᱹᱡᱟᱹᱞ ᱨᱮᱱ ᱡᱟᱦᱟᱸᱭ ᱫᱚ ᱵᱚᱝᱥᱚᱫᱷᱚᱨ ᱵᱚᱱ ᱢᱮᱛᱟ ᱠᱚᱣᱟ, ᱩᱱᱠᱩ ᱢᱮᱱᱟᱜ ᱠᱚᱜᱮᱭᱟ᱾ ᱮᱵᱚᱝ ᱩᱱᱠᱩ ᱵᱚᱝᱥᱚᱫᱷᱚᱨ ᱴᱷᱮᱱ ᱟᱵᱚ ᱡᱩᱫᱤ ᱵᱚᱱ ᱧᱮᱞᱟ, ᱱᱚᱰᱮ ᱪᱩᱱᱠᱩ ᱥᱚᱨᱮᱱ ᱨᱮᱱ ᱵᱟᱨᱭᱟ ᱦᱚᱯᱚᱱ ᱵᱷᱤᱛᱨᱤ ᱨᱮ ᱢᱤᱫᱴᱮᱱ ᱫᱚ ᱵᱟᱹᱡᱟᱹᱞ ᱥᱚᱨᱮᱱ, ᱫᱚᱥᱟᱨ ᱫᱚ ᱡᱮᱴᱷᱟ ᱥᱚᱨᱮᱱ᱾ ᱱᱚᱣᱟ ᱞᱮᱠᱟᱛᱮ ᱱᱚᱰᱮ ᱵᱟᱰᱟᱭᱚᱜ ᱠᱟᱱᱟ, ᱵᱟᱹᱡᱟᱹᱞ ᱨᱮᱱ ᱫᱚ ᱠᱤᱱᱛᱩ ᱵᱟᱹᱦᱩ ᱫᱚ ᱵᱟᱝ ᱠᱚ ᱛᱟᱦᱮᱸ ᱠᱟᱱᱟ, ᱵᱟᱭ ᱵᱟᱯᱞᱟ ᱟᱠᱟᱱ ᱛᱟᱦᱮᱱᱟ᱾ ᱡᱮᱴᱷᱟ ᱨᱮᱱ ᱢᱚᱱᱰᱚᱞ ᱥᱚᱨᱮᱱ, ᱵᱟᱦᱱᱟ ᱧᱩᱛᱩᱢ ᱫᱚ ᱡᱟᱦᱟᱸᱭ ᱥᱟᱢ ᱵᱚᱱ ᱢᱮᱛᱟᱭ, ᱟᱨ ᱡᱮᱴᱷᱟ ᱥᱚᱨᱮᱱ ᱨᱮᱱ ᱜᱮ ᱪᱩᱱᱠᱩ ᱥᱚᱨᱮᱱ, ᱱᱩᱠᱤᱱ ᱵᱟᱨ ᱵᱚᱭᱦᱟ ᱠᱤᱱ ᱛᱟᱦᱮᱸ ᱠᱟᱱᱟ᱾ ᱩᱱᱠᱩ ᱨᱮᱱ ᱟᱨᱦᱚᱸ ᱚᱝᱲᱟ ᱯᱚᱝᱲᱟ ᱫᱚ ᱟᱭᱢᱟ ᱩᱛᱟᱹᱨ ᱢᱮᱱᱟᱜ ᱠᱚᱣᱟ᱾ ᱢᱚᱱᱰᱚᱞ ᱨᱮᱱ ᱦᱚᱯᱚᱱ ᱢᱟᱹᱭ ᱥᱚᱨᱮᱱ, ᱥᱩᱠᱚᱞ ᱥᱚᱨᱮᱱ, ᱫᱮᱣᱟᱱ ᱥᱚᱨᱮᱱ, ᱟᱨ ᱪᱩᱱᱠᱩ ᱨᱮᱱ ᱫᱚ ᱦᱩᱭᱩᱜ ᱠᱟᱱᱟ ᱠᱚ ᱵᱟᱨᱭᱟ ᱠᱤᱱ, ᱪᱷᱳᱴᱳ ᱥᱚᱨᱮᱱ ᱟᱨ ᱡᱮᱴᱷᱟ ᱥᱚᱨᱮᱱ᱾ ᱟᱫᱚ ᱱᱚᱜᱼᱚ ᱱᱟ ᱚᱝᱲᱟ ᱯᱚᱝᱲᱟ ᱱᱤᱛᱚᱜ ᱮᱢ ᱯᱟᱸᱡᱟ ᱟᱹᱜᱩ ᱞᱮᱠᱷᱟᱱ ᱟᱭᱢᱟ ᱥᱟᱺᱜᱤᱧᱚᱜᱼᱟ᱾ ᱚᱸᱰᱮ ᱦᱚᱯᱚᱱ ᱢᱟᱹᱭ ᱨᱮᱱ ᱦᱚᱸ ᱚᱸᱰᱮ ᱧᱮᱞᱚᱜ ᱠᱟᱱᱟ ᱠᱚ, ᱢᱚᱱᱰᱚᱞ ᱥᱚᱨᱮᱱ ᱢᱟ ᱦᱮᱸᱜᱮ, ᱵᱟᱹᱡᱟᱹᱞ ᱥᱚᱨᱮᱱ ᱵᱚᱲᱚ, ᱜᱚᱝᱜᱟᱨᱟᱢ ᱥᱚᱨᱮᱱ ᱟᱨ ᱥᱳᱢ ᱥᱚᱨᱮᱱ᱾ ᱚᱱᱠᱟᱜᱮ ᱦᱟᱱᱛᱮ ᱪᱩᱱᱠᱩ ᱨᱮᱱ ᱡᱩᱫᱤ ᱵᱚᱱ ᱯᱟᱸᱡᱟ ᱠᱚᱣᱟ, ᱪᱩᱱᱠᱩ ᱨᱮᱱ ᱪᱷᱳᱴᱳ ᱥᱚᱨᱮᱱ ᱨᱮᱱ, ᱡᱮᱴᱷᱟ ᱥᱚᱨᱮᱱ ᱨᱮᱱ ᱞᱚᱠᱠᱷᱤᱨᱟᱢ ᱥᱚᱨᱮᱱ, ᱢᱚᱝᱜᱚᱞ ᱥᱚᱨᱮᱱ, ᱦᱚᱯᱚᱱ ᱥᱚᱨᱮᱱ, ᱱᱚᱝᱠᱟ ᱠᱟᱛᱮᱫ ᱚᱱᱟ ᱡᱟᱦᱟᱸ ᱵᱚᱝᱥᱚ ᱛᱟᱹᱞᱤᱠᱟ ᱟᱸᱡᱚᱢ ᱟᱠᱟᱫᱟᱹᱧ, ᱚᱱᱟ ᱵᱚᱝᱥᱚ ᱛᱟᱹᱞᱤᱠᱟ ᱱᱮᱛᱟᱨ ᱠᱚ ᱥᱟᱨ ᱥᱟᱨᱞᱮ ᱠᱟᱫᱟ, ᱩᱪᱷᱟᱹᱱ ᱟᱠᱟᱫᱟ ᱠᱚ᱾ ᱛᱚ ᱚᱱᱟ ᱵᱚᱝᱥᱚ ᱛᱟᱹᱞᱤᱠᱟ ᱞᱟᱹᱭ ᱛᱮᱫᱚ ᱦᱟᱸᱜ ᱟᱭᱢᱟ ᱦᱚᱲ ᱵᱚᱱ ᱵᱤᱱᱛᱨᱤᱡ ᱜᱚᱫᱚᱜᱼᱟ, ᱦᱤᱨᱤᱡ ᱯᱟᱹᱥᱤᱨᱚᱜᱼᱟ ᱵᱚᱱ, ᱵᱟᱵᱚᱱ ᱫᱤᱥᱟᱹᱭᱟ ᱚᱠᱚᱭᱴᱟᱜ ᱨᱮᱱ ᱫᱚ ᱚᱠᱚᱭᱴᱟᱜ ᱠᱟᱱᱟ ᱠᱚ᱾ ᱚᱱᱟ ᱞᱟᱹᱭ ᱛᱮᱫᱚ, ᱚᱱᱟ ᱫᱚ ᱯᱟᱲᱦᱟᱣ ᱞᱮᱠᱷᱟᱱ ᱫᱚ, ᱧᱮᱞ ᱞᱮᱠᱷᱟᱱ, ᱱᱤᱡᱮᱨ ᱢᱮᱫ ᱛᱮ ᱧᱮᱞ ᱞᱮᱠᱷᱟᱱ ᱵᱷᱟᱹᱜᱤ ᱠᱚᱜᱼᱟ᱾ ᱟᱫᱚ ᱱᱚᱜᱼᱚ ᱱᱩᱭ ᱵᱟᱹᱡᱟᱹᱞ ᱤᱫᱤ ᱠᱟᱛᱮᱫ ᱜᱮ ᱛᱤᱨᱭᱳ ᱨᱩᱥᱤᱠᱟ ᱢᱟᱭ ᱛᱟᱦᱮᱸ ᱠᱟᱱ ᱜᱮ, ᱡᱚᱠᱷᱚᱱ ᱠᱚ ᱥᱟᱵ ᱤᱫᱤ ᱠᱮᱫᱮᱭᱟ ᱚᱱᱟ ᱥᱤᱣᱲᱤ ᱡᱮᱦᱮᱞ ᱨᱮ, ᱚᱸᱰᱮ ᱫᱤᱱᱟᱹᱢ ᱜᱮ ᱩᱱᱤ ᱫᱚ ᱛᱤᱨᱭᱳᱭ ᱚᱨᱚᱝᱮᱫ ᱛᱟᱦᱮᱱᱟ᱾ ᱟᱹᱰᱤ ᱢᱚᱡᱽ ᱛᱤᱨᱭᱳ ᱨᱟᱦᱟ᱾ ᱟᱨ ᱚᱱᱮ ᱡᱟᱦᱟᱸ ᱡᱚᱠᱷᱚᱱ ᱠᱚ ᱥᱟᱵ ᱤᱫᱤᱭᱮᱭᱟ, ᱚᱱᱮ ᱛᱤᱨᱮ ᱛᱟᱢ ᱦᱟᱹᱲᱤ ᱵᱟᱹᱡᱟᱹᱞ, ᱡᱟᱸᱜᱟ ᱨᱮ ᱛᱟᱢ ᱵᱮᱲᱤ, ᱱᱚᱜᱼᱚ ᱱᱚᱣᱟ ᱠᱟᱛᱷᱟ ᱡᱟᱦᱟᱸ ᱥᱮᱨᱮᱧ ᱨᱮ ᱢᱮᱱᱟᱜ, ᱟᱨ ᱩᱱᱤᱭᱟᱜ ᱢᱤᱫᱴᱮᱱ ᱡᱟᱦᱟᱸ ᱯᱟᱹᱭᱜᱟᱹᱱ ᱛᱟᱦᱮᱸ ᱠᱟᱱ ᱛᱟᱭᱟ, ᱯᱟᱹᱭᱜᱟᱹᱱ, ᱱᱚᱜᱼᱚ ᱱᱟ ᱠᱚ ᱤᱫᱤ ᱠᱟᱛᱮᱫ ᱜᱮ ᱚᱱᱟ ᱥᱮᱨᱮᱧ ᱨᱮᱭᱟᱜ ᱮᱛᱚᱦᱚᱵ ᱫᱚ᱾ ᱟᱫᱚ ᱱᱩᱭ ᱵᱟᱹᱡᱟᱹᱞ ᱤᱫᱤ ᱠᱟᱛᱮᱫ ᱟᱨᱦᱚᱸ ᱛᱚᱞᱟᱥ ᱨᱮᱭᱟᱜ ᱞᱟᱹᱠᱛᱤ ᱢᱮᱱᱟᱜᱼᱟ᱾ ᱟᱹᱰᱤ ᱦᱚᱲ ᱟᱹᱰᱤ ᱞᱮᱠᱟ ᱠᱚ ᱚᱞᱮᱫ ᱛᱟᱵᱚᱱᱟ, ᱟᱯᱟᱱ ᱟᱹᱯᱤᱱ ᱢᱚᱛ ᱛᱮ ᱥᱮ ᱟᱯᱟᱱ ᱟᱹᱯᱤᱱ ᱢᱚᱛᱟᱢᱚᱛ ᱠᱚ ᱥᱚᱱᱚᱫᱚᱨᱮᱫ ᱛᱟᱵᱚᱱᱟ᱾ ᱛᱚ ᱚᱛᱷᱮᱱᱴᱤᱠᱮᱴᱮᱰ ᱫᱚ ᱚᱠᱟᱴᱟᱜ ᱠᱟᱱᱟ? ᱟᱵᱚ ᱥᱚᱢᱟᱡᱽ ᱨᱮ ᱱᱚᱝᱠᱟᱱᱟᱜ ᱫᱚ ᱟᱭᱢᱟ ᱜᱮ ᱢᱮᱱᱟᱜᱼᱟ᱾ ᱡᱮᱢᱚᱱ ᱟᱵᱚ ᱵᱚᱱ ᱵᱟᱲᱟᱭᱟ, ᱥᱮᱫᱟᱭ ᱫᱚ ᱱᱚᱣᱟ ᱵᱚᱥᱢᱚᱛᱟ ᱫᱚ ᱫᱟᱜ ᱛᱟᱞᱟᱨᱮ ᱛᱟᱦᱮᱸ ᱠᱟᱱᱟ, ᱛᱟᱦᱮᱸ ᱠᱟᱱᱟ, ᱚᱱᱟ ᱜᱮᱵᱚᱱ ᱯᱟᱹᱛᱭᱟᱹᱣ ᱟᱹᱜᱩ ᱠᱟᱫᱟ᱾ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ, ᱦᱟᱸᱥ ᱦᱟᱸᱥᱤᱞ ᱪᱮᱬᱮ ᱠᱷᱚᱱ ᱯᱤᱞᱪᱩ ᱦᱟᱲᱟᱢ ᱯᱤᱞᱪᱩ ᱵᱩᱲᱦᱤ᱾ ᱟᱫᱚ ᱱᱚᱜᱼᱚ ᱱᱚᱣᱟ ᱛᱤᱱᱟᱹᱜ ᱜᱟᱱ ᱛᱟᱦᱮᱸ ᱠᱟᱱᱟ ᱥᱮ ᱵᱟᱝ ᱠᱟᱱᱟ, ᱢᱮᱱᱠᱷᱟᱱ ᱢᱤᱫᱴᱮᱱ ᱯᱟᱹᱛᱭᱟᱹᱣ ᱨᱮ ᱛᱚ ᱦᱮᱡ ᱠᱟᱜ ᱵᱚᱱᱟ᱾ ᱟᱨ ᱚᱱᱮ ᱚᱱᱠᱟ ᱜᱮ ᱱᱚᱰᱮ ᱵᱟᱹᱡᱟᱹᱞ ᱪᱮᱛᱟᱱ ᱦᱚᱸ ᱟᱭᱢᱟ ᱠᱟᱛᱷᱟ ᱦᱟᱱᱛᱮ ᱱᱟᱛᱮ ᱦᱩᱭ ᱫᱟᱲᱮᱭᱟᱜ ᱜᱮᱭᱟ, ᱛᱚᱵᱮ ᱤᱧᱟᱹᱜ ᱦᱩᱫᱤᱥ ᱛᱮᱫᱚ ᱟᱨᱦᱚᱸ ᱛᱚᱞᱟᱥ ᱨᱮᱱᱟᱜ ᱞᱟᱹᱠᱛᱤ ᱢᱮᱱᱟᱜᱼᱟ᱾ ᱟᱫᱚ ᱱᱩᱜᱼᱩ ᱱᱩᱭ ᱵᱟᱹᱡᱟᱹᱞ ᱥᱟᱹᱨᱤᱜᱮ ᱢᱤᱫᱴᱮᱱ ᱫᱚᱭ ᱵᱤᱨ ᱵᱟᱱᱴᱟᱭ ᱛᱟᱦᱮᱸ ᱠᱟᱱᱟ᱾ ᱥᱤᱫᱩ ᱠᱟᱹᱱᱦᱩ ᱛᱟᱹᱠᱤᱱᱟᱜ ᱚᱠᱛᱚ ᱨᱮ, ᱡᱟᱦᱟᱸ ᱫᱚ ᱥᱤᱫᱩ ᱠᱟᱹᱱᱦᱩ ᱛᱟᱹᱠᱤᱱ ᱵᱟᱝᱠᱤᱱ ᱯᱩᱨᱟᱹᱣ ᱦᱚᱴᱚ ᱞᱮᱫᱟ, ᱚᱱᱟ ᱵᱟᱹᱡᱟᱹᱞᱮ ᱯᱩᱨᱟᱹᱣ ᱞᱮᱫᱟ᱾ ᱛᱚᱵᱮ ᱱᱚᱰᱮ ᱟᱨ ᱢᱤᱫᱴᱮᱱ ᱠᱟᱛᱷᱟ ᱤᱧᱟᱹᱜ ᱫᱚ ᱫᱤᱥᱟᱹ ᱦᱤᱡᱩᱜ ᱠᱟᱱ ᱛᱤᱧᱟᱹ, ᱥᱮ ᱤᱧᱟᱹᱜ ᱦᱩᱫᱤᱥ ᱛᱮ ᱱᱚᱣᱟ ᱫᱚ, ᱫᱤᱥᱚᱢ ᱦᱚᱲ ᱡᱟᱦᱟᱸ ᱜᱮᱯᱮ ᱢᱮᱱ ᱛᱟᱵᱚᱱ, ᱱᱚᱜᱼᱚ ᱱᱟ ᱥᱮᱨᱮᱧ ᱫᱚ ᱚᱱᱟ ᱫᱤᱥᱚᱢ ᱨᱮᱱᱟᱜ, ᱥᱟᱱᱛᱟᱞ ᱯᱚᱨᱜᱚᱱᱟ ᱥᱚᱱᱟ ᱫᱤᱥᱚᱢ ᱨᱮᱱᱟᱜ ᱨᱟᱦᱟ ᱛᱮ ᱢᱮᱱᱟᱜᱼᱟ᱾ ᱚᱱᱮ ᱡᱟᱦᱟᱸ ᱫᱚ ᱤᱧ ᱞᱟᱹᱭᱮᱫ ᱛᱟᱦᱮᱱ, ᱛᱤ ᱨᱮᱛᱟᱢ ᱦᱟᱹᱲᱤ ᱵᱟᱹᱡᱟᱹᱞ, ᱡᱟᱸᱜᱟ ᱨᱮᱛᱟᱢ, ᱟᱫᱚ ᱱᱚᱜᱼᱚ ᱱᱚᱣᱟ ᱥᱮᱨᱮᱧ ᱠᱷᱚᱱ ᱵᱩᱡᱷᱟᱹᱜᱚᱜ ᱠᱟᱱᱟ, ᱚᱱᱟ ᱡᱚᱠᱷᱚᱱ ᱩᱱᱤ ᱥᱟᱥᱟᱵ ᱡᱚᱠᱷᱚᱱ ᱠᱚ ᱪᱟᱞᱟᱜᱼᱟ, ᱚᱱᱟ ᱫᱚ ᱛᱟᱦᱮᱸ ᱠᱟᱱᱟ, ᱤᱧᱟᱹᱜ ᱦᱩᱫᱤᱥ ᱛᱮ ᱚᱱᱟ ᱫᱚ ᱡᱟᱱᱩᱣᱟᱨᱤ ᱥᱮᱫ ᱜᱮ ᱦᱚᱭᱛᱳ ᱛᱟᱦᱮᱸ ᱠᱟᱱᱟ᱾ ᱟᱨ ᱥᱟᱥᱟᱵ ᱫᱚᱭ ᱥᱮᱱ ᱞᱮᱱᱟ ᱡᱟᱦᱟᱸᱭ ᱥᱤᱫᱩ ᱠᱟᱹᱱᱦᱩ ᱛᱟᱹᱠᱤᱱ ᱠᱤᱱ ᱦᱮᱞᱮᱡ ᱜᱚᱡ ᱠᱮᱫᱮ ᱫᱚ, ᱩᱱᱤ ᱟᱵᱚᱨᱮᱱ ᱢᱚᱦᱮᱥᱞᱟᱞ ᱫᱚᱛᱛᱚ ᱫᱟᱨᱚᱜᱟ, ᱩᱱᱤ ᱫᱚ ᱡᱩᱞᱟᱭ ᱥᱮᱫ ᱡᱟᱹᱱᱤᱡ ᱠᱷᱟᱱ ᱜᱚᱡ ᱠᱟᱫᱮᱭᱟ, ᱚᱱᱠᱟ ᱜᱤᱧ ᱫᱤᱥᱟᱹᱭᱮᱫᱟ, ᱡᱩᱞᱟᱭ ᱥᱮᱫ᱾ ᱟᱫᱚ ᱛᱟᱦᱚᱞᱮ ᱠᱷᱟᱱ ᱤᱧᱟᱹᱜ ᱟᱭ ᱩᱢᱟᱹᱱ ᱛᱮ ᱦᱩᱭᱩᱜ ᱠᱟᱱᱟ, ᱚᱱᱟ ᱚᱠᱛᱚ ᱜᱮ ᱡᱩᱞᱟᱭ 7᱾ ᱡᱩᱞᱟᱭ? 7, ᱡᱩᱞᱟᱭ 7᱾ ᱦᱮᱸ, ᱡᱩᱞᱟᱭ ᱨᱮᱱᱟᱜ 7, ᱦᱮᱸ᱾ ᱛᱟᱦᱞᱮ, ᱦᱮᱸ, 1855᱾ ᱛᱟᱦᱞᱮ ᱚᱱᱟ, ᱛᱟᱦᱞᱮ ᱦᱟᱱᱛᱮ ᱡᱟᱱᱩᱣᱟᱨᱤ ᱥᱮᱫ ᱦᱩᱭ ᱫᱟᱲᱮᱭᱟᱜᱼᱟ ᱱᱚᱣᱟ ᱫᱚ, ᱱᱚᱣᱟ ᱟᱭ ᱩᱢᱟᱹᱱ ᱨᱮᱵᱚᱱ ᱢᱮᱱ ᱫᱟᱲᱮᱭᱟᱜᱼᱟ᱾ ᱟᱫᱚ ᱠᱷᱟᱱ ᱛᱮᱦᱮᱧ ᱫᱚ ᱟᱵᱚ ᱫᱚ ᱩᱭᱦᱟᱹᱨ ᱦᱩᱭᱩᱜ ᱛᱟᱵᱚᱱᱟ, ᱵᱟᱹᱡᱟᱹᱞ ᱯᱟᱸᱡᱟᱭᱮ ᱦᱩᱭᱩᱜ ᱛᱟᱵᱚᱱᱟ᱾ ᱟᱨ ᱛᱮᱦᱮᱧ ᱟᱯᱮ ᱥᱤᱣᱲᱤ ᱟᱵᱫᱟᱨᱯᱩᱨ ᱜᱟᱶᱛᱟ ᱯᱟᱦᱴᱟ ᱠᱷᱚᱱ ᱡᱟᱦᱟᱸ ᱟᱯᱮ ᱯᱮ ᱠᱩᱨᱩᱢᱩᱴᱩᱭᱮᱫ ᱛᱟᱵᱚᱱᱟ ᱵᱟᱹᱡᱟᱹᱞᱟᱜ ᱡᱚᱛᱷᱟᱛ ᱯᱟᱸᱡᱟ ᱚᱰᱚᱠ, ᱠᱟᱹᱦᱱᱤ ᱯᱟᱸᱡᱟ ᱚᱰᱚᱠ, ᱱᱚᱣᱟ ᱫᱚ ᱢᱤᱫ ᱫᱤᱱ ᱵᱟᱝ ᱢᱤᱫ ᱫᱤᱱ ᱟᱵᱚ ᱵᱚᱱ ᱧᱟᱢ ᱚᱰᱚᱠ ᱜᱮᱭᱟ᱾ ᱟᱨ ᱱᱚᱝᱠᱟ ᱠᱟᱛᱮᱫ ᱜᱮ ᱛᱟᱭᱚᱢ ᱫᱟᱨᱟᱢ ᱨᱮ ᱟᱵᱚᱨᱮᱱ ᱡᱟᱦᱟᱸᱭ ᱟᱨᱦᱚᱸ ᱵᱤᱨ ᱵᱟᱱᱴᱟ ᱢᱮᱱᱟᱜ ᱠᱚᱣᱟ, ᱩᱱᱠᱩ ᱛᱟᱞᱟ ᱨᱮᱵᱚᱱ ᱯᱟᱥᱱᱟᱣᱟ, ᱩᱱᱠᱩ ᱛᱟᱞᱟᱨᱮ ᱫᱤᱥᱚᱢ ᱦᱚᱲ ᱠᱚ ᱟᱛᱮᱫ ᱚᱱᱟ ᱪᱤᱱᱛᱟᱹ ᱵᱷᱟᱵᱽᱱᱟ ᱟᱨᱦᱚᱸ ᱯᱟᱥᱱᱟᱣ ᱠᱚ ᱦᱩᱭᱩᱜ ᱛᱟᱵᱚᱱᱟ᱾ ᱟᱨ ᱵᱤᱨ ᱵᱟᱱᱴᱟ ᱨᱮᱱᱟᱜ ᱡᱟᱦᱟᱸ ᱩᱥᱠᱩᱨ ᱛᱮᱫ ᱤᱛᱟᱹ, ᱚᱱᱟ ᱤᱛᱟᱹ ᱫᱚ ᱱᱤᱛ ᱦᱚᱸᱭ ᱫᱚᱦᱚ ᱦᱚᱴᱚ ᱟᱠᱟᱫ ᱜᱮᱭᱟ᱾ ᱚᱱᱟ ᱤᱛᱟᱹ ᱟᱛᱮᱫ ᱜᱮ ᱟᱵᱚ ᱫᱚ ᱵᱟᱧᱪᱟᱜ ᱦᱩᱭᱩᱜ ᱛᱟᱵᱚᱱᱟ᱾ ᱱᱤᱭᱟᱹ ᱱᱤᱛ ᱫᱚ ᱱᱤᱝᱠᱟᱹ ᱜᱤᱧ ᱢᱮᱱ ᱛᱟᱵᱚᱱᱟ᱾ ᱟᱨᱦᱚᱸ ᱦᱟᱸᱜ ᱵᱚᱱ ᱜᱟᱞᱢᱟᱨᱟᱣᱟ, ᱡᱩᱫᱤ ᱚᱱᱠᱟ ᱟᱨ ᱠᱩᱠᱞᱤ ᱦᱤᱡᱩᱜ ᱠᱷᱟᱱ ᱟᱯᱮ ᱴᱷᱮᱱ᱾ ᱢᱟ ᱡᱚᱦᱟᱨ᱾ ᱦᱮᱸ, ᱟᱭᱢᱟ ᱥᱟᱨᱦᱟᱣ᱾ ᱦᱮᱲᱮᱢ ᱟᱲᱟᱝ ᱯᱷᱮᱥᱵᱩᱠ ᱯᱮᱡᱽ ᱮᱵᱚᱝ ᱤᱭᱩᱴᱤᱭᱩᱵ ᱪᱮᱱᱮᱞ ᱠᱷᱚᱱ ᱡᱟᱦᱟᱸᱭ ᱱᱤᱛᱚᱜ ᱱᱚᱣᱟ ᱞᱟᱭᱤᱵᱷ ᱯᱨᱳᱜᱨᱟᱢ ᱵᱚᱱ ᱧᱮᱞ ᱧᱟᱢ ᱮᱫᱟ, ᱩᱱᱠᱩ ᱫᱚ 03462250128, 03462450128, ᱱᱚᱣᱟ ᱱᱟᱢᱵᱟᱨ ᱨᱮ ᱯᱷᱳᱱ ᱠᱟᱛᱮ ᱡᱟᱦᱟᱱᱟᱜ ᱠᱩᱠᱞᱤ ᱡᱩᱫᱤ ᱛᱟᱦᱮᱱ ᱛᱟᱵᱚᱱᱟ, ᱥᱮᱴᱮᱨ ᱢᱮᱱᱟᱭ ᱢᱟᱱᱚᱛᱟᱱ ᱠᱚᱞᱮᱱᱫᱨᱚᱱᱟᱛᱷ ᱢᱟᱱᱰᱤ ᱴᱷᱮᱱ, ᱵᱤᱨ ᱵᱟᱱᱴᱟ ᱵᱟᱹᱡᱟᱹᱞ ᱤᱫᱤ ᱠᱟᱛᱮ ᱡᱟᱦᱟᱱᱟᱜ ᱠᱩᱠᱞᱤ ᱵᱚᱱ ᱫᱚᱦᱚ ᱫᱟᱲᱮᱭᱟᱜᱼᱟ᱾ ᱱᱤᱛᱚᱜ ᱫᱚ ᱢᱤᱫ ᱜᱷᱟᱹᱲᱤᱡ ᱡᱤᱨᱟᱹᱣ ᱞᱮ ᱮᱢᱟᱢ ᱠᱟᱱᱟ᱾ ᱟᱨᱦᱚᱸ ᱢᱟᱱᱚᱛᱟᱱ ᱜᱚᱢᱠᱮ ᱠᱤᱱ ᱥᱮᱴᱮᱨ ᱢᱮᱱᱟᱜ ᱠᱤᱱᱟ, ᱩᱱᱠᱤᱱᱟᱜ ᱚᱱᱚᱬᱦᱮ ᱠᱟᱛᱷᱟ ᱵᱤᱨ ᱵᱟᱱᱴᱟ ᱵᱟᱹᱡᱟᱹᱞ ᱵᱟᱠᱷᱨᱟ ᱛᱮᱵᱚᱱ ᱟᱸᱡᱚᱢᱟ᱾ ᱤᱧᱟᱹᱜ ᱞᱮᱸᱜᱟ ᱥᱮᱫ ᱨᱮ ᱫᱩᱲᱩᱵ ᱢᱮᱱᱟᱭ ᱢᱟᱱᱚᱛᱟᱱ ᱵᱤᱵᱷᱩᱛᱤ ᱵᱷᱩᱥᱚᱱ ᱥᱚᱨᱮᱱ ᱢᱚᱦᱟᱥᱚᱭ᱾ ᱩᱱᱤᱧ ᱱᱮᱦᱚᱨᱟᱭ ᱠᱟᱱᱟ ᱟᱭᱟᱜ ᱚᱱᱚᱬᱦᱮ ᱟᱨ ᱵᱟᱹᱡᱟᱹᱞ ᱵᱟᱠᱷᱨᱟᱛᱮ ᱠᱤᱪᱷᱩ ᱢᱮᱱ᱾ ᱡᱚᱦᱟᱨ ᱜᱮ᱾ ᱱᱤᱛᱚᱜ ᱡᱟᱦᱟᱸ ᱚᱱᱞᱟᱭᱤᱱ ᱢᱟᱫᱽᱫᱷᱚᱢ ᱛᱮ ᱦᱩᱭᱩᱜ ᱠᱟᱱᱟ ᱦᱮᱲᱮᱢ ᱟᱲᱟᱝ, ᱥᱮᱴᱮᱨ ᱟᱠᱟᱱ ᱡᱟᱦᱟᱸᱭ ᱠᱚ ᱯᱷᱮᱥᱵᱩᱠ ᱵᱚᱱ ᱠᱷᱩᱞᱟᱹᱣ ᱟᱠᱟᱫ ᱟᱨ ᱤᱭᱩᱴᱤᱭᱩᱵ ᱞᱟᱭᱤᱵᱷ ᱵᱚᱱ ᱧᱮᱞᱮᱫ, ᱧᱮᱧᱮᱞᱤᱭᱟᱹ ᱟᱨ ᱥᱮᱴᱮᱨ ᱟᱠᱟᱱ ᱜᱚᱢᱠᱮ ᱠᱚ, ᱥᱟᱱᱟᱢ ᱠᱚᱜᱮ ᱤᱧ ᱯᱟᱦᱴᱟ ᱠᱷᱚᱱᱟᱜ ᱢᱟᱱᱚᱛ ᱡᱚᱦᱟᱨ ᱛᱟᱦᱮᱸᱭᱮᱱᱟ᱾ ᱚᱱᱟ ᱢᱟᱲᱟᱝ ᱨᱮ ᱡᱟᱦᱟᱸᱭ ᱧᱩᱛᱩᱢ ᱛᱮ ᱛᱮᱦᱮᱧ ᱵᱚᱱ ᱱᱚᱰᱮ ᱫᱩᱲᱩᱵ ᱟᱠᱟᱱᱟ ᱵᱚᱱ, ᱩᱱᱤ ᱞᱟᱹᱜᱤᱫ ᱛᱮ ᱤᱧᱟᱹᱜ ᱚᱱᱛᱚᱨ ᱠᱷᱚᱱᱟᱜ ᱟᱸᱫᱷᱤ ᱢᱚᱱᱮ ᱨᱮᱭᱟᱜ ᱵᱤᱨ ᱵᱟᱱᱴᱟ ᱵᱟᱹᱡᱟᱹᱞ ᱥᱚᱨᱮᱱᱟᱜ ᱡᱟᱸᱜᱟ ᱯᱚᱭᱨᱟᱱᱤ ᱨᱮ ᱤᱧᱟᱹᱜ ᱢᱟᱱᱚᱛ ᱡᱚᱦᱟᱨ ᱛᱟᱦᱮᱸᱭᱮᱱᱟ᱾ ᱵᱟᱹᱡᱟᱹᱞ ᱥᱚᱨᱮᱱ ᱫᱤᱱᱤᱥᱟᱹᱭ ᱢᱟᱦᱟ ᱨᱮ ᱡᱮᱴᱩᱠᱩ ᱵᱚᱱ ᱟᱸᱡᱚᱢ ᱠᱮᱫᱟ ᱱᱤᱛᱚᱝ ᱞᱟᱭᱤᱵᱷ ᱨᱮ ᱢᱟᱱᱚᱛᱟᱱ ᱯᱚᱨᱮᱱᱫᱨᱚᱱᱟᱛᱷ ᱢᱟᱱᱰᱤ ᱜᱚᱢᱠᱮ ᱴᱷᱮᱱ, ᱟᱹᱰᱤ ᱵᱤᱥᱛᱟᱨᱤᱛᱚ ᱵᱷᱟᱵᱮ ᱜᱮ ᱞᱟᱹᱭ ᱠᱮᱫᱟᱭ᱾ ᱮᱨ ᱛᱷᱮᱠᱮ ᱟᱨ ᱵᱮᱥᱤ ᱤᱧ ᱫᱚ ᱵᱟᱹᱧ ᱞᱟᱹᱭᱮᱫ ᱛᱟᱵᱚᱱᱟ᱾ ᱟᱨ ᱤᱧ ᱡᱟᱦᱟᱸᱧ ᱟᱸᱡᱚᱢ ᱟᱵᱚᱱᱟ, ᱚᱱᱟ ᱫᱚ ᱢᱤᱫᱴᱟᱝ ᱚᱱᱚᱬᱦᱮ, ᱡᱟᱦᱟᱸᱭ ᱠᱷᱟᱹᱛᱤᱨ ᱛᱮ ᱛᱮᱦᱮᱧ ᱵᱚᱱ ᱥᱮᱴᱮᱨ ᱟᱠᱟᱱᱟ, ᱩᱱᱤ ᱞᱟᱹᱭ ᱛᱮᱜᱮ᱾ ᱚᱱᱚᱬᱦᱮ ᱫᱚ ᱧᱩᱛᱩᱢᱤᱧ ᱫᱚᱦᱚ ᱟᱠᱟᱫᱟ ᱵᱟᱱᱟᱢ ᱨᱟᱡᱟ᱾ ᱥᱟᱱᱛᱟᱲ ᱥᱟᱶᱛᱟ ᱨᱮᱱ ᱵᱤᱨ ᱵᱟᱱᱴᱟ ᱵᱟᱹᱡᱟᱹᱞ ᱵᱟᱵᱟ, ᱵᱟᱱᱟ ᱧᱩᱛᱩᱢ ᱮᱢ ᱦᱟᱢᱮᱴ ᱞᱮᱫ ᱵᱟᱱᱟᱢ ᱨᱟᱡᱟ᱾ ᱠᱟᱞᱦᱟᱡᱳᱲ ᱟᱹᱛᱩ ᱴᱚᱞᱟ ᱯᱟᱲᱟ ᱥᱩᱨ ᱥᱩᱯᱩᱨ, ᱵᱟᱱᱟᱢ ᱨᱮᱛᱟ ᱨᱮᱱᱟᱜ ᱟᱲᱟᱝ ᱟᱹᱰᱤ ᱢᱤᱴᱷᱩᱨ, ᱚᱱᱟᱛᱮ ᱧᱩᱛᱩᱢ ᱮᱢ ᱦᱟᱹᱨ ᱞᱮᱫ ᱵᱟᱱᱟᱢ ᱨᱟᱡᱟ᱾ ᱟᱢ ᱛᱟᱦᱮᱱ ᱚᱠᱛᱚ ᱡᱟᱦᱟᱸ ᱛᱟᱦᱮᱸ ᱠᱟᱱᱟ ᱥᱟᱱᱛᱟᱲ ᱥᱟᱶᱛᱟ ᱨᱮ, ᱱᱤᱛ ᱦᱚᱸ ᱚᱱᱠᱟ ᱜᱮ ᱫᱚᱦᱚ ᱟᱠᱟᱫ ᱞᱮ ᱟᱹᱰᱤ ᱵᱷᱟᱶᱛᱟ ᱨᱮ᱾ ᱧᱮᱞ ᱧᱟᱢᱚᱜ ᱠᱟᱱ ᱜᱮ ᱩᱱ ᱠᱷᱚᱱᱟᱜ ᱱᱤᱛ ᱦᱟᱹᱵᱤᱡ ᱟᱹᱫᱤᱢ ᱟᱹᱫᱤᱵᱟᱹᱥᱤ ᱟᱭᱢᱟ ᱥᱮᱱ ᱛᱮᱠᱚ ᱠᱟᱱ ᱱᱤᱛ ᱦᱟᱹᱵᱤᱡ᱾ ᱤᱝᱨᱮᱡᱽ ᱠᱚᱣᱟᱜ ᱨᱚᱰᱚᱡ ᱠᱚᱪᱞᱚᱱ ᱥᱟᱥᱮᱛ, ᱚᱱᱟ ᱛᱮᱜᱮ ᱛᱚ ᱡᱟᱹᱱᱤᱡ ᱟᱢ ᱫᱚ ᱯᱟᱪᱮᱫ ᱞᱟᱥᱮᱨ ᱛᱟᱲᱣᱟᱨᱮ ᱛᱮ ᱨᱤᱯᱩ ᱥᱤᱝ ᱛᱟᱢᱵᱩᱞᱤ ᱦᱮᱞᱮᱡ ᱛᱚᱯᱟᱜ ᱠᱟᱛᱮ ᱵᱩᱨᱩ ᱜᱟᱡᱟᱲ ᱫᱷᱤᱨᱤ ᱪᱟᱹᱴᱟᱹᱱᱤ ᱵᱟᱪᱷᱟᱣ ᱞᱮᱫ ᱟᱢ ᱢᱟᱜ ᱠᱮᱪᱟᱜ ᱵᱚᱦᱚᱜ ᱫᱚᱦᱚ ᱞᱟᱹᱜᱤᱫ᱾ ᱢᱟᱨᱟᱝ ᱫᱷᱤᱨᱤ ᱪᱮᱛᱟᱱ ᱫᱚᱦᱚ ᱨᱮᱱᱟᱜ ᱴᱷᱮᱱ ᱵᱷᱟᱹᱵᱤ ᱤᱝᱨᱮᱡᱽ ᱫᱟᱨᱚᱜᱟ ᱥᱟᱱᱛᱟᱲ ᱥᱟᱶᱛᱟ ᱵᱟᱹᱭᱨᱤᱭᱟᱜ ᱦᱤᱸᱥᱟᱹ ᱥᱩᱭᱟᱹ ᱟᱢ ᱥᱟᱥᱟᱵ ᱞᱟᱹᱜᱤᱫ ᱦᱟᱛᱟᱣ ᱠᱮᱫᱟ ᱠᱚ ᱠᱤᱨᱭᱟᱹ᱾ ᱚᱠᱟ ᱥᱮᱱ ᱠᱷᱚᱱ ᱪᱚᱝ ᱵᱮᱲᱟᱭ ᱨᱟᱠᱟᱵ ᱞᱮᱱ, ᱮᱱ ᱦᱤᱞᱳᱜ ᱥᱤᱨᱡᱚᱱᱤᱭᱟᱹᱣᱟᱜ ᱫᱟᱭᱟ ᱫᱩᱞᱟᱹᱲ ᱢᱟᱭᱟ ᱛᱚᱯᱟᱜ ᱮᱱ᱾ ᱵᱷᱟᱨᱚᱛ ᱫᱤᱥᱚᱢ ᱨᱮᱱᱟᱜ ᱥᱟᱱᱛᱟᱲ ᱥᱟᱶᱛᱟ ᱢᱩᱫᱷᱩᱱ ᱞᱟᱹᱱᱫᱩᱠ ᱠᱟᱛᱮ ᱟᱴᱠᱟᱨ ᱠᱮᱫᱟ ᱱᱤᱪᱚᱞ ᱱᱤᱡᱷᱩᱢ ᱛᱤᱨᱭᱳ ᱚᱨᱚᱝ ᱟᱨ ᱵᱟᱱᱟᱢ ᱨᱮᱛᱟ ᱨᱮᱱᱟᱜ ᱱᱤᱴᱷᱩᱨ ᱟᱲᱟᱝ, ᱡᱟᱦᱟᱸ ᱛᱟᱦᱮᱸ ᱠᱟᱱ ᱵᱤᱨ ᱵᱩᱨᱩ ᱯᱟᱠᱟᱲ ᱨᱮ ᱢᱟᱲᱟᱝ᱾ ᱮᱱᱛᱮᱦᱚᱸ ᱟᱢᱨᱮᱱ ᱯᱚᱯᱚᱝᱲᱟ ᱵᱟᱝ ᱠᱚ ᱦᱤᱲᱤᱧ ᱢᱮᱭᱟ ᱵᱟᱲᱮ, ᱡᱟᱦᱟᱸ ᱛᱤᱱᱟᱹᱜ ᱫᱤᱱ ᱛᱟᱦᱮᱱᱟ ᱥᱟᱱᱛᱟᱲᱟᱜ ᱢᱟᱭᱟᱝ ᱫᱟᱨᱮ᱾ ᱢᱟ ᱮᱱᱠᱷᱟᱱ ᱤᱧᱟᱹᱜ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱟᱭᱢᱟ ᱥᱟᱨᱦᱟᱣ, ᱵᱤᱵᱷᱩᱛᱤ ᱵᱷᱩᱥᱚᱱ ᱥᱚᱨᱮᱱ ᱜᱚᱢᱠᱮ᱾ ᱟᱭᱟᱜ ᱚᱞ, ᱟᱡᱛᱮ ᱚᱞ ᱟᱠᱟᱫ ᱥᱚᱨᱚᱪᱤᱛᱚ ᱠᱚᱵᱤᱛᱟᱭ ᱟᱸᱡᱚᱢᱟᱫ ᱵᱚᱱᱟ᱾ ᱵᱤᱵᱷᱩᱛᱤ ᱥᱚᱨᱮᱱ ᱜᱚᱢᱠᱮ, ᱩᱱᱤ ᱡᱟᱦᱟᱸᱭ ᱟᱵᱫᱟᱨᱯᱩᱨ ᱵᱚᱞ ᱮᱱᱮᱡ ᱴᱟᱺᱰᱤ ᱨᱮ ᱵᱤᱨ ᱵᱟᱱᱴᱟ ᱵᱟᱹᱡᱟᱹᱞᱟᱜ ᱢᱩᱴᱷᱟᱹᱱ ᱛᱷᱟᱯᱱᱟᱣ ᱟᱠᱟᱱ, ᱥᱮ ᱩᱱᱤᱭᱟᱜ ᱱᱟᱜᱟᱢ ᱡᱮᱴᱩᱠᱩ ᱧᱟᱢ ᱟᱠᱟᱱᱟ, ᱯᱨᱚᱛᱷᱚᱢ ᱫᱤᱱ ᱠᱷᱚᱱ ᱜᱮ ᱜᱚᱲᱚ ᱨᱮ ᱛᱟᱦᱮᱸ ᱠᱟᱱᱟ᱾ ᱯᱟᱞᱦᱟ ᱡᱳᱲ ᱪᱟᱞᱟᱣ ᱥᱮ ᱱᱚᱰᱮ ᱱᱚᱣᱟ ᱢᱩᱨᱛᱤ ᱛᱷᱟᱯᱱᱟᱣ ᱥᱟᱱᱟᱢᱟᱜ ᱨᱮᱜᱮ ᱛᱟᱦᱮᱸ ᱠᱟᱱᱟ᱾ ᱤᱧᱟᱹᱜ ᱡᱚᱡᱚᱢ ᱥᱮᱫ ᱨᱮ ᱡᱟᱦᱟᱸᱭ ᱢᱮᱱᱟᱭ, ᱱᱩᱭ ᱦᱚᱸ ᱚᱱᱟ ᱠᱟᱹᱢᱤ ᱨᱮ ᱡᱚᱯᱲᱟᱣ ᱜᱮ ᱛᱟᱦᱮᱸ ᱠᱟᱱᱟ᱾ ᱢᱟᱱᱰᱤ ᱜᱚᱢᱠᱮ, ᱡᱟᱦᱟᱸ ᱟᱢᱟᱜ ᱵᱤᱥᱛᱟᱨᱤᱛᱚ ᱠᱟᱛᱷᱟ ᱥᱮ ᱵᱟᱹᱡᱟᱹᱞᱟᱜ ᱱᱟᱜᱟᱢ ᱟᱞᱮ ᱥᱟᱶᱛᱮ ᱡᱟᱦᱟᱸᱭ ᱧᱮᱧᱮᱞᱤᱭᱟᱹ ᱠᱚ ᱥᱟᱱᱟᱢ ᱠᱚᱠᱚ ᱟᱸᱡᱚᱢ ᱮᱫᱟ᱾ ᱱᱚᱰᱮ ᱢᱤᱫᱴᱮᱱ ᱠᱟᱛᱷᱟ ᱢᱮᱱ ᱥᱟᱱᱟᱧ ᱠᱟᱱᱟ, ᱢᱮᱱ ᱫᱚ ᱮᱱᱛᱮᱫ ᱮᱴᱠᱮᱴᱚᱬᱮ ᱢᱮᱱᱟᱜᱼᱟ, ᱚᱱᱟ ᱦᱚᱸ ᱟᱢᱮᱢ ᱞᱟᱹᱭ ᱥᱚᱫᱚᱨ ᱠᱟᱫᱟ, ᱡᱟᱦᱟᱸ ᱫᱚ ᱨᱩᱯᱩᱥᱤᱝ ᱛᱟᱢᱵᱩᱞᱤ ᱫᱚ ᱦᱮᱡ ᱞᱮᱫᱮᱭᱟ ᱵᱚᱸᱜᱟ ᱵᱩᱨᱩ, ᱟᱡ ᱡᱚᱠᱷᱚᱱᱮ ᱵᱚᱸᱜᱟ ᱵᱩᱨᱩᱜ ᱠᱟᱱᱟ, ᱩᱱ ᱡᱚᱠᱷᱚᱱ ᱠᱟᱨᱡᱟ ᱠᱚᱠᱚᱭᱮ ᱦᱮᱡ ᱞᱮᱱᱟ, ᱵᱚᱸᱜᱟ ᱵᱩᱨᱩ ᱠᱷᱚᱸᱰ ᱠᱚᱭ ᱞᱮᱵᱮᱫ ᱞᱮᱫᱟᱭ᱾ ᱚᱱᱟᱛᱮ ᱡᱟᱦᱟᱸ ᱩᱱᱤᱭᱟᱜ ᱟᱵᱚ ᱵᱚᱸᱜᱟ ᱵᱩᱨᱩ ᱡᱟᱦᱟᱸ ᱥᱟᱯᱟᱵ ᱛᱟᱦᱮᱱ ᱛᱟᱵᱚᱱᱟ, ᱚᱱᱟ ᱛᱟᱲᱣᱟᱲ ᱛᱮᱜᱮ ᱦᱮᱞᱮᱡ ᱞᱮᱫᱮᱭᱟ᱾ ᱠᱤᱱᱛᱩ ᱱᱤᱛᱚᱜ ᱟᱨᱚ ᱢᱤᱫ ᱵᱟᱨ ᱯᱩᱛᱷᱤ ᱠᱚᱨᱮ ᱡᱟᱦᱟᱸ ᱧᱮᱞᱚᱜ ᱠᱟᱱᱟ ᱡᱮ ᱚᱱᱟ ᱡᱮᱢᱚᱱ ᱢᱤᱫᱴᱮᱱ ᱛᱚᱛᱛᱷᱚ ᱨᱟᱠᱟᱵ ᱦᱤᱡᱩᱜ ᱠᱟᱱᱟ, ᱵᱚᱸᱜᱟ ᱠᱷᱚᱸᱰ ᱨᱮ ᱦᱮᱞᱮᱡ ᱞᱮᱫᱮᱭᱟ᱾ ᱟᱨᱦᱚᱸ ᱢᱤᱫᱴᱟᱝ ᱛᱚᱛᱛᱷᱚ ᱨᱟᱠᱟᱵ ᱦᱤᱡᱩᱜ ᱠᱟᱱᱟ ᱡᱮ ᱜᱟᱹᱭ ᱜᱩᱯᱤ ᱴᱟᱺᱰᱤ ᱨᱮᱭ ᱦᱮᱞᱮᱡ ᱞᱮᱫᱮᱭᱟ᱾ ᱟᱨᱦᱚᱸ ᱢᱤᱫ ᱨᱚᱠᱚᱢ ᱛᱚᱛᱛᱷᱚ ᱱᱤᱛ ᱦᱟᱹᱵᱤᱡ ᱛᱮ ᱵᱟᱰᱟᱭ ᱧᱟᱢᱚᱜ ᱠᱟᱱᱟ ᱡᱮ ᱩᱱᱤ ᱫᱚ ᱛᱚᱣᱟ ᱥᱮ ᱫᱟᱦᱮ ᱟᱭᱟᱜ ᱚᱲᱟᱜ ᱮ ᱤᱫᱤ ᱥᱮᱴᱮᱨ ᱦᱚᱴᱚᱣᱟᱭ ᱠᱟᱱᱟ ᱩᱱᱤ ᱜᱚᱡᱮ ᱞᱟᱹᱜᱤᱫ ᱛᱮᱜᱮ᱾ ᱚᱱᱟ ᱛᱚᱣᱟᱭ ᱪᱟᱞᱟᱭ ᱠᱟᱱᱟ, ᱪᱟᱞ ᱞᱟᱦᱟ ᱨᱮᱜᱮ ᱫᱮᱭᱟ ᱨᱮ ᱡᱟᱦᱟᱸᱭ ᱩᱠᱩ ᱤᱫᱤ ᱞᱮᱫᱟ ᱛᱟᱨᱣᱟᱲᱤ, ᱚᱱᱟᱛᱮ ᱮᱱᱮᱡ ᱠᱮᱫᱮᱭᱟ᱾ ᱮᱠᱷᱚᱱᱳ ᱯᱚᱨᱡᱚᱱᱛᱚ ᱡᱮᱦᱮᱛᱩ ᱟᱵᱚ ᱱᱚᱣᱟ ᱱᱟᱜᱟᱢ ᱯᱩᱨᱟᱹᱯᱩᱨᱤ ᱵᱟᱝᱵᱚᱱ ᱧᱟᱢ ᱟᱠᱟᱫᱟ, ᱛᱟᱛᱮ ᱱᱚᱣᱟ ᱢᱤᱫᱴᱮᱱ ᱠᱚᱱᱴᱨᱳᱵᱷᱟᱨᱥᱤ ᱞᱮᱠᱟ ᱛᱤᱸᱜᱩᱱ ᱠᱟᱱᱟ᱾ ᱠᱤᱱᱛᱩ ᱟᱯᱮ ᱢᱟᱨᱮ ᱚᱱᱚᱞᱤᱭᱟᱹ ᱡᱮᱨᱚᱠᱚᱢ ᱢᱮᱱᱟᱜ ᱠᱚᱣᱟ, ᱛᱮᱢᱱᱤ ᱡᱟᱦᱟᱸᱭ ᱱᱟᱣᱟ ᱚᱱᱚᱞᱤᱭᱟᱹ ᱠᱚᱠᱚ ᱨᱟᱠᱟᱵ ᱦᱤᱡᱩᱜ ᱠᱟᱱᱟ, ᱟᱹᱰᱤ ᱠᱷᱚᱸᱫᱽᱨᱚᱸᱫᱽ ᱨᱮᱱᱟᱜ ᱫᱚᱨᱠᱟᱨ ᱢᱮᱱᱟᱜᱼᱟ᱾ ᱱᱚᱣᱟ ᱫᱚ ᱢᱤᱫᱴᱮᱱ ᱜᱮ ᱡᱟᱦᱟᱱᱟᱜ ᱯᱟᱨᱤᱯᱟᱨᱥᱤᱠ ᱛᱚᱛᱛᱷᱚ ᱯᱨᱚᱢᱟᱱ ᱦᱟᱛᱟᱣ ᱠᱟᱛᱮ ᱢᱤᱫᱴᱮᱱ ᱜᱮ ᱱᱚᱣᱟ ᱫᱚᱵᱚᱱ ᱛᱮᱭᱟᱨᱟ᱾ ᱛᱟᱪᱷᱟᱲᱟ ᱱᱚᱣᱟ ᱱᱟᱜᱟᱢ ᱨᱮᱭᱟᱜ ᱢᱩᱪᱟᱹᱫ ᱥᱮ ᱢᱤᱫᱴᱮᱱ ᱱᱤᱨᱫᱤᱥᱴᱚ ᱛᱚᱛᱛᱷᱚ ᱯᱨᱚᱢᱟᱱ ᱛᱟᱭᱚᱢ ᱫᱤᱱ ᱨᱮ ᱵᱟᱝᱵᱚᱱ ᱧᱟᱢᱟ, ᱱᱚᱝᱠᱟ ᱫᱚ ᱵᱟᱝᱵᱚᱱ ᱫᱚᱦᱚ ᱤᱫᱤᱭᱟ᱾ ᱟᱨᱦᱚᱸ ᱠᱤᱪᱷᱩ ᱠᱤᱪᱷᱩ ᱱᱚᱝᱠᱟ ᱠᱚᱱᱴᱨᱳᱵᱷᱟᱨᱥᱤ ᱢᱮᱱᱟᱜᱼᱟ, ᱟᱨᱦᱚᱸᱧ ᱦᱤᱡᱩᱜ ᱠᱟᱱᱟ᱾ ᱚᱱᱟ ᱞᱟᱦᱟᱨᱮ ᱢᱟᱱᱚᱛᱟᱱ ᱜᱚᱢᱠᱮ ᱠᱩᱞᱤ ᱢᱤᱭᱟᱹᱧ ᱡᱮ ᱱᱚᱜᱼᱚᱭ ᱱᱚᱝᱠᱟᱱ ᱡᱮ ᱛᱚᱛᱛᱷᱚ ᱦᱤᱡᱩᱜ ᱠᱟᱱᱟ, ᱡᱮᱢᱚᱱ ᱟᱨᱦᱚᱸ ᱠᱤᱪᱷᱩᱧ ᱞᱟᱹᱭᱟ ᱡᱮ ᱵᱟᱹᱡᱟᱹᱞ ᱫᱚ ᱵᱟᱝᱢᱟ ᱵᱟᱯᱞᱟ ᱜᱮ ᱛᱟᱦᱮᱸ ᱠᱟᱱᱟ, ᱜᱤᱫᱽᱨᱟᱹ ᱯᱤᱫᱽᱨᱟᱹ ᱠᱚ ᱛᱟᱦᱮᱸ ᱠᱟᱱ ᱛᱟᱭᱟ᱾ ᱟᱵᱟᱨ ᱢᱤᱫ ᱥᱮᱫ ᱫᱚ ᱨᱟᱠᱟᱵ ᱦᱤᱡᱩᱜ ᱠᱟᱱᱟ ᱰᱟᱺᱜᱩᱣᱟᱹ ᱜᱮ ᱛᱟᱦᱮᱸ ᱠᱟᱱᱟ᱾ ᱟᱵᱟᱨ ᱡᱚᱠᱷᱚᱱ ᱩᱱᱤᱭᱟᱜ ᱯᱷᱟᱸᱥᱤ ᱨᱮᱭᱟᱜ ᱥᱟᱡᱟ ᱦᱩᱭᱱᱟ, ᱛᱚᱠᱷᱚᱱ ᱯᱷᱟᱸᱥᱤ ᱟᱥᱟᱢᱤ ᱱᱤᱭᱚᱢ ᱞᱮᱠᱟᱛᱮ, ᱥᱚᱝᱵᱤᱫᱷᱟᱱ ᱨᱮᱱᱟᱜ ᱱᱤᱭᱚᱢ ᱞᱮᱠᱟᱛᱮ, ᱱᱤᱛᱚᱜ ᱫᱚ ᱥᱚᱝᱦᱤᱛᱟ ᱨᱮᱭᱟᱜ ᱱᱤᱭᱚᱢ ᱞᱮᱠᱟᱛᱮ ᱩᱱᱤᱭᱟᱜ ᱢᱩᱪᱟᱹᱫ ᱤᱪᱪᱷᱟᱹ ᱵᱟᱰᱟᱭ ᱦᱩᱭᱩᱜᱼᱟ᱾ ᱛᱚ ᱩᱱᱤᱭᱟᱜ ᱢᱩᱪᱟᱹᱫ ᱤᱪᱪᱷᱟᱹ ᱥᱟᱵᱷᱟᱵᱤᱠ ᱠᱟᱨᱚᱱ ᱛᱮᱠᱚ ᱠᱩᱞᱤ ᱞᱮᱫᱮᱭᱟ᱾ ᱟᱫᱚ ᱚᱸᱰᱮ ᱢᱩᱪᱟᱹᱫ ᱤᱪᱪᱷᱟᱹ ᱦᱚᱸ ᱟᱭᱢᱟ ᱨᱚᱠᱚᱢ ᱨᱟᱠᱟᱵ ᱦᱮᱡ ᱟᱠᱟᱱᱟ᱾ ᱚᱠᱚᱭ ᱫᱚᱠᱚ ᱢᱮᱱ ᱮᱫᱟ ᱛᱤᱨᱭᱳ ᱚᱨᱚᱝ ᱨᱮᱭᱟᱜ ᱥᱩᱡᱳᱜᱽ ᱮᱢᱟᱭ ᱦᱩᱭᱩᱜᱼᱟ, ᱚᱱᱟᱭ ᱫᱟᱹᱵᱤ ᱞᱮᱫᱟ᱾ ᱚᱠᱚᱭ ᱫᱚᱠᱚ ᱢᱮᱱ ᱮᱫᱟ ᱯᱷᱟᱸᱥᱤ ᱞᱟᱦᱟᱨᱮ ᱥᱤᱸᱡᱚ ᱵᱤᱞᱤ ᱡᱚᱢ ᱥᱟᱱᱟ ᱞᱮᱫᱮᱭᱟ᱾ ᱟᱵᱟᱨ ᱚᱠᱚᱭ ᱫᱚᱠᱚ ᱢᱮᱱ ᱮᱫᱟ ᱡᱮ ᱡᱮᱞᱟᱨ ᱨᱮᱱ ᱠᱩᱲᱤ ᱜᱤᱫᱽᱨᱟᱹ ᱡᱟᱦᱟᱸᱭ ᱥᱟᱶ ᱫᱩᱞᱟᱹᱲ ᱛᱚᱯᱚᱞ ᱞᱮᱱ ᱛᱟᱭᱟ, ᱩᱱᱤ ᱟᱨ ᱟᱡ ᱮᱸᱜᱟᱛ, ᱢᱟᱱᱮ ᱡᱮᱞᱟᱨ ᱨᱤᱱᱤᱡ, ᱩᱱᱠᱤᱱᱟᱜ ᱚᱱᱩᱨᱳᱫᱷ ᱛᱮ ᱵᱟᱝᱢᱟ ᱱᱩᱭᱟᱜ ᱯᱷᱟᱸᱥᱤ ᱫᱚ ᱨᱚᱫ ᱞᱮᱱᱟ᱾ ᱱᱚᱜᱼᱚᱭ ᱱᱚᱝᱠᱟᱱ ᱚᱠᱛᱚ ᱨᱮ ᱟᱵᱚᱣᱟᱜ ᱚᱠᱟ ᱞᱮᱠᱟ ᱛᱮᱵᱚᱱ ᱞᱟᱦᱟ ᱞᱮᱱᱠᱷᱟᱱ ᱢᱤᱫᱴᱮᱱ ᱱᱤᱨᱫᱤᱥᱴᱚ ᱱᱟᱜᱟᱢ ᱵᱚᱱ ᱧᱟᱢᱟ, ᱱᱚᱣᱟ ᱱᱚᱣᱟ ᱢᱤᱫᱴᱮᱱ ᱟᱹᱰᱤ ᱥᱟᱡᱮᱥᱚᱱ ᱡᱩᱫᱤᱢ ᱮᱢᱟ ᱵᱚᱱᱟ᱾ ᱟᱹᱰᱤ ᱪᱮᱦᱨᱟ ᱠᱟᱛᱷᱟᱢ ᱞᱟᱹᱭ ᱠᱟᱫ ᱛᱟᱵᱚᱱᱟ ᱜᱚᱢᱠᱮ᱾ ᱤᱧ ᱦᱚᱸ ᱢᱤᱫᱴᱮᱱ ᱯᱩᱛᱷᱤ ᱨᱤᱧ ᱯᱟᱲᱦᱟᱣ ᱞᱮᱫᱟ, ᱥᱟᱢᱥᱤᱭᱟᱜ ᱯᱩᱛᱷᱤ ᱨᱮ᱾ ᱩᱱᱤ ᱢᱤᱫᱴᱷᱮᱱᱮ ᱚᱞ ᱟᱠᱟᱫᱟ, ᱡᱚᱠᱷᱚᱱ ᱠᱚ ᱤᱫᱤ ᱠᱮᱫᱮᱭᱟ ᱡᱮᱦᱮᱞ ᱛᱮ, ᱡᱮᱦᱮᱞ ᱨᱮ ᱫᱤᱱᱟᱹᱢ ᱦᱤᱞᱳᱜ ᱩᱱᱤ ᱫᱚ ᱟᱹᱭᱩᱵ ᱟᱠᱟᱱ ᱥᱮ ᱢᱩᱨᱩᱞᱤ ᱚᱨᱚᱝᱟ᱾ ᱟᱫᱚ ᱚᱱᱟ ᱢᱩᱨᱩᱞᱤ ᱫᱤᱱ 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 ᱛᱮ ᱚᱱᱮ ᱡᱟᱦᱟᱸ ᱡᱮᱞᱟᱨᱟᱜ ᱠᱟᱛᱷᱟᱢ ᱞᱟᱹᱭᱮᱫ ᱫᱚ, ᱩᱱᱤ ᱨᱮᱱ ᱠᱩᱲᱤ ᱜᱤᱫᱟᱹᱨ ᱫᱚ ᱚᱱᱟ ᱢᱩᱨᱩᱞᱤ ᱟᱸᱡᱚᱢ ᱛᱮ ᱟᱹᱰᱤ ᱜᱮ ᱢᱳᱦᱱᱤᱭᱮᱱᱟᱭ ᱟᱨ ᱫᱤᱱᱟᱹᱢ ᱜᱮ ᱪᱟᱞᱟᱜ ᱠᱟᱱ ᱛᱟᱦᱮᱱᱟᱭ᱾ ᱟᱫᱚ ᱢᱳᱦᱱᱤᱭᱮᱱ ᱠᱷᱟᱱᱮ ᱚᱠᱟ ᱥᱚᱢᱚᱭ ᱫᱚ ᱩᱱᱤ ᱡᱮᱞᱟᱨ ᱨᱮᱱ ᱦᱚᱯᱚᱱ ᱮᱨᱟ, ᱯᱟᱥᱮᱫ ᱢᱤᱫᱴᱮᱱ ᱯᱩᱛᱷᱤ ᱨᱮᱫᱚᱧ ᱧᱮᱞ ᱟᱠᱟᱫᱟ, ᱯᱟᱥᱮᱫ ᱫᱚ ᱵᱟᱝ, ᱯᱩᱛᱷᱤ ᱨᱮᱱᱟᱜ ᱧᱮᱞ ᱜᱤᱧ ᱢᱮᱱᱫᱟ ᱤᱧᱦᱚᱸ, ᱢᱟᱨᱜᱟᱨᱮᱴ ᱛᱟᱭ ᱧᱩᱛᱩᱢ, ᱩᱱᱤ ᱡᱮᱞᱟᱨ ᱨᱮᱱ ᱦᱚᱯᱚᱱ ᱮᱨᱟ ᱫᱚ᱾ ᱩᱱᱤ ᱢᱟᱨᱜᱟᱨᱮᱴ ᱫᱚ ᱫᱤᱱᱟᱹᱢ ᱦᱤᱞᱳᱜ ᱩᱠᱩ ᱩᱠᱩ ᱛᱮ ᱫᱟᱠᱟᱭ ᱤᱫᱤᱭᱟᱭ ᱠᱟᱱ ᱛᱟᱦᱮᱱᱟ, ᱡᱚᱢ ᱧᱩᱭ ᱤᱫᱤᱭᱟᱭ ᱠᱟᱱ ᱛᱟᱦᱮᱱᱟ᱾ ᱟᱫᱚ ᱠᱩᱞᱤ ᱞᱮᱫᱮᱭᱟᱭ, "ᱟᱢ ᱫᱚ ᱪᱮᱫᱟᱜ ᱤᱧ ᱴᱷᱮᱱ ᱫᱚ ᱫᱤᱱᱟᱹᱢ ᱟᱹᱭᱩᱵ ᱮᱢ ᱦᱤᱡᱩᱜᱼᱟ?" ᱟᱫᱚ ᱩᱱᱤ ᱢᱟᱨᱜᱟᱨᱮᱴ, ᱩᱱᱤ ᱢᱮᱱᱮᱫ ᱛᱟᱦᱮᱱᱟ, "ᱤᱧ ᱫᱚ ᱟᱢᱟᱜ ᱱᱚᱜᱼᱚ ᱱᱟ ᱢᱩᱨᱩᱞᱤ ᱨᱟᱦᱟ ᱡᱤᱣᱤ ᱵᱤᱪᱷᱳᱠ ᱠᱟᱫ ᱛᱤᱧᱟᱹ, ᱟᱹᱰᱤ ᱢᱚᱜᱚᱱ ᱤᱧ ᱟᱸᱡᱚᱢᱮᱫ ᱛᱟᱢᱟ, ᱟᱹᱰᱤ ᱱᱟᱯᱟᱭᱤᱧ ᱟᱸᱡᱚᱢᱮᱫ ᱛᱟᱢ ᱛᱮᱜᱮ ᱟᱢ ᱴᱷᱮᱱᱤᱧ ᱦᱤᱡᱩᱜᱼᱟ᱾ ᱟᱨ ᱛᱤᱱᱟᱹᱜ ᱱᱚᱜᱼᱚ ᱱᱚᱝᱠᱟ ᱫᱚᱢᱮᱢ ᱠᱚᱥᱴᱚᱜ ᱠᱟᱱᱟ, ᱚᱱᱟᱛᱮ ᱠᱟᱹᱴᱤᱡ ᱠᱤᱫᱩᱵ ᱤᱧ ᱟᱹᱜᱩᱣᱟᱢ ᱠᱟᱱᱟ ᱥᱤᱸᱜᱟᱹᱲ ᱵᱮᱲᱟ ᱫᱤᱱᱟᱹᱢ", ᱱᱚᱝᱠᱟ ᱦᱚᱸ ᱢᱤᱫ ᱵᱟᱨ ᱯᱩᱛᱷᱤ ᱨᱮ ᱚᱞ ᱢᱮᱱᱟᱜᱼᱟ᱾ ᱟᱫᱚ ᱱᱚᱝᱠᱟ ᱱᱚᱝᱠᱟᱛᱮ ᱩᱱᱠᱤᱱ ᱛᱟᱞᱟᱨᱮ ᱠᱟᱛᱷᱟᱡ, ᱠᱟᱛᱷᱟᱡ ᱜᱤᱧ ᱢᱮᱱᱟ, ᱯᱨᱚᱢᱟᱱ ᱫᱚ ᱵᱟᱹᱧ ᱮᱢ ᱫᱟᱲᱮᱭᱟᱜᱼᱟ, ᱟᱹᱠᱤᱱᱟᱜ ᱡᱟᱦᱟᱸ ᱥᱟᱹᱜᱟᱹᱭ ᱛᱮᱭᱟᱨᱮᱱ ᱛᱟᱹᱠᱤᱱᱟ᱾ ᱟᱨ ᱩᱱᱨᱮ ᱩᱱᱤ ᱢᱟᱨᱜᱟᱨᱮᱴ ᱮ ᱢᱮᱱ ᱞᱮᱫᱟ, "ᱵᱟᱹᱡᱟᱹᱞ, ᱦᱟᱭ ᱵᱟᱹᱡᱟᱹᱞ, ᱟᱞᱮ ᱠᱩᱲᱤ ᱦᱚᱯᱚᱱ ᱫᱚ ᱪᱮᱫ ᱦᱚᱸ ᱵᱟᱞᱮ ᱠᱚᱭᱟ, ᱠᱟᱨᱚᱱ ᱚᱱᱟ ᱫᱚ ᱵᱩᱵᱩᱡ ᱦᱩᱭᱩᱜᱼᱟ᱾ ᱟᱫᱚ ᱱᱚᱜᱼᱚᱭ ᱟᱢ ᱥᱚᱸᱜᱮ ᱱᱩᱱ ᱫᱤᱱ ᱱᱚᱰᱮᱧ ᱨᱚᱲ ᱞᱟᱸᱫᱟᱭᱮᱫ ᱛᱮ, ᱱᱚᱜᱼᱚᱭ ᱤᱧᱟᱹᱜ ᱞᱟᱡ ᱧᱮᱞ ᱢᱮ", ᱞᱟᱡ ᱮ ᱩᱫᱩᱜ ᱟᱫᱮᱭᱟ, ᱠᱟᱹᱴᱤᱡ ᱩᱥᱩᱞ ᱧᱚᱜ ᱟᱠᱟᱱ ᱛᱟᱭᱟ, ᱢᱟᱱᱮ ᱦᱟᱢᱟᱞ ᱦᱚᱲᱢᱚ ᱟᱠᱟᱱᱟᱭ᱾ ᱟᱫᱚ ᱛᱤᱨᱤᱠᱤᱱ ᱢᱤᱞᱟᱹᱣᱮᱱ ᱛᱮ ᱦᱟᱢᱟᱞ ᱦᱚᱲᱢᱚᱭᱮᱱᱟ, ᱱᱚᱜᱼᱚ ᱱᱟ ᱠᱩᱠᱞᱤ ᱫᱚ ᱨᱟᱠᱟᱵ ᱜᱮᱭᱟ᱾ ᱟᱨ ᱱᱚᱝᱠᱟ ᱠᱟᱛᱮᱫ ᱜᱮ ᱠᱟᱛᱷᱟᱭ ᱯᱷᱟᱸᱥᱤ ᱫᱚ ᱩᱱᱤᱜᱮ ᱨᱚᱫ ᱞᱮᱫ ᱛᱟᱭᱟᱭ ᱡᱮ ᱵᱟᱝ, ᱱᱩᱭ ᱫᱚ ᱯᱷᱟᱸᱥᱤ ᱫᱚ ᱵᱟᱝ ᱜᱟᱱᱚᱜᱼᱟ, ᱟᱹᱰᱤ ᱢᱚᱦᱚᱛᱟᱱ ᱦᱚᱲ ᱠᱟᱱᱟᱭ, ᱡᱟᱦᱟᱸᱭ ᱠᱟᱹᱢᱤ ᱠᱟᱫᱟ ᱱᱩᱭᱟᱜ ᱫᱳᱥ ᱡᱟᱦᱟᱸ ᱯᱮ ᱧᱟᱢ ᱟᱠᱟᱫ ᱛᱟᱭᱟ, ᱱᱚᱣᱟ ᱫᱚ ᱩᱱᱤᱭᱟᱜ ᱫᱳᱥ ᱫᱚ ᱵᱟᱝ ᱠᱟᱱᱟ᱾ ᱟᱵᱚᱨᱮᱱ ᱦᱚᱲ ᱦᱚᱸᱛᱚ ᱱᱩᱱᱟᱹᱜ ᱠᱚ ᱱᱟᱦᱟᱪᱟᱨ ᱠᱟᱫᱟ ᱱᱩᱠᱩ ᱦᱚᱲ ᱪᱮᱛᱟᱱ, ᱥᱟᱱᱛᱟᱲ ᱪᱮᱛᱟᱱ, ᱟᱨ ᱠᱚᱨᱡᱚ ᱠᱚ ᱦᱟᱛᱟᱣ ᱞᱮᱫᱟ ᱥᱮ ᱵᱟᱠᱚ ᱦᱟᱛᱟᱣ ᱞᱮᱫᱟ, ᱚᱱᱠᱟ ᱡᱳᱨ ᱡᱩᱞᱩᱢ ᱛᱮ ᱩᱱᱠᱩ ᱨᱮᱱ ᱚᱲᱟᱜ ᱮᱨᱟ ᱦᱚᱸᱯᱮ ᱱᱟᱦᱟᱪᱟᱨᱮᱫ ᱠᱚᱣᱟ᱾ ᱛᱟᱦᱞᱮ ᱱᱩᱭ ᱫᱚ ᱟᱲᱟᱜ ᱠᱟᱭ ᱦᱩᱭᱩᱜᱼᱟ, ᱟᱨ ᱱᱩᱭ ᱡᱩᱫᱤ ᱵᱟᱝᱯᱮ ᱟᱲᱟᱜᱮᱭᱟ, ᱛᱟᱦᱞᱮ ᱤᱧ ᱞᱟᱦᱟᱛᱮ ᱜᱚᱡᱤᱧ ᱯᱮ᱾ ᱠᱟᱛᱷᱟᱡ ᱢᱟᱨᱜᱟᱨᱮᱴ ᱱᱚᱣᱟ ᱠᱟᱛᱷᱟᱭ ᱞᱟᱹᱭ ᱞᱮᱫᱟ᱾ ᱟᱫᱚ ᱡᱚᱠᱷᱚᱱ ᱠᱚ ᱨᱩᱣᱟᱹᱲ ᱪᱟᱞᱟᱜ ᱠᱟᱱᱟ, ᱩᱱ ᱥᱚᱢᱚᱭ ᱟᱫᱚ ᱩᱱᱤ ᱢᱟᱨᱜᱟᱨᱮᱴ ᱮ ᱢᱮᱱ ᱞᱮᱫᱟ, "ᱟᱢ ᱫᱚ ᱟᱞᱮ ᱫᱤᱥᱚᱢ ᱪᱚᱞᱚ, ᱤᱫᱤ ᱢᱤᱭᱟᱹᱧ᱾" ᱢᱮᱱᱠᱷᱟᱱ ᱟᱡ ᱨᱮᱱ ᱩᱱᱠᱩ ᱡᱮᱞᱟᱨ ᱠᱚ, ᱩᱱᱠᱩ ᱠᱚ ᱵᱟᱝ ᱠᱚ ᱨᱮᱵᱮᱱ ᱞᱮᱱᱟ᱾ ᱛᱟᱭᱚᱢ ᱛᱮᱫᱚ ᱵᱟᱫᱽᱫᱷᱚ ᱠᱮᱫ ᱠᱚᱣᱟᱭ ᱦᱮᱸ ᱦᱚᱪᱚ ᱠᱟᱛᱮᱫ, ᱟᱨ ᱚᱱᱠᱟ ᱜᱮ ᱠᱟᱛᱷᱟᱡ ᱚᱱᱮ ᱡᱮᱠᱤᱱ ᱪᱟᱞᱟᱣ ᱮᱱᱟ ᱟᱠᱚ ᱫᱤᱥᱚᱢ ᱛᱮ, ᱥᱟᱦᱮᱵᱽ ᱫᱤᱥᱚᱢ ᱛᱮ, ᱤᱱᱟᱹ ᱥᱮᱱ ᱨᱮᱜᱮ ᱟᱫᱚ ᱩᱱᱤᱭᱟᱜ ᱡᱟᱦᱟᱱ ᱛᱚᱛᱛᱷᱚ ᱫᱚ ᱵᱟᱝ ᱧᱟᱢᱚᱜ ᱠᱟᱱᱟ᱾ ᱯᱟᱹᱥᱤ ᱠᱮᱫᱮᱭᱟᱠᱚ, ᱱᱚᱣᱟ ᱨᱮᱱᱟᱜ ᱛᱟᱹᱨᱤᱠᱷ ᱦᱚᱸ ᱵᱟᱝ ᱧᱟᱢᱚᱜ ᱠᱟᱱᱟ᱾ ᱟᱫᱚ ᱱᱚᱜᱼᱚ ᱱᱚᱝᱠᱟ, ᱱᱚᱣᱟ ᱫᱚ ᱢᱤᱫᱴᱮᱱ ᱵᱳᱭ ᱨᱮᱱᱟᱜ ᱠᱟᱛᱷᱟᱧ ᱞᱟᱹᱭ ᱠᱮᱫᱟ᱾ ᱟᱫᱚ ᱚᱱᱠᱟᱜᱮ ᱚᱱᱮ ᱟᱢᱮᱢ ᱞᱟᱹᱭ ᱠᱮᱫ ᱛᱟᱞᱟᱝ ᱞᱮᱠᱟ, ᱟᱨᱦᱚᱸ ᱮᱴᱟᱜ ᱵᱳᱭ ᱨᱮᱦᱚᱸ ᱚᱱᱮ ᱚᱱᱠᱟ ᱢᱮᱱᱟᱜᱼᱟ᱾ ᱛᱚ ᱚᱠᱟᱴᱟᱜ ᱚᱛᱷᱮᱱᱴᱤᱠᱮᱴᱮᱰ ᱦᱩᱭᱩᱜ ᱛᱟᱵᱚᱱᱟ, ᱱᱚᱜᱼᱚ ᱱᱚᱣᱟ ᱫᱚ ᱥᱟᱹᱨᱤᱜᱮ ᱟᱹᱰᱤ ᱠᱷᱚᱸᱫᱽᱨᱚᱱ ᱨᱮᱱᱟᱜ ᱞᱟᱹᱠᱛᱤ ᱢᱮᱱᱟᱜᱼᱟ᱾ ᱛᱚᱵᱮ ᱫᱩᱲᱩᱵ ᱠᱟᱛᱮᱫ ᱫᱚ ᱵᱟᱝ, ᱠᱟᱞᱟᱡᱷᱳᱲ ᱟᱛᱳ ᱪᱟᱞᱟᱜ ᱦᱩᱭᱩᱜᱼᱟ᱾ ᱚᱸᱰᱮ ᱡᱟᱦᱟᱸᱭ ᱱᱤᱛ ᱦᱚᱸ ᱢᱮᱱᱟᱜ ᱠᱚᱜᱮ, ᱡᱟᱦᱟᱸ ᱛᱤᱱᱟᱹᱜ ᱤᱧ ᱟᱸᱡᱚᱢ ᱟᱠᱟᱫᱟ, ᱱᱤᱛ ᱦᱚᱸ ᱩᱱᱠᱩ ᱨᱮᱱ ᱵᱚᱝᱥᱚᱫᱷᱚᱨ ᱠᱚ ᱢᱮᱱᱟᱜ ᱠᱚᱜᱮ, ᱩᱱᱠᱩ ᱦᱚᱸ ᱡᱮᱠᱚ ᱵᱟᱲᱟᱭᱟ ᱚᱱᱠᱟᱱ ᱠᱟᱛᱷᱟ ᱫᱚ ᱵᱟᱝ ᱠᱟᱱᱟ᱾ ᱛᱚᱵᱮ ᱮᱱᱦᱚᱸ ᱛᱷᱚᱲᱟ ᱫᱚᱵᱚᱱ ᱧᱟᱢᱟ᱾ ᱩᱱᱠᱩᱣᱟᱜ ᱡᱟᱦᱟᱸ ᱵᱚᱝᱥᱚ ᱛᱟᱹᱞᱤᱠᱟᱧ ᱧᱮᱞᱮᱫ ᱛᱟᱦᱮᱱᱟ, ᱟᱹᱰᱤ ᱩᱛᱟᱹᱨ, ᱟᱹᱰᱤ ᱢᱟᱨᱟᱝ ᱵᱚᱝᱥᱚ ᱛᱟᱹᱞᱤᱠᱟ, ᱟᱫᱚ ᱩᱱᱠᱩ ᱨᱮᱱ ᱢᱤᱫ ᱵᱟᱨ ᱦᱚᱲ ᱫᱚ ᱠᱟᱛᱷᱟᱡ ᱱᱤᱛ ᱦᱚᱸ ᱢᱮᱱᱟᱜ ᱠᱚᱜᱮᱭᱟ᱾ ᱪᱷᱳᱴᱳ ᱵᱟᱹᱡᱟᱹᱞ ᱢᱮᱱᱛᱮ ᱢᱤᱫᱴᱮᱱ ᱧᱩᱛᱩᱢ ᱧᱟᱢᱚᱜ ᱠᱟᱱᱟ᱾ ᱟᱫᱚ ᱪᱷᱳᱴᱳ ᱵᱟᱹᱡᱟᱹᱞ ᱨᱮᱱ ᱫᱚ ᱯᱮᱭᱟ ᱵᱟᱹᱦᱩ᱾ ᱵᱩᱲᱠᱤ ᱵᱟᱹᱦᱩ ᱨᱮᱱ ᱜᱤᱫᱽᱨᱟᱹ ᱫᱚ ᱠᱟᱛᱷᱟᱡ ᱵᱟᱹᱱᱩᱜ ᱠᱚᱣᱟ᱾ ᱫᱚᱥᱟᱨ ᱵᱟᱹᱦᱩ ᱨᱮᱱ ᱫᱚ ᱢᱤᱫ ᱠᱩᱲᱤ, ᱡᱟᱦᱟᱸᱭ ᱫᱚ ᱥᱩᱱᱤᱛᱟ ᱥᱚᱨᱮᱱ, ᱩᱱᱤ ᱫᱚ ᱢᱮᱱᱟᱭ ᱜᱮᱭᱟ ᱱᱤᱛ ᱦᱚᱸ᱾ ᱟᱨ ᱦᱩᱰᱤᱧ ᱩᱛᱟᱹᱨᱤᱡ ᱵᱟᱹᱦᱩ ᱨᱮᱱ ᱟᱨ ᱢᱤᱫ ᱠᱚᱲᱟ ᱥᱩᱨᱩᱡᱽᱢᱩᱱᱤ, ᱵᱟᱨᱭᱟ ᱜᱤᱫᱽᱨᱟᱹ ᱩᱱᱤ ᱨᱮᱱ ᱫᱚ ᱥᱩᱨᱩᱡᱽᱢᱩᱱᱤ᱾ ᱟᱫᱚ ᱥᱩᱨᱩᱡᱽᱢᱩᱱᱤ ᱨᱮᱱ ᱫᱚ ᱟᱨᱚ ᱨᱟᱡᱮᱱᱫᱨᱚ, ᱯᱨᱮᱢᱞᱚᱛᱟ, ᱩᱱᱠᱩ ᱟᱨᱚ ᱵᱟᱨᱭᱟ ᱜᱤᱫᱽᱨᱟᱹ ᱢᱮᱱᱟᱜ ᱠᱤᱱᱟ᱾ ᱟᱫᱚ ᱱᱚᱜᱼᱚ ᱱᱟ ᱚᱠᱟᱴᱟᱜ ᱠᱷᱟᱹᱴᱤᱭᱟ, ᱱᱚᱜᱼᱚ ᱱᱟ ᱤᱫᱤ ᱠᱟᱛᱮ ᱫᱚ ᱡᱟᱹᱨᱩᱲ ᱜᱮ ᱠᱟᱞᱟᱡᱳᱲ ᱟᱹᱛᱩ ᱪᱟᱞᱟᱜ ᱦᱩᱭᱩᱜ ᱛᱟᱵᱚᱱᱟ᱾ ᱰᱷᱮᱨ ᱫᱚ ᱟᱯᱮ ᱜᱮ ᱵᱚᱨᱚᱧ ᱱᱮᱦᱚᱨ ᱟᱯᱮ ᱠᱟᱱ ᱛᱟᱵᱚᱱᱟ, ᱟᱯᱮ ᱫᱚ ᱥᱩᱨ ᱦᱚᱸᱯᱮ ᱥᱩᱨᱩᱜ ᱛᱟᱵᱚᱱᱟ ᱠᱟᱞᱟᱡᱳᱲ ᱟᱹᱛᱩ ᱨᱮᱫᱚ ᱪᱟᱞᱟᱜ ᱛᱮᱫᱚ᱾ ᱟᱨ ᱱᱚᱜᱼᱚ ᱱᱚᱝᱠᱟ ᱵᱟᱝ ᱠᱟᱛᱮᱫ ᱟᱯᱟᱱ ᱫᱟᱲᱮ ᱚᱞᱚᱜ ᱠᱚ ᱫᱷᱩᱨᱟᱹᱣ ᱠᱟᱱ ᱛᱟᱵᱚᱱᱟ ᱟᱵᱚᱨᱮᱱ ᱚᱱᱚᱞᱤᱭᱟᱹ ᱚᱱᱚᱲᱦᱤᱭᱟᱹ ᱠᱚ᱾ ᱢᱤᱫ ᱥᱮᱫ ᱫᱚ ᱵᱷᱟᱹᱜᱤᱭᱟ, ᱢᱤᱫᱴᱮᱱ ᱠᱚᱱᱴᱨᱳᱵᱷᱟᱨᱥᱤ ᱠᱚ ᱛᱮᱭᱟᱨ ᱟᱠᱟᱫ ᱛᱟᱵᱚᱱᱟ᱾ ᱟᱨ ᱱᱚᱜᱼᱚ ᱱᱟ ᱠᱚᱱᱴᱨᱳᱵᱷᱟᱨᱥᱤ ᱛᱮᱭᱟᱨ ᱞᱮᱱᱠᱷᱟᱱ ᱜᱮ ᱟᱵᱚ ᱦᱚᱸ ᱟᱥᱚᱞ ᱯᱟᱱᱛᱷᱟ ᱵᱚᱱ ᱯᱟᱸᱡᱟ ᱧᱟᱢᱟ᱾ ᱥᱟᱹᱨᱤᱜᱮ ᱵᱟᱹᱡᱟᱹᱞ ᱟᱨ ᱪᱮᱫ ᱪᱮᱫ ᱠᱚ ᱠᱟᱹᱢᱤ ᱛᱟᱦᱮᱸ ᱠᱟᱱ ᱛᱟᱭᱟ᱾ ᱛᱚ ᱱᱤᱭᱟᱹ ᱫᱚ ᱧᱮᱞᱚᱜᱚᱜ ᱠᱟᱱᱟ, ᱵᱟᱹᱡᱟᱹᱞ ᱫᱚ ᱨᱩᱥᱤᱠᱟ ᱦᱚᱲ, ᱛᱤᱨᱭᱳ ᱚᱨᱚᱝ ᱦᱚᱲ, ᱥᱤᱣᱲᱤ ᱨᱮ ᱠᱟᱛᱷᱟᱡ ᱩᱱᱤᱭᱟᱜ ᱱᱤᱛ ᱦᱚᱸ ᱚᱱᱟ ᱠᱚ ᱥᱟᱯᱟᱵ ᱠᱚ ᱢᱤᱫ ᱵᱟᱨ ᱢᱮᱱᱟᱜ ᱜᱮᱭᱟ᱾ ᱟᱯᱮ ᱫᱚ ᱥᱤᱣᱲᱤ ᱥᱩᱨ ᱜᱮᱯᱮ ᱛᱟᱦᱮᱱ ᱛᱟᱵᱚᱱᱟ, ᱟᱯᱮ ᱚᱱᱟ ᱠᱚᱫᱚ ᱟᱨ ᱯᱮ ᱧᱟᱢ ᱫᱟᱲᱮᱭᱟᱜᱼᱟ᱾ ᱟᱨ ᱢᱤᱫᱴᱮᱱ ᱤᱧ ᱟᱸᱡᱚᱢ ᱟᱠᱟᱫᱟ, ᱚᱸᱰᱮ ᱡᱟᱦᱟᱸᱭ ᱢᱤᱫᱴᱮᱱ ᱦᱚᱲᱮ ᱛᱟᱦᱮᱸ ᱠᱟᱱᱟ, ᱟᱫᱚ ᱟᱞᱮ ᱱᱚᱛᱮ ᱨᱮᱱ ᱠᱟᱱᱟᱭ, ᱡᱮᱞᱟᱨ ᱥᱩᱠᱞᱟᱞ ᱥᱚᱨᱮᱱ, ᱩᱱᱤ ᱦᱚᱸ ᱡᱮᱞᱟᱨ ᱥᱟᱦᱮᱵ ᱮ ᱛᱟᱦᱮᱸ ᱠᱟᱱᱟ᱾ ᱟᱫᱚ ᱩᱱᱤ ᱥᱩᱠᱞᱟᱞ ᱥᱚᱨᱮᱱ ᱨᱮᱱ ᱢᱟᱨᱥᱟᱞ ᱥᱚᱨᱮᱱ ᱧᱩᱛᱩᱢᱟᱱᱤᱡ ᱢᱤᱫᱴᱮᱱ ᱵᱚᱭᱦᱟ ᱚᱸᱰᱮ ᱟᱹᱰᱤ ᱫᱤᱱᱮ ᱛᱟᱦᱮᱸ ᱠᱟᱱᱟ᱾ ᱩᱱᱤ ᱫᱚ ᱠᱟᱛᱷᱟᱡ ᱵᱟᱧᱪᱟᱣ ᱜᱮᱭ ᱛᱟᱦᱮᱸ ᱠᱟᱱᱟ, ᱟᱫᱚ ᱱᱮᱛᱟᱨ ᱫᱚ ᱢᱮᱱᱟᱭ ᱪᱚᱝ ᱵᱟᱹᱱᱩᱜ ᱪᱚᱝ, ᱱᱚᱜᱼᱚ ᱱᱟ ᱨᱚᱜᱷᱩᱱᱟᱛᱷᱯᱩᱨ, ᱯᱩᱨᱩᱞᱤᱭᱟᱹ ᱨᱮᱱᱟᱜ ᱨᱚᱜᱷᱩᱱᱟᱛᱷᱯᱩᱨ ᱥᱮᱫ ᱨᱮ ᱛᱟᱠᱚ ᱚᱲᱟᱜ᱾ ᱱᱚᱰᱮ ᱤᱧ ᱯᱩᱨᱩᱞᱤᱭᱟᱹ ᱨᱤᱧ ᱛᱟᱦᱮᱱ ᱫᱚ, ᱤᱧ ᱦᱚᱸ ᱩᱱᱤᱧ ᱯᱟᱸᱡᱟᱭᱮᱭᱟ, ᱚᱠᱟ ᱠᱷᱚᱱ, ᱚᱠᱟ ᱨᱮ ᱛᱟᱭ ᱥᱩᱠᱞᱟᱞ ᱥᱚᱨᱮᱱ ᱨᱮᱱ ᱵᱚᱭᱦᱟ ᱢᱟᱨᱥᱟᱞ ᱥᱚᱨᱮᱱ ᱟᱹᱛᱩ, ᱚᱸᱰᱮ ᱠᱷᱚᱱᱤᱧ ᱯᱟᱸᱡᱟᱭᱮᱭᱟ᱾ ᱟᱨ ᱱᱚᱜᱼᱚ ᱱᱟ ᱥᱚᱴᱷᱤᱠ ᱫᱤᱥᱟᱹ ᱛᱮ, ᱥᱚᱴᱷᱤᱠ ᱦᱚᱨ ᱛᱮᱵᱚᱱ ᱛᱟᱲᱟᱢ ᱢᱟ, ᱱᱚᱣᱟ ᱜᱮ ᱤᱧᱟᱹᱜ ᱦᱚᱸ ᱥᱟᱱᱟᱢ ᱚᱱᱚᱞᱤᱭᱟᱹ ᱚᱱᱚᱲᱦᱤᱭᱟᱹ ᱠᱚᱴᱷᱮᱱ ᱱᱮᱦᱚᱨ, ᱡᱟᱦᱟᱸᱭ ᱠᱚ ᱨᱤᱥᱟᱨᱪ ᱮᱫ ᱛᱟᱵᱚᱱᱟ ᱱᱤᱛᱚᱜ, ᱵᱟᱹᱡᱟᱹᱞ ᱥᱚᱨᱮᱱ ᱤᱫᱤ ᱠᱟᱛᱮᱫ ᱦᱚᱸ ᱢᱤᱫᱴᱮᱱ ᱥᱟᱵᱡᱮᱠᱴ ᱠᱚ ᱛᱟᱦᱮᱱ ᱛᱟᱠᱚᱣᱟ᱾ ᱟᱫᱚ ᱱᱚᱜᱼᱚ ᱱᱚᱝᱠᱟ ᱤᱫᱤ ᱠᱟᱛᱮᱫ ᱟᱭᱢᱟ ᱥᱟᱨᱦᱟᱣ ᱢᱟᱱᱚᱛᱟᱱ ᱢᱟᱱᱰᱤ ᱜᱚᱢᱠᱮ᱾ ᱱᱤᱛᱚᱜ ᱫᱚ ᱜᱟᱞᱢᱟᱨᱟᱣ ᱛᱟᱞᱟᱨᱮ ᱟᱨ ᱢᱤᱫ ᱥᱮᱴᱮᱨ ᱞᱮᱱᱟ ᱢᱟᱱᱚᱛᱟᱱ ᱵᱤᱥᱩ ᱜᱚᱢᱠᱮ ᱢᱟᱪᱮᱫ᱾ ᱩᱱᱤ ᱴᱷᱮᱱ ᱠᱷᱚᱱ ᱵᱟᱹᱡᱟᱹᱞᱟᱜ ᱠᱟᱛᱷᱟ ᱵᱚᱱ ᱟᱸᱡᱚᱢᱟ ᱥᱮ ᱚᱱᱚᱬᱦᱮ ᱵᱚᱱ ᱟᱸᱡᱚᱢᱟ᱾ ᱢᱟ, ᱢᱟᱱᱚᱛᱟᱱ ᱵᱤᱥᱩ ᱜᱚᱢᱠᱮ᱾ ᱡᱚᱦᱟᱨ ᱜᱮ ᱡᱚᱛᱚ ᱧᱮᱧᱮᱞᱤᱭᱟᱹ ᱵᱚᱭᱦᱟ ᱫᱟᱫᱟ ᱛᱟᱠᱚ ᱟᱨ ᱟᱵᱚᱨᱮᱱ ᱡᱟᱦᱟᱸᱭ ᱪᱟᱞᱟᱣ ᱵᱟᱱᱟᱱᱤᱡ ᱫᱟᱫᱟ ᱪᱚᱱᱫᱨᱚᱱ ᱢᱩᱨᱢᱩ ᱜᱚᱢᱠᱮ ᱮᱵᱚᱝ ᱟᱵᱚᱨᱮᱱ ᱡᱟᱦᱟᱸᱭ ᱢᱟᱨᱟᱝ ᱯᱮᱲᱟ ᱚᱱᱚᱞᱤᱭᱟᱹ ᱠᱚᱱᱮᱞ ᱢᱟᱨᱰᱤ ᱫᱟᱫᱟ ᱦᱚᱸ ᱟᱨ ᱥᱮᱴᱮᱨ ᱢᱮᱱᱟᱭ ᱠᱟᱫᱮ ᱵᱤᱵᱷᱩᱛᱤ ᱫᱟᱫᱟ᱾ ᱛᱚ ᱛᱤᱦᱤᱧ ᱟᱵᱚ ᱴᱷᱮᱱ ᱫᱚ ᱟᱹᱰᱤ ᱫᱟᱢᱟᱱᱟᱜ ᱫᱤᱱ, ᱱᱚᱜᱼᱚᱭ ᱡᱮ ᱵᱚᱱ ᱜᱟᱞᱢᱟᱨᱟᱜ ᱠᱟᱱ ᱵᱟᱹᱡᱟᱹᱞ ᱥᱚᱨᱮᱱᱟᱜ ᱫᱤᱱᱥᱟᱹᱭ ᱧᱩᱛᱩᱢ ᱛᱮ᱾ ᱟᱨ ᱚᱸᱰᱮ ᱤᱧ ᱟᱹᱰᱤ ᱞᱮᱠᱵᱷᱟᱜᱽ ᱟᱨ ᱟᱹᱰᱤ ᱢᱟᱱᱮ ᱵᱷᱟᱜᱽᱜᱚᱵᱟᱱᱤᱧ ᱢᱚᱱᱮᱭᱟ ᱡᱮ ᱚᱱᱟ ᱯᱟᱸᱡᱟ ᱨᱮ ᱤᱧ ᱦᱚᱸ ᱢᱤᱫᱴᱮᱱ ᱚᱝᱥᱤᱫᱟᱨᱤᱧ ᱛᱟᱦᱮᱸ ᱠᱟᱱᱟ᱾ ᱟᱨ ᱚᱸᱰᱮ ᱟᱞᱮ ᱥᱟᱸᱜᱮ ᱥᱟᱱᱟᱢ ᱦᱚᱲ ᱪᱟᱞᱟᱣ ᱠᱟᱛᱮ ᱡᱟᱦᱟᱸᱴᱟᱜ ᱧᱮᱞ ᱧᱟᱢ ᱦᱩᱭ ᱟᱠᱟᱱ, ᱡᱟᱦᱟᱸᱴᱟᱜ ᱡᱮ ᱠᱚᱴᱤ ᱟᱨᱠᱤ ᱛᱚᱛᱛᱷᱚ ᱛᱚᱞᱟᱥ ᱧᱟᱢ ᱟᱠᱟᱱ, ᱚᱱᱠᱟ ᱦᱤᱥᱟᱹᱵ ᱛᱮ ᱡᱟᱦᱟᱸ ᱠᱚᱞᱮ ᱧᱮᱞ ᱟᱠᱟᱫ, ᱚᱱᱠᱟᱱᱟᱜ ᱥᱟᱱᱟᱢ ᱢᱤᱫᱴᱷᱮᱡ ᱠᱟᱛᱮ ᱜᱮ ᱢᱤᱫᱴᱮᱡ ᱚᱱᱚᱬᱦᱮᱧ ᱚᱞ ᱞᱮᱫᱟ ᱚᱱᱟ ᱵᱳᱭ ᱨᱮᱜᱮ᱾ ᱚᱱᱟᱜᱮ ᱥᱟᱱᱟᱢ ᱟᱵᱚ ᱫᱚᱨᱥᱚᱠ ᱴᱷᱮᱱ ᱥᱮ ᱧᱮᱧᱮᱞᱤᱭᱟᱹ ᱠᱚ ᱴᱷᱮᱱ ᱤᱧ ᱥᱚᱫᱚᱨ ᱛᱟᱵᱚᱱᱟ᱾ ᱧᱩᱛᱩᱢ ᱫᱚ ᱦᱩᱭᱩᱜ ᱠᱟᱱᱟ ᱵᱤᱨ ᱵᱟᱱᱴᱟ ᱵᱟᱹᱡᱟᱹᱞ ᱥᱚᱨᱮᱱ᱾ ᱥᱤᱫᱩ ᱠᱟᱹᱱᱦᱩ ᱰᱟᱹᱨᱣᱟᱹᱜ ᱥᱟᱠᱟᱢ ᱯᱟᱥᱱᱟᱣ ᱮᱱᱟ ᱜᱚᱴᱟ, ᱚᱱᱟ ᱨᱮᱱᱟᱜ ᱟᱸᱪ ᱮᱞᱟᱝ ᱥᱮᱴᱮᱨ ᱞᱮᱱᱟ ᱜᱚᱴᱟ᱾ ᱠᱟᱞᱦᱟᱡᱟᱹᱲ ᱟᱹᱛᱩ ᱨᱤᱱᱤᱡ ᱵᱤᱨ ᱵᱟᱱᱴᱟ ᱵᱟᱹᱡᱟᱹᱞ, ᱥᱟᱦᱮᱵ ᱠᱚᱣᱟᱜ ᱦᱩᱠᱩᱢ ᱵᱟᱛᱟᱣ ᱵᱟᱭ ᱢᱟᱱᱛᱟ ᱮᱠᱟᱞ᱾ ᱜᱚᱲᱟ ᱯᱮᱨᱮᱡ ᱜᱟᱹᱭ ᱰᱟᱝᱨᱟ ᱟᱱᱮᱡ ᱫᱷᱟᱱᱮᱡ ᱦᱩᱲᱩ, ᱨᱩᱯᱚᱥᱤᱝ ᱛᱟᱢᱩᱞᱤᱣᱟ ᱢᱮᱫ ᱠᱷᱚᱱᱟᱜ᱾ ᱥᱮᱫᱟᱭ ᱠᱷᱚᱱᱮ ᱡᱚᱢ ᱦᱮᱣᱟ ᱨᱮᱸᱜᱮᱡ ᱦᱚᱲᱟᱜ ᱫᱷᱚᱱ, ᱥᱟᱶᱛᱮ ᱠᱚ ᱛᱚᱸᱜᱮ ᱞᱮᱱᱟ ᱟᱭᱢᱟ ᱢᱚᱦᱟᱡᱚᱱ᱾ ᱛᱤᱥ ᱨᱮᱪᱚ ᱵᱟᱹᱡᱟᱹᱞ ᱟᱯᱟᱛ ᱦᱟᱛᱟᱣ ᱞᱮᱫᱟᱭ ᱫᱟᱫᱚᱱ, ᱡᱟᱣ ᱥᱮᱨᱢᱟ ᱦᱟᱨᱟ ᱤᱫᱤ ᱫᱟᱫᱚᱱ ᱨᱮᱱᱟᱜ ᱳᱡᱚᱱ᱾ ᱦᱩᱲᱩᱭ ᱥᱚᱝᱟ ᱢᱮᱫᱟᱜ ᱴᱚᱸᱵᱟ, ᱦᱚᱲᱢᱚ ᱜᱚᱴᱟ ᱛᱷᱟᱨ ᱛᱷᱟᱨᱟ᱾ ᱡᱩᱣᱟᱹᱱ ᱵᱟᱹᱡᱟᱹᱞ ᱵᱟᱭ ᱥᱟᱦᱟᱣ ᱞᱮᱫ, ᱨᱟᱸᱜᱟᱣ ᱛᱮ ᱢᱮᱫ ᱢᱟᱭ ᱠᱟᱞ᱾ ᱨᱩᱯᱚᱥᱤᱝ ᱫᱚᱭ ᱛᱟᱦᱮᱸ ᱠᱟᱱᱟ ᱛᱤᱨᱞᱟᱹ ᱠᱚᱨᱮᱱ ᱪᱟᱴᱚ᱾ ᱵᱤᱨ ᱵᱟᱹᱡᱟᱹᱞᱮ ᱜᱚᱴᱟ ᱠᱮᱫᱟ ᱦᱮᱞᱮᱡ ᱛᱟᱭᱟᱭ ᱦᱚᱴᱚᱜ᱾ ᱵᱤᱨ ᱜᱟᱡᱟᱲ ᱰᱩᱝᱨᱤ ᱟᱲᱮ ᱵᱟᱹᱡᱟᱹᱞ ᱜᱟᱹᱭᱮ ᱜᱩᱯᱤ, ᱩᱱ ᱦᱤᱞᱳᱜ ᱫᱚᱭ ᱥᱚᱸᱜᱮ ᱞᱮᱫᱟ ᱞᱟᱥᱮᱨ ᱢᱟᱪᱷᱟ ᱠᱟᱹᱯᱤ᱾ ᱥᱟᱫᱚᱢ ᱪᱮᱛᱟᱱ ᱢᱟᱦᱟᱡᱚᱱ ᱞᱟᱫᱚᱵ ᱞᱟᱫᱚᱵ ᱦᱤᱡᱩᱜ, ᱛᱮᱦᱮᱧ ᱜᱮᱛᱟᱭ ᱢᱩᱪᱟᱹᱫ ᱫᱤᱱ, ᱦᱩᱭᱩᱜ ᱛᱟᱭᱟ ᱜᱩᱡᱩᱜ᱾ ᱯᱮᱭᱟ ᱥᱤᱝ ᱠᱷᱚᱱᱮ ᱦᱮᱞᱮᱡ ᱠᱮᱫᱮ ᱢᱤᱫ ᱦᱮᱞᱮᱡ ᱨᱮ ᱛᱚᱯᱟᱜ, ᱵᱚᱦᱚᱜ ᱫᱚᱭ ᱫᱚᱦᱚ ᱠᱮᱫᱟ ᱚᱱᱟ ᱰᱩᱝᱨᱤ ᱡᱟᱯᱟᱜ᱾ ᱵᱤᱨ ᱵᱟᱱᱴᱟ ᱵᱟᱹᱡᱟᱹᱞ ᱵᱟᱵᱟ ᱡᱟᱦᱟᱸᱭ ᱠᱤᱨᱭᱟᱹᱭ ᱦᱟᱛᱟᱣ ᱞᱮᱫᱟ, ᱛᱮᱦᱮᱧ ᱡᱟᱹᱱᱤᱡ ᱚᱱᱟ ᱡᱚᱛᱚ ᱠᱟᱹᱢᱤ ᱯᱩᱨᱟᱹᱣ ᱠᱮᱫᱟ᱾ ᱵᱩᱨᱩ ᱪᱮᱛᱟᱱ ᱵᱩᱨᱩ ᱪᱮᱛᱟᱱ ᱵᱩᱨᱩ ᱨᱮ ᱛᱤᱱᱟᱹᱜ ᱫᱤᱱᱮ ᱩᱠᱩ, ᱨᱟᱹᱥᱠᱟᱹ ᱵᱮᱜᱚᱨ ᱡᱩᱣᱟᱹᱱ ᱢᱚᱱᱮ ᱮᱠᱟᱞ ᱜᱮ ᱵᱟᱭ ᱥᱩᱠᱩ᱾ ᱠᱩᱱᱟᱹᱢᱤ ᱧᱤᱫᱟᱹ ᱵᱩᱨᱩ ᱪᱮᱛᱟᱱ ᱞᱤᱴᱷᱩᱨ ᱛᱤᱨᱭᱟᱹ ᱟᱲᱟᱝ, ᱠᱩᱞᱟᱹᱥᱟ ᱢᱚᱱᱮᱭ ᱚᱨᱚᱝ ᱠᱮᱫᱟ ᱥᱟᱰᱮ ᱨᱟᱝ᱾ ᱨᱟᱹᱥᱠᱟᱹ ᱟᱛᱮᱭ ᱥᱮᱴᱮᱨ ᱞᱮᱱᱟ ᱞᱟᱜᱽᱲᱮ ᱮᱱᱮᱡ ᱴᱟᱺᱰᱤ᱾ ᱨᱚᱰᱚᱡᱤᱭᱟᱹ ᱥᱟᱦᱮᱵ ᱫᱟᱨᱚᱜᱟ ᱠᱷᱟᱴᱟᱣ ᱠᱚ ᱯᱷᱩᱱᱰᱤ᱾ ᱥᱟᱵ ᱠᱟᱛᱮ ᱠᱚ ᱦᱚᱨᱚᱜ ᱟᱫᱮ ᱛᱤ ᱡᱟᱸᱜᱟ ᱨᱮ ᱵᱮᱲᱤ᱾ ᱥᱤᱦᱩᱲᱤ ᱡᱮᱦᱮᱞ ᱪᱟᱞᱟᱜ ᱡᱚᱠᱷᱟᱡ ᱚᱴᱟᱝ ᱮᱱ ᱜᱩᱭᱞᱤ ᱫᱷᱩᱲᱤ᱾ ᱥᱟᱶᱛᱟ ᱜᱚᱜᱚᱭ ᱰᱚᱵᱚᱜ ᱟᱭᱟ ᱟᱨ ᱢᱩᱞᱩᱡ ᱮ ᱞᱟᱸᱫᱟᱭ᱾ ᱡᱟᱭᱡᱩᱜᱽ ᱞᱮᱠᱟᱜᱮ ᱡᱟᱹᱱᱤᱡ ᱫᱤᱥᱚᱢ ᱛᱟᱭᱮ ᱫᱤᱞᱟᱭ᱾ ᱦᱟᱱᱮ ᱥᱟᱺᱜᱤᱧ ᱦᱚᱨ ᱵᱷᱟᱜᱚᱞᱯᱩᱨ ᱠᱷᱚᱱ ᱥᱤᱣᱲᱤ, ᱨᱮᱭᱟᱲ ᱨᱟᱵᱟᱝ ᱨᱮᱸᱜᱮᱡ ᱦᱟᱨᱚᱱ ᱛᱟᱲᱟᱢ ᱛᱮᱜᱮ ᱠᱚ ᱥᱮᱴᱮᱨ᱾ ᱡᱮᱦᱮᱞ ᱯᱟᱹᱪᱨᱤ ᱦᱟᱱᱟᱥᱟ ᱨᱮ ᱥᱟᱦᱮᱵ ᱵᱟᱝᱞᱳ ᱢᱮᱱᱟᱜ, ᱯᱩᱸᱰ ᱦᱟᱨᱛᱟ ᱥᱟᱦᱮᱵ ᱠᱚᱭᱚᱜᱟᱭ ᱚᱸᱰᱮ ᱠᱷᱚᱱᱟᱜ᱾ ᱫᱤᱱᱟᱹᱢ ᱵᱟᱹᱡᱟᱹᱞ ᱛᱤᱨᱭᱟᱹ ᱨᱟᱣᱟᱭ ᱦᱮᱲᱮᱢ ᱨᱟᱦᱟ᱾ ᱴᱩᱴᱤ ᱠᱮᱫᱟᱭ ᱛᱮᱨᱟᱝ ᱠᱮᱫᱟᱭ ᱩᱱᱤᱭᱟᱜ ᱢᱚᱱᱮ ᱯᱚᱦᱟ᱾ ᱟᱫᱚ ᱵᱟᱞᱟ ᱪᱮᱫ ᱞᱮᱠᱟ ᱪᱚ, ᱚᱠᱚᱭ ᱟᱫᱚᱭ ᱵᱟᱰᱟᱭᱟ, ᱵᱟᱝ ᱪᱚ ᱵᱟᱝ᱾ ᱟᱫᱚᱢ ᱫᱚᱠᱚ ᱢᱮᱱᱟ ᱠᱟᱛᱷᱟᱭ, ᱵᱚᱱᱫᱩᱠ ᱥᱮᱸᱜᱮᱞ ᱛᱮᱠᱚ ᱴᱩᱴᱤ ᱠᱮᱫᱮ᱾ ᱟᱫᱚᱢ ᱫᱚᱠᱚ ᱢᱮᱱᱟ ᱠᱟᱛᱷᱟᱭ, ᱥᱟᱦᱮᱵ ᱠᱩᱲᱤᱭᱮ ᱥᱟᱸᱜᱮ᱾ ᱵᱤᱨ ᱵᱟᱱᱴᱟ ᱵᱟᱹᱡᱟᱹᱞ ᱵᱟᱵᱟ, ᱟᱹᱫᱤᱢ ᱦᱩᱞᱜᱟᱹᱨᱤᱭᱟᱹ, ᱢᱟᱱᱛᱟᱨ ᱫᱚ ᱛᱟᱦᱮᱸ ᱠᱟᱱ ᱛᱟᱭ ᱥᱟᱶᱛᱟ ᱯᱷᱩᱨᱜᱟᱹᱞ᱾ ᱵᱤᱨ ᱥᱟᱱᱛᱟᱞ ᱵᱤᱨ, ᱫᱚᱦᱚ ᱞᱮᱫ ᱟᱢ ᱱᱟᱜᱟᱢ ᱥᱤᱨ, ᱱᱤᱛ ᱫᱷᱟᱹᱵᱤᱡ ᱦᱚᱸ ᱥᱟᱶᱛᱟ ᱨᱮ ᱩᱰᱟᱹᱜ ᱛᱟᱢ ᱡᱚᱭ ᱪᱤᱨ᱾ ᱟᱭᱢᱟ ᱥᱟᱨᱦᱟᱣ ᱵᱤᱥᱩ ᱠᱤᱥᱠᱩ ᱜᱚᱢᱠᱮ᱾ ᱦᱮᱡ ᱥᱮᱴᱮᱨ ᱟᱠᱟᱱᱟ ᱵᱚᱱ ᱚᱱᱩᱥᱴᱷᱟᱱ ᱨᱮᱱᱟᱜ ᱢᱩᱪᱟᱹᱫ ᱥᱮᱫ᱾ ᱯᱷᱮᱥᱵᱩᱠ, ᱦᱮᱲᱮᱢ ᱟᱲᱟᱝ ᱯᱷᱮᱥᱵᱩᱠ ᱮᱵᱚᱝ ᱤᱭᱩᱴᱤᱭᱩᱵ ᱪᱮᱱᱮᱞ ᱨᱮ ᱡᱟᱦᱟᱱᱟᱜ ᱡᱩᱫᱤ ᱱᱚᱣᱟ ᱨᱮᱱᱟᱜ ᱢᱚᱛᱟᱢᱚᱛ ᱥᱮ ᱯᱚᱠᱠᱷᱮ ᱵᱤᱯᱚᱠᱠᱷᱮ ᱡᱟᱦᱟᱱᱟᱜ ᱜᱮ ᱦᱩᱭᱩᱜ, ᱚᱸᱰᱮ ᱵᱚᱱ ᱠᱚᱢᱮᱱᱴ ᱢᱟ᱾ ᱵᱟᱹᱡᱟᱹᱞᱟᱜ ᱠᱟᱛᱷᱟ ᱱᱟᱜᱟᱢ ᱨᱮ ᱚᱠᱟ ᱨᱮᱦᱚᱸ ᱚᱞ ᱵᱟᱹᱱᱩᱜᱼᱟ᱾ ᱥᱩᱫᱷᱩ ᱢᱟᱛᱨᱚ ᱡᱟᱦᱟᱸ ᱟᱴ ᱞᱟᱭᱤᱱ ᱥᱮᱨᱮᱧ ᱢᱮᱱᱟᱜᱼᱟ, ᱤᱱᱟᱹ ᱠᱷᱚᱱ ᱜᱮ ᱵᱟᱹᱡᱟᱹᱞᱟᱜ ᱱᱟᱜᱟᱢ ᱵᱚᱱ ᱯᱟᱸᱡᱟ ᱩᱰᱩᱠ ᱮᱫᱟ᱾ ᱠᱤᱱᱛᱩ ᱢᱤᱫᱴᱮᱱ ᱡᱟᱭᱜᱟ ᱨᱮ ᱚᱞ ᱢᱮᱱᱟᱜᱼᱟ, ᱚᱱᱟ ᱦᱚᱸ ᱠᱷᱚᱸᱫᱽᱨᱚᱸᱫᱽ ᱨᱮᱱᱟᱜ ᱵᱮᱯᱟᱨ ᱢᱮᱱᱟᱜᱼᱟ᱾ ᱵᱟᱹᱡᱟᱹᱞᱟᱜ ᱠᱟᱛᱷᱟ ᱚᱞ ᱢᱮᱱᱟᱜᱼᱟ᱾ ᱮᱵᱚᱝ ᱡᱮ 1855 ᱥᱟᱞ ᱨᱮᱱᱟᱜ ᱠᱟᱛᱷᱟ ᱡᱚᱠᱷᱚᱱ ᱢᱮᱱᱚᱜᱚᱜ ᱠᱟᱱᱟ, ᱛᱚ ᱟᱵᱚ ᱵᱚᱱ ᱟᱭ ᱩᱢᱟᱹᱱ ᱫᱟᱲᱮᱭᱟᱜᱼᱟ, ᱡᱟᱹᱱᱤᱡ ᱠᱷᱟᱱ ᱱᱩᱭ ᱡᱩᱣᱟᱹᱱ ᱵᱟᱹᱡᱟᱹᱞᱟᱜ ᱠᱟᱛᱷᱟ ᱜᱮ ᱚᱸᱰᱮ ᱫᱚ ᱚᱞ ᱢᱮᱱᱟᱜᱼᱟ᱾ ᱚᱱᱟ ᱯᱩᱛᱷᱤ ᱫᱚ ᱪᱷᱚᱴᱨᱟᱭ ᱫᱮᱥ ᱢᱟᱹᱡᱷᱤ ᱨᱮᱭᱟᱜ ᱠᱟᱛᱷᱟ᱾ ᱮᱠᱢᱟᱛᱨᱚ ᱤᱧᱟᱹᱜ ᱢᱮᱫ ᱛᱮ ᱧᱮᱞ ᱫᱚ ᱚᱱᱟ ᱟᱴ ᱞᱟᱭᱤᱱ ᱥᱮᱨᱮᱧ ᱟᱨ ᱪᱷᱚᱴᱨᱟᱭ ᱫᱮᱥ ᱢᱟᱹᱡᱷᱤᱭᱟᱜ ᱠᱟᱛᱷᱟ ᱨᱮ ᱵᱟᱹᱡᱟᱹᱞᱟᱜ ᱢᱤᱫᱴᱮᱱ ᱧᱩᱛᱩᱢ ᱚᱞ, ᱤᱱᱟᱹᱜᱮ ᱧᱮᱞ ᱧᱟᱢ ᱟᱠᱟᱱᱟ᱾ ᱮᱠᱷᱚᱱ ᱵᱟᱹᱡᱟᱹᱞ ᱤᱫᱤ ᱠᱟᱛᱮ ᱱᱚᱣᱟ 23ᱥᱮ ᱡᱟᱱᱩᱣᱟᱨᱤ ᱨᱮ ᱪᱮᱫᱟᱜ ᱵᱚᱱ ᱱᱮᱰᱟ ᱜᱚᱴᱟᱣ ᱠᱟᱫᱟ, ᱪᱮᱫᱟᱜ ᱵᱚᱱ ᱫᱤᱥᱟᱹ ᱨᱩᱣᱟᱹᱲᱮᱭᱟ? ᱩᱱᱤᱭᱟᱜ ᱡᱟᱱᱟᱢ ᱫᱤᱱ ᱢᱟᱵᱚᱱ ᱵᱟᱰᱟᱭ ᱧᱟᱢ ᱠᱮᱫ, 28ᱥᱮ ᱢᱮ 1827, 23ᱥᱮ ᱡᱟᱱᱩᱣᱟᱨᱤ ᱫᱚ ᱱᱚᱣᱟ ᱠᱟᱹᱡ ᱛᱮᱜᱮ ᱵᱟᱪᱷᱟᱣ ᱦᱩᱭ ᱠᱟᱱᱟ᱾ 1827 ᱨᱮ ᱡᱟᱦᱟᱸᱭ ᱡᱚᱱᱢᱚ ᱞᱮᱱᱟ, ᱩᱱᱤ ᱦᱩᱞᱜᱟᱹᱨᱤᱭᱟᱹ, ᱟᱨ 1897 ᱥᱟᱞ ᱨᱮ ᱟᱨ ᱢᱤᱫ ᱦᱩᱞᱜᱟᱹᱨᱤᱭᱟᱹᱭ ᱡᱟᱱᱟᱢ ᱞᱮᱱᱟ᱾ ᱛᱮᱦᱮᱧ ᱫᱚ ᱟᱵᱚ ᱫᱤᱥᱚᱢ ᱨᱮ ᱡᱟᱦᱟᱸ ᱮᱱᱛᱮᱫ ᱩᱱᱤᱭᱟᱜ ᱡᱟᱱᱟᱢ ᱫᱤᱱ ᱵᱚᱱ ᱢᱟᱱᱟᱣ ᱮᱫᱟ, ᱱᱮᱛᱟᱡᱤ ᱥᱩᱵᱷᱟᱥ ᱪᱚᱱᱫᱨᱚ ᱵᱳᱥ, ᱩᱱᱤ ᱦᱚᱸ 23ᱥᱮ ᱡᱟᱱᱩᱣᱟᱨᱤ᱾ ᱠᱤᱱᱛᱩ ᱤᱧ ᱫᱩᱧ ᱢᱮᱱᱟ, ᱱᱩᱭᱟᱜ ᱡᱤᱭᱚᱱ, ᱱᱮᱛᱟᱡᱤ ᱥᱩᱵᱷᱟᱥᱟᱜ ᱡᱤᱭᱚᱱ ᱟᱨ ᱵᱤᱨ ᱵᱟᱱᱴᱟ ᱵᱟᱹᱡᱟᱹᱞᱟᱜ ᱡᱤᱭᱚᱱ ᱯᱨᱟᱭ ᱢᱤᱫ ᱨᱚᱠᱚᱢ ᱜᱮᱭᱟ᱾ ᱡᱟᱦᱟᱸᱭ ᱤᱝᱨᱮᱡᱽ ᱵᱤᱨᱩᱫᱷ ᱨᱮ ᱞᱟᱹᱲᱦᱟᱹᱭ ᱠᱤᱱ ᱮᱦᱚᱵ ᱞᱮᱫᱟ, ᱢᱩᱪᱟᱹᱫ ᱫᱚ ᱵᱟᱹᱱᱩᱜ ᱛᱟᱹᱠᱤᱱᱟ᱾ ᱟᱨ ᱱᱚᱣᱟ ᱦᱚᱸ ᱤᱧ ᱫᱩᱧ ᱢᱮᱱᱟ, ᱩᱱ ᱡᱚᱠᱷᱚᱱ ᱡᱟᱦᱟᱸᱭ ᱱᱟᱜᱟᱢᱤᱭᱟᱹ ᱠᱚᱠᱚ ᱛᱟᱦᱮᱸ ᱠᱟᱱᱟ, ᱡᱚᱛᱚ ᱜᱮ ᱤᱝᱨᱮᱡᱽ ᱨᱮᱱ ᱟᱹᱥᱩᱞ ᱱᱟᱜᱟᱢᱤᱭᱟᱹ ᱠᱚᱠᱚ ᱛᱟᱦᱮᱸ ᱠᱟᱱᱟ᱾ ᱵᱤᱨ ᱵᱟᱱᱴᱟ ᱵᱟᱹᱡᱟᱹᱞ ᱡᱩᱫᱤ ᱠᱚ ᱵᱟᱲᱟᱭ ᱠᱟᱱ ᱛᱟᱦᱮᱸ ᱨᱮᱦᱚᱸ, ᱥᱤᱫᱩ ᱠᱟᱹᱱᱦᱩ ᱛᱟᱹᱠᱤᱱ ᱞᱮᱠᱟ ᱠᱚ ᱵᱟᱲᱟᱭ ᱠᱟᱱ, ᱱᱩᱭ ᱠᱚ ᱵᱟᱲᱟᱭ ᱠᱟᱱ ᱛᱟᱦᱮᱸ ᱨᱮᱦᱚᱸ, ᱱᱩᱭᱟᱜ ᱱᱟᱜᱟᱢ ᱫᱚ ᱵᱟᱠᱚ ᱚᱞ ᱟᱠᱟᱫᱟ᱾ ᱪᱮᱫᱟᱜ ᱥᱮ 1855 ᱦᱩᱞ ᱡᱚᱠᱷᱚᱱ ᱜᱷᱳᱥᱚᱱᱟᱭᱮᱱᱟ, ᱚᱱᱟ ᱞᱟᱦᱟ ᱨᱮᱜᱮ ᱱᱩᱭ ᱫᱚ ᱟᱨ ᱢᱤᱫᱴᱮᱱ ᱦᱩᱞ ᱮ ᱛᱮᱭᱟᱨ ᱞᱮᱫᱟ᱾ ᱱᱚᱣᱟ ᱨᱮᱱᱟᱜ ᱥᱤᱠᱨᱤᱛᱤ ᱱᱩᱠᱩ ᱵᱟᱠᱚ ᱮᱢ ᱞᱟᱹᱜᱤᱫᱚᱜ ᱠᱟᱱᱟ, ᱵᱟᱠᱚ ᱮᱢ ᱟᱠᱟᱫᱮᱭᱟ᱾ ᱡᱩᱫᱤ ᱠᱚ ᱮᱢ ᱠᱮᱭᱟ, ᱛᱟᱦᱞᱮ ᱟᱠᱚᱣᱟᱜ ᱡᱟᱦᱟᱸ ᱵᱷᱤᱛ, ᱥᱟᱥᱚᱱ ᱨᱮᱱᱟᱜ ᱵᱷᱤᱛ, ᱤᱝᱨᱮᱡᱟᱜ ᱥᱟᱥᱚᱱ ᱨᱮᱱᱟᱜ ᱵᱷᱤᱛ, ᱚᱱᱟ ᱟᱠᱚᱣᱟᱜ ᱫᱩᱨᱵᱚᱞᱚᱛᱟ ᱢᱤᱫᱴᱮᱱ ᱯᱨᱚᱠᱟᱥ ᱠᱚᱜᱼᱟ᱾ ᱱᱚᱣᱟ ᱢᱤᱫᱴᱮᱱ ᱥᱚᱱᱫᱮᱦᱚ ᱚᱵᱚᱥᱥᱳᱭ ᱟᱵᱚᱣᱟᱜ ᱢᱮᱱᱟᱜ ᱛᱟᱵᱚᱱᱟ᱾ ᱟᱵᱟᱨ ᱠᱚᱛᱚᱠ ᱜᱩᱞᱳ ᱡᱤᱱᱤᱥ ᱢᱮᱱᱟᱜᱼᱟ, ᱡᱟᱦᱟᱸ ᱫᱚ, ᱦᱮᱸ, ᱱᱚᱣᱟ ᱫᱚ ᱮᱠᱫᱚᱢ ᱴᱷᱤᱠ ᱠᱟᱛᱷᱟ ᱠᱟᱱ ᱜᱮᱭᱟ᱾ ᱟᱢ ᱦᱚᱸ ᱡᱟᱦᱟᱸᱢ ᱢᱮᱱ ᱠᱮᱫᱟ, ᱟᱞᱮᱭᱟᱜ ᱦᱚᱸ ᱯᱟᱹᱛᱭᱟᱹᱣ ᱢᱮᱱᱟᱜᱼᱟ ᱡᱮ ᱱᱩᱭ ᱫᱚ ᱵᱟᱝ ᱠᱚ ᱯᱟᱹᱥᱤ ᱞᱮᱫᱮᱭᱟ᱾ ᱪᱮᱫᱟᱜ ᱥᱮ ᱱᱚᱣᱟ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱥᱤᱣᱲᱤ ᱡᱮᱦᱮᱞ ᱤᱧᱟᱹᱜ ᱥᱳᱵᱷᱟᱜᱽᱜᱚ ᱦᱩᱭ ᱠᱟᱱᱟ ᱵᱟᱨ ᱫᱷᱟᱣ ᱵᱷᱤᱛᱨᱤ ᱨᱮ ᱧᱮᱞ ᱨᱮᱱᱟᱜ᱾ ᱚᱸᱰᱮ ᱢᱟᱱᱮ ᱡᱟᱦᱟᱸᱭ ᱠᱚᱭᱫᱤ ᱠᱚ, ᱦᱩᱞᱜᱟᱹᱨᱤᱭᱟᱹ ᱠᱚ ᱡᱟᱦᱟᱸᱭ ᱠᱚ ᱡᱮᱦᱮᱞᱮᱫ ᱠᱚᱣᱟ, ᱩᱱᱠᱩᱣᱟᱜ ᱠᱩᱴᱷᱨᱤ ᱢᱤᱢᱤᱫᱴᱟᱝ ᱮᱠᱷᱚᱱᱳ ᱯᱚᱨᱡᱚᱱᱛᱚ ᱢᱮᱱᱟᱜᱼᱟ, ᱯᱚᱨᱤᱛᱛᱚᱠᱛᱚ ᱠᱩᱴᱷᱨᱤ ᱢᱮᱱᱟᱜᱼᱟ᱾ ᱠᱤᱱᱛᱩ ᱚᱸᱰᱮ ᱨᱮᱱ ᱡᱟᱦᱟᱸᱭ ᱠᱚᱨᱛᱨᱤᱯᱚᱠᱠᱷᱚ ᱩᱱᱠᱩ ᱥᱟᱶ ᱜᱟᱞᱢᱟᱨᱟᱣ ᱠᱟᱛᱮ ᱦᱚᱸ ᱵᱟᱲᱟᱭ ᱧᱟᱢ ᱟᱠᱟᱱᱟ, ᱥᱤᱣᱲᱤ ᱡᱮᱦᱮᱞ ᱨᱮᱫᱚ ᱯᱟᱹᱥᱤ ᱨᱮᱭᱟᱜ ᱫᱚ ᱠᱳᱱᱳ ᱫᱤᱱ ᱵᱮᱵᱚᱥᱛᱷᱟ ᱵᱟᱝ ᱵᱨᱤᱴᱤᱥ ᱠᱷᱚᱱ, ᱵᱟᱝ ᱟᱫᱷᱩᱱᱤᱠ ᱵᱷᱟᱜᱚᱞᱯᱩᱨ ᱨᱮ ᱛᱟᱦᱮᱸ ᱠᱟᱱᱟ᱾ ᱡᱟᱭᱦᱳᱠ, ᱥᱤᱣᱲᱤ ᱨᱮᱫᱚ ᱯᱟᱹᱥᱤ ᱵᱟᱝ ᱦᱩᱭ ᱠᱟᱱ ᱛᱟᱭᱟ᱾ ᱮᱢᱚᱱ ᱪᱮᱫ ᱱᱩᱠᱩ ᱡᱟᱦᱟᱸᱭ 1855 ᱥᱟᱞ ᱨᱮ ᱦᱩᱞᱜᱟᱹᱨᱤᱭᱟᱹ ᱠᱚᱠᱚ ᱛᱟᱦᱮᱸ ᱠᱟᱱᱟ, ᱩᱱᱠᱩᱣᱟᱜ ᱦᱚᱸ ᱯᱟᱹᱥᱤ ᱦᱩᱭ ᱠᱟᱱᱟ, ᱠᱤᱱᱛᱩ ᱡᱮᱦᱮᱞ ᱨᱮᱫᱚ ᱵᱟᱝ, ᱥᱤᱣᱲᱤ ᱨᱮᱱᱟᱜ ᱟᱥᱮ ᱯᱟᱥᱮ ᱮᱞᱟᱠᱟ ᱨᱮ᱾ ᱡᱮᱢᱚᱱ ᱯᱨᱟᱵᱟᱞᱞᱚ ᱨᱚᱛᱷᱤ ᱥᱮ ᱚᱞ ᱵᱮᱞ ᱨᱮ ᱧᱮᱞ ᱧᱟᱢ ᱟᱠᱟᱱᱟ, ᱚᱸᱰᱮ ᱥᱤᱣᱲᱤ ᱯᱟᱥᱮ ᱨᱮᱜᱮ ᱠᱮᱸᱫᱩᱣᱟ ᱨᱮ ᱠᱟᱛᱮ ᱱᱚᱰᱮ ᱩᱞ ᱵᱟᱜᱟᱱ ᱛᱟᱦᱮᱸ ᱠᱟᱱᱟ, ᱚᱱᱟ ᱩᱞ ᱫᱟᱨᱮ ᱠᱚᱨᱮ ᱠᱚ ᱯᱟᱹᱥᱤᱭᱮᱫ ᱠᱚ ᱛᱟᱦᱮᱱᱟ᱾ ᱟᱨ ᱱᱤᱛᱚᱜ ᱡᱟᱦᱟᱸ ᱵᱟᱹᱡᱟᱹᱞ ᱢᱮᱞᱟ ᱦᱩᱭᱩᱜ ᱠᱟᱱ, ᱵᱟᱹᱡᱟᱹᱞᱟᱜ ᱢᱩᱨᱛᱤ ᱥᱛᱷᱟᱯᱚᱱ ᱟᱠᱟᱱ, ᱚᱱᱟ ᱠᱚᱨᱮ ᱦᱚᱸ ᱦᱚᱲ ᱦᱮᱞᱮᱡ ᱠᱟᱛᱮ ᱱᱩᱠᱩ ᱱᱟᱜᱟᱢᱤᱭᱟᱹ ᱠᱚ ᱮᱱᱛᱮ, ᱡᱟᱦᱟᱸᱭ ᱦᱩᱞᱜᱟᱹᱨᱤᱭᱟᱹ ᱠᱚ, ᱱᱩᱠᱩ ᱦᱩᱞᱜᱟᱹᱨᱤᱭᱟᱹ ᱠᱚ ᱜᱚᱡ ᱜᱤᱰᱤ ᱠᱟᱛᱮ ᱱᱚᱛᱮ ᱠᱚ ᱜᱤᱰᱤ ᱠᱟᱠᱚ ᱠᱟᱱ ᱛᱟᱦᱮᱱᱟ, ᱵᱷᱟᱜᱟᱲ ᱞᱮᱠᱟᱛᱮ ᱠᱚ ᱵᱮᱵᱚᱦᱟᱨᱮᱫ ᱛᱟᱦᱮᱱᱟ᱾ ᱱᱚᱣᱟ ᱫᱚ ᱚᱞ ᱵᱤᱞ ᱨᱮ ᱧᱮᱞ ᱧᱟᱢ ᱠᱟᱱᱟ᱾ ᱠᱤᱱᱛᱩ ᱟᱵᱚᱣᱟᱜ ᱡᱟᱦᱟᱸ ᱵᱟᱝ ᱯᱟᱹᱛᱭᱟᱹᱣ ᱨᱮᱭᱟᱜ ᱢᱮᱱᱟᱜᱼᱟ, ᱡᱮ ᱵᱟᱝᱵᱚᱱ ᱯᱟᱹᱛᱭᱟᱹᱣ ᱫᱟᱲᱮᱭᱟᱜ ᱠᱟᱱᱟ, ᱡᱟᱦᱟᱸ ᱫᱚ ᱦᱩᱭᱩᱜ ᱠᱟᱱᱟ ᱤᱝᱨᱮᱡᱽ ᱠᱚ ᱤᱫᱤ ᱠᱮᱫᱮᱭᱟ ᱤᱝᱞᱚᱱᱰ ᱫᱤᱥᱚᱢ ᱛᱮ, ᱡᱟᱦᱟᱸᱭ ᱤᱝᱨᱮᱡᱽ ᱵᱤᱨᱩᱫᱷ ᱨᱮ ᱩᱱᱤᱭᱟᱜ ᱞᱟᱹᱲᱦᱟᱹᱭ ᱟᱨ ᱡᱟᱦᱟᱸᱭ ᱤᱝᱨᱮᱡᱟᱜ ᱢᱚᱡᱽᱵᱩᱛ ᱵᱷᱤᱛ ᱮ ᱞᱟᱲᱟᱣ ᱞᱮᱫ ᱛᱟᱠᱚᱣᱟ, ᱩᱱᱠᱩ ᱟᱠᱚᱨᱮᱱ ᱦᱚᱯᱚᱱ ᱮᱨᱟ ᱮᱢ ᱠᱟᱛᱮ, ᱡᱟᱦᱟᱸ ᱛᱤᱱᱟᱹᱜ ᱫᱩᱞᱟᱹᱲ ᱦᱩᱭ ᱦᱚᱪᱚᱣᱟᱱ, ᱡᱟᱦᱟᱱᱟᱜ ᱦᱩᱭ ᱦᱚᱪᱚᱣᱟᱱ, ᱩᱱᱤ ᱴᱷᱮᱱ ᱟᱠᱚᱨᱮᱱ ᱦᱚᱯᱚᱱ ᱮᱨᱟ ᱠᱚ ᱥᱚᱢᱚᱨᱯᱚᱱᱮᱭᱟ ᱥᱮ ᱠᱚ ᱡᱟᱶᱟᱭᱮᱭᱟ, ᱱᱚᱣᱟ ᱫᱚ ᱯᱟᱹᱛᱭᱟᱹᱣ ᱛᱮᱫᱚ ᱤᱧ ᱫᱚ ᱚᱱᱛᱚᱛᱚ ᱵᱟᱹᱧ ᱛᱤᱨᱯᱤᱛᱚᱜ ᱠᱟᱱᱟ ᱥᱮ ᱚᱱᱟ ᱦᱚᱸ ᱵᱟᱭ ᱵᱚᱛᱟᱣᱮᱫ ᱛᱤᱧᱟᱹ᱾ ᱚᱱᱟ ᱡᱮᱢᱚᱱ ᱢᱮᱱᱟᱜᱼᱟ, ᱤᱝᱞᱮᱱᱰ ᱫᱤᱥᱚᱢ ᱦᱚᱸ ᱩᱱᱤ ᱫᱚ ᱡᱟᱹᱱᱤᱡ ᱠᱷᱟᱱ ᱵᱟᱝ ᱠᱚ ᱤᱫᱤ ᱠᱟᱫᱮᱭᱟ, ᱱᱚᱝᱠᱟᱱ ᱚᱯᱚᱨᱟᱫᱷᱤ ᱩᱱᱠᱩᱣᱟᱜ ᱢᱮᱫ ᱛᱮ ᱩᱱᱤ ᱚᱱᱟ ᱠᱷᱚᱨᱚᱪ ᱠᱷᱚᱨᱪᱟ ᱠᱟᱛᱮ ᱟᱠᱚᱣᱟᱜ ᱫᱤᱥᱚᱢ ᱛᱮᱠᱚ ᱤᱫᱤᱭᱟ, ᱱᱚᱝᱠᱟ ᱫᱚ ᱵᱟᱹᱧ ᱯᱟᱹᱛᱭᱟᱹᱜ ᱠᱟᱱᱟ᱾ ᱡᱩᱫᱤ ᱠᱚ ᱤᱫᱤ ᱠᱮᱜᱮᱭᱟ, ᱡᱩᱫᱤ ᱛᱚᱨᱠᱮᱨ ᱠᱷᱟᱹᱛᱤᱨ ᱜᱮ ᱵᱟᱛᱟᱣᱮᱫ ᱜᱮᱭᱟᱹᱧ, ᱵᱟᱛᱟᱣᱮᱫ ᱜᱮᱭᱟ ᱵᱚᱱ ᱡᱮ ᱩᱱᱤ ᱠᱚ ᱤᱫᱤ ᱠᱮᱫᱮᱭᱟ, ᱦᱚᱯᱚᱱ ᱮᱨᱟ ᱴᱷᱮᱡ ᱠᱚ ᱵᱟᱯᱞᱟ ᱠᱮᱫᱮᱭᱟ, ᱛᱟᱦᱚᱞᱮ ᱱᱤᱛ ᱦᱟᱹᱵᱤᱡ ᱛᱮ ᱮᱠᱷᱚᱱᱳ ᱯᱚᱨᱡᱚᱱᱛᱚ ᱤᱝᱞᱮᱱᱰ ᱨᱮ ᱵᱟᱹᱡᱟᱹᱞᱟᱜ ᱠᱳᱱᱳ ᱚᱥᱛᱤᱛᱛᱚ ᱵᱟᱝ ᱧᱟᱢ ᱠᱟᱱᱟ ᱥᱮ ᱩᱱᱠᱩᱣᱟᱜ ᱵᱚᱝᱥᱚᱫᱷᱚᱨ ᱦᱚᱸ ᱵᱟᱠᱚ ᱧᱟᱢ ᱠᱟᱱᱟ᱾ ᱟᱵᱚ ᱵᱚᱱ ᱵᱟᱰᱟᱭᱟ ᱡᱮ ᱥᱤᱫᱩ ᱠᱟᱹᱱᱦᱩᱣᱟᱜ ᱡᱟᱦᱟᱸ ᱪᱷᱚᱵᱤ ᱤᱝᱞᱮᱱᱰ ᱨᱮᱱᱟᱜ ᱤᱞᱟᱥᱴᱨᱮᱴᱮᱰ ᱱᱤᱭᱩᱡᱽ ᱯᱚᱛᱨᱤᱠᱟ ᱨᱮ ᱪᱷᱟᱯᱟᱣ ᱞᱮᱱᱟ, ᱛᱟᱨ ᱢᱟᱱᱮ ᱦᱩᱞ ᱚᱠᱛᱚ ᱨᱮᱱᱟᱜ ᱤᱛᱤᱦᱟᱥ ᱤᱝᱞᱮᱱᱰ ᱥᱚᱨᱠᱟᱨ ᱴᱷᱮᱱ ᱛᱟᱦᱮᱸ ᱠᱟᱱᱟ᱾ ᱟᱵᱟᱨ ᱡᱮᱢᱚᱱ ᱚᱥᱞᱳ ᱤᱭᱩᱱᱤᱵᱷᱟᱨᱥᱤᱴᱤ ᱨᱮ ᱮᱠᱷᱚᱱ ᱢᱟᱭᱠᱨᱳᱯᱷᱤᱞᱢ ᱢᱮᱱᱟᱜᱼᱟ, ᱱᱚᱣᱟ ᱦᱩᱞ ᱵᱤᱫᱽᱨᱳᱦᱚ ᱨᱮᱱᱟᱜ᱾ ᱡᱩᱫᱤ ᱠᱚ ᱤᱫᱤ ᱠᱮᱭᱟ, ᱛᱟᱦᱚᱞᱮ ᱡᱟᱦᱟᱸ ᱨᱮ ᱵᱟᱝ ᱡᱟᱦᱟᱸ ᱨᱮ ᱦᱤᱨᱤᱡ ᱯᱟᱹᱥᱤᱨ ᱱᱚᱣᱟ ᱱᱟᱜᱟᱢ ᱫᱚ ᱛᱟᱦᱮᱸ ᱠᱚᱜ ᱜᱮᱭᱟ᱾ ᱡᱟᱭᱦᱳᱠ, ᱱᱤᱭᱟᱹ ᱠᱩᱠᱞᱤ ᱫᱚᱨᱥᱚᱠ ᱠᱚᱴᱷᱮᱱ ᱫᱚᱦᱚᱭ ᱫᱟᱞᱮ᱾ ᱱᱚᱣᱟ ᱠᱩᱠᱞᱤ ᱨᱮᱭᱟᱜ ᱛᱮᱞᱟ ᱯᱷᱮᱥᱵᱩᱠ ᱯᱮᱡᱽ ᱨᱮ ᱥᱮ ᱱᱚᱣᱟ ᱤᱭᱩᱴᱤᱭᱩᱵ ᱪᱮᱱᱮᱞ ᱨᱮ, ᱦᱮᱲᱮᱢ ᱟᱲᱟᱝ ᱤᱭᱩᱴᱤᱭᱩᱵ ᱪᱮᱱᱮᱞ ᱨᱮ ᱚᱞ ᱠᱩᱞ ᱛᱟᱵᱚᱱ ᱯᱮ᱾ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱵᱟᱝ, ᱱᱚᱣᱟ ᱠᱩᱠᱞᱤ ᱞᱮ ᱫᱚᱦᱚᱭᱮᱫᱟ᱾ ᱟᱨ ᱟᱭᱢᱟ ᱟᱭᱢᱟ ᱥᱟᱨᱦᱟᱣ ᱢᱟᱱᱚᱛᱟᱱ ᱢᱟᱱᱰᱤ ᱜᱚᱢᱠᱮ᱾ ᱢᱟ, ᱢᱩᱪᱟᱹᱫ ᱞᱟᱦᱟᱨᱮ ᱟᱢᱟᱜ ᱟᱨ ᱢᱤᱫ ᱵᱟᱨ ᱠᱟᱛᱷᱟ ᱟᱸᱡᱚᱢ ᱞᱟᱹᱜᱤᱫ ᱟᱢ ᱴᱷᱮᱱ ᱞᱮ ᱱᱮᱦᱚᱨ᱾ ᱤᱠᱟᱹᱧ ᱛᱟᱵᱚᱱ ᱯᱮ, ᱤᱧᱟᱹᱜ ᱯᱷᱳᱱ ᱦᱮᱡ ᱜᱚᱫ ᱮᱱᱛᱮ ᱛᱟᱞᱟᱨᱤᱧ ᱠᱮᱪᱟᱜ ᱜᱚᱫ ᱮᱱᱟ᱾ ᱟᱫᱚ ᱢᱮᱢᱮᱱ ᱛᱮᱭᱟᱜ ᱫᱚ ᱟᱭᱢᱟ ᱜᱮ ᱢᱮᱱᱟᱜᱼᱟ᱾ ᱱᱚᱰᱮ ᱡᱟᱦᱟᱸ ᱫᱚ ᱟᱢ ᱢᱤᱫᱴᱮᱱ ᱠᱩᱠᱞᱤ ᱟᱹᱰᱤ ᱱᱟᱯᱟᱭᱮᱢ ᱫᱚᱦᱚ ᱠᱮᱫ ᱛᱟᱵᱚᱱᱟ, ᱡᱮ ᱱᱚᱣᱟ ᱫᱚ ᱯᱟᱸᱡᱟ ᱚᱰᱚᱠ ᱦᱩᱭᱩᱜ ᱛᱟᱵᱚᱱᱟ, ᱛᱚᱞᱟᱥ ᱚᱰᱚᱠ ᱦᱩᱭᱩᱜ ᱛᱟᱵᱚᱱᱟ, ᱨᱤᱥᱟᱨᱪ ᱦᱩᱭᱩᱜᱼᱟ, ᱠᱷᱚᱸᱫᱽᱨᱚᱸᱫᱽ ᱦᱩᱭᱩᱜᱼᱟ᱾ ᱟᱫᱚ ᱱᱚᱣᱟ ᱞᱟᱹᱜᱤᱫ ᱟᱵᱚᱜᱮ ᱪᱷᱩᱴᱟᱹᱜ ᱦᱩᱭᱩᱜ ᱛᱟᱵᱚᱱᱟ᱾ ᱚᱛᱷᱮᱱᱴᱤᱠᱮᱴᱮᱰ ᱚᱠᱟᱴᱟᱜ ᱫᱚ ᱦᱩᱭ ᱫᱟᱲᱮᱭᱟᱜᱼᱟ, ᱚᱠᱟᱴᱟᱜ ᱫᱚ ᱵᱟᱝ, ᱟᱵᱚᱜᱮ ᱯᱟᱸᱡᱟᱭ ᱦᱩᱭᱩᱜ ᱛᱟᱵᱚᱱᱟ᱾ ᱛᱚᱵᱮ ᱡᱟᱦᱟᱸ ᱠᱚ ᱤᱧ ᱦᱚᱧ ᱞᱟᱹᱭ ᱠᱟᱫᱟ, ᱚᱱᱟ ᱠᱚᱫᱚ ᱦᱟᱱᱟ ᱱᱟᱣᱟ ᱯᱩᱛᱷᱤ ᱨᱮᱱᱟᱜ ᱢᱤᱫ ᱵᱟᱨ ᱯᱟᱲᱦᱟᱣ ᱠᱟᱛᱮᱫ ᱜᱮ ᱱᱚᱣᱟ ᱠᱚ ᱠᱟᱛᱷᱟᱧ ᱞᱟᱹᱭ ᱠᱟᱫᱟ᱾ ᱟᱫᱚ ᱚᱱᱟᱜᱮ ᱥᱟᱹᱨᱤᱭᱟ, ᱚᱱᱟ ᱦᱚᱸ ᱤᱧᱟᱹᱜ ᱦᱚᱸ ᱠᱟᱹᱴᱤᱡ ᱦᱤᱫᱤᱡ ᱫᱚ ᱦᱩᱭᱩᱜ ᱠᱟᱱᱟ, ᱵᱟᱝ ᱡᱩᱨᱤᱜ ᱠᱟᱱᱟ ᱚᱱᱟ ᱠᱚ ᱥᱚᱸᱜᱮ᱾ ᱢᱮᱱᱠᱷᱟᱱ ᱤᱱᱟᱹᱜ ᱜᱮᱛᱚ ᱤᱧᱟᱹᱜ ᱦᱚᱸ ᱵᱟᱰᱟᱭ ᱢᱮᱱᱟᱜᱼᱟ᱾ ᱟᱫᱚ ᱟᱯᱮ ᱡᱩᱫᱤ ᱟᱨᱦᱚᱸ ᱱᱚᱝᱠᱟ ᱯᱮ ᱛᱟᱭᱚᱢ ᱫᱟᱨᱟᱢ ᱱᱚᱣᱟ ᱵᱚᱱ ᱤᱭᱟᱹᱭᱟ, ᱛᱟᱦᱚᱞᱮ ᱠᱷᱟᱱ ᱟᱨ ᱠᱟᱹᱴᱤᱡ ᱱᱚᱣᱟ ᱤᱧᱦᱚᱸ ᱯᱟᱸᱡᱟ ᱨᱮ ᱟᱨᱚ ᱢᱚᱱᱮ ᱡᱤᱣᱤ ᱟᱨᱚ ᱨᱤᱠᱤᱲᱚᱜ ᱛᱤᱧᱟᱹ, ᱟᱨ ᱡᱟᱹᱨᱩᱲ ᱢᱤᱫᱴᱟᱹᱱ ᱦᱚᱨ ᱨᱮ ᱫᱚᱵᱚᱱ ᱦᱤᱡᱩᱜᱼᱟ, ᱱᱚᱣᱟ ᱫᱚ ᱤᱧᱟᱹᱜ ᱟᱥ ᱛᱟᱦᱮᱱ ᱠᱟᱱ ᱛᱤᱧᱟᱹ᱾ ᱛᱚᱵᱮ ᱩᱞᱴᱟᱹ ᱯᱟᱞᱴᱟ ᱵᱟᱝ ᱢᱮᱱ ᱠᱟᱛᱮ ᱚᱛᱷᱮᱱᱴᱤᱠᱮᱴᱮᱰ ᱧᱚᱜ ᱡᱟᱦᱟᱸ ᱵᱚᱱ ᱵᱩᱡᱟ, ᱥᱟᱹᱨᱤ ᱧᱚᱜ, ᱱᱚᱣᱟᱴᱟᱜ ᱫᱚ ᱦᱩᱭ ᱫᱟᱲᱮᱭᱟᱜᱼᱟ᱾ ᱟᱨ ᱚᱱᱮ ᱡᱮ ᱩᱱᱟᱹᱜ ᱱᱤᱛᱚᱜ ᱦᱚᱸ ᱩᱱᱟᱹᱜ ᱟᱠᱚᱨᱮᱱ ᱦᱚᱲ ᱢᱮᱱᱟᱜ ᱠᱚᱜᱮᱭᱟ, ᱢᱤᱫ ᱵᱟᱨ ᱢᱮᱱᱟᱜ, ᱥᱩᱱᱤᱛᱟ ᱥᱚᱨᱮᱱ ᱮᱢᱟᱱ ᱛᱚ ᱢᱮᱱᱟᱜ ᱠᱚᱜᱮᱭᱟ, ᱩᱱᱠᱩ ᱴᱷᱮᱱ ᱥᱮᱱ ᱠᱟᱛᱮ ᱦᱚᱸᱵᱚᱱ ᱛᱩᱢᱟᱹᱞ ᱫᱟᱲᱮᱭᱟᱜᱼᱟ᱾ ᱱᱤᱭᱟᱹ ᱠᱚᱜᱮ ᱱᱤᱭᱟᱹ ᱥᱚᱢᱚᱭ ᱫᱚᱧ ᱢᱮᱱᱟ, ᱱᱚᱣᱟ ᱠᱷᱚᱱ ᱵᱟᱹᱲᱛᱤ ᱫᱚ ᱦᱟᱸᱜ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱟᱯᱮᱭᱟᱜ ᱠᱟᱛᱷᱟ ᱜᱮ ᱵᱚᱨᱚᱝ ᱟᱸᱡᱚᱢ ᱥᱟᱱᱟᱧ ᱠᱟᱱᱟ ᱤᱧ ᱫᱚ ᱟᱨᱦᱚᱸ᱾ ᱯᱩᱛᱷᱤ ᱡᱟᱦᱟᱸ ᱯᱳᱭᱞᱳ ᱥᱚᱫᱚᱨ ᱟᱠᱟᱱᱟ ᱵᱟᱹᱡᱟᱹᱞ ᱵᱟᱠᱷᱨᱟᱛᱮ᱾ ᱟᱪᱪᱷᱟ᱾ ᱱᱚᱣᱟ ᱞᱟᱦᱟ ᱢᱤᱫ ᱵᱟᱨ ᱟᱲᱟᱝ ᱩᱲᱟᱹᱝ ᱚᱞ ᱢᱮᱱᱟᱜ ᱨᱮᱦᱚᱸ, ᱚᱱᱟ ᱫᱚ ᱯᱩᱨᱟᱹᱴᱟᱭ ᱠᱟᱞᱯᱚᱱᱤᱠ ᱜᱮ ᱛᱟᱦᱮᱸ ᱠᱟᱱᱟ, ᱠᱤᱱᱛᱩ ᱵᱤᱨ ᱵᱟᱱᱴᱟ ᱵᱟᱹᱡᱟᱹᱞ ᱡᱟᱦᱟᱸ ᱟᱵᱫᱟᱨᱯᱩᱨ ᱟᱹᱛᱩ ᱠᱷᱚᱱ ᱥᱚᱫᱚᱨ ᱠᱟᱱᱟ, ᱚᱱᱟ ᱫᱚ ᱮᱠᱫᱚᱢ ᱟᱭᱟᱜ ᱡᱟᱱᱟᱢ ᱵᱷᱤᱴᱟᱹ ᱪᱟᱞᱟᱣ ᱠᱟᱛᱮ ᱚᱸᱰᱮ ᱠᱷᱚᱱ ᱱᱚᱣᱟ ᱱᱟᱜᱟᱢ ᱫᱚᱭ ᱦᱟᱞᱟᱝ ᱟᱹᱜᱩ ᱟᱠᱟᱫᱟ᱾ ᱟᱨ ᱱᱤᱛᱚᱜ ᱡᱟᱦᱟᱸ ᱱᱟᱜᱟᱢ ᱯᱟᱸᱡᱟ ᱨᱮ ᱡᱟᱦᱟᱸᱭ ᱯᱨᱚᱛᱷᱚᱢ ᱠᱚ ᱪᱷᱩᱴᱟᱹᱣ ᱞᱮᱱᱟ, ᱩᱱᱠᱩᱣᱟᱜ ᱱᱚᱣᱟ ᱯᱩᱛᱷᱤ ᱨᱮ ᱢᱮᱱᱟᱜᱼᱟ᱾ ᱧᱩᱛᱩᱢ ᱠᱚᱧ ᱞᱟᱹᱭᱫᱟ, ᱞᱮᱸᱜᱟ ᱥᱮᱫ ᱠᱷᱚᱱ ᱩᱫᱩᱜ ᱟᱵᱚᱱᱟᱹᱧ ᱦᱟᱸᱜ ᱚᱠᱚᱭ ᱠᱚ ᱢᱮᱱᱟᱜ ᱠᱚᱣᱟ᱾ ᱮᱠᱫᱚᱢ ᱞᱮᱸᱜᱟ ᱥᱮᱫ ᱨᱮ ᱫᱩᱲᱩᱵ ᱟᱠᱟᱱᱟ, ᱞᱮᱸᱜᱟ ᱥᱮᱫ ᱠᱷᱚᱱ ᱡᱚᱡᱚᱢ ᱥᱮᱫ ᱤᱧ ᱞᱟᱹᱭ ᱤᱫᱤᱭᱮᱫᱟ᱾ ᱨᱟᱢᱮᱥᱣᱚᱨ ᱢᱟᱨᱰᱤ, ᱚᱱᱟ ᱛᱟᱭᱚᱢ ᱵᱤᱵᱷᱩᱛᱤ ᱵᱷᱩᱥᱚᱱ ᱥᱚᱨᱮᱱ, ᱚᱱᱟ ᱛᱟᱭᱚᱢ ᱮ ᱫᱩᱲᱩᱵ ᱟᱠᱟᱱᱟ ᱨᱟᱯᱷᱟᱭᱮᱞ ᱴᱩᱰᱩ, ᱚᱱᱟ ᱛᱟᱭᱚᱢ ᱮ ᱫᱩᱲᱩᱵ ᱟᱠᱟᱱᱟ ᱵᱷᱤᱢᱥᱮᱱ ᱢᱩᱨᱢᱩ, ᱟᱨ ᱱᱚᱰᱮ ᱡᱟᱦᱟᱸᱭ ᱟᱹᱭᱩᱨ ᱤᱫᱤ ᱞᱮᱫ ᱜᱮᱭᱟ, ᱢᱟᱱᱚᱛᱟᱱ ᱨᱚᱵᱤᱱ ᱥᱚᱨᱮᱱ, ᱚᱱᱟ ᱛᱟᱭᱚᱢ ᱨᱮ, ᱟᱨ ᱨᱚᱵᱤᱱ ᱥᱚᱨᱮᱱ ᱛᱟᱭᱚᱢ ᱨᱮ ᱢᱮᱱᱟᱭᱟ ᱵᱚᱲᱚ ᱴᱩᱰᱩ, ᱵᱚᱲᱚ ᱴᱩᱰᱩ ᱛᱟᱭᱚᱢ ᱨᱮ ᱢᱮᱱᱟᱭᱟ ᱪᱚᱱᱫᱨᱚ ᱢᱳᱦᱚᱱ ᱢᱩᱨᱢᱩ, ᱪᱚᱱᱫᱨᱚ ᱢᱳᱦᱚᱱ ᱢᱩᱨᱢᱩ ᱛᱟᱭᱚᱢ ᱨᱮ ᱜᱳᱛᱚᱢ ᱴᱩᱰᱩ, ᱟᱨ ᱮᱠᱫᱚᱢ ᱡᱚᱡᱚᱢ ᱥᱮᱫ ᱢᱩᱪᱟᱹᱫ ᱨᱮ ᱢᱮᱱᱟᱭ, ᱤᱧᱟᱹᱜ ᱡᱚᱡᱚᱢ ᱥᱮᱫ ᱨᱮ ᱡᱟᱦᱟᱸᱭ ᱫᱩᱲᱩᱵ ᱟᱠᱟᱱ, ᱵᱤᱥᱩ ᱠᱤᱥᱠᱩ᱾ ᱛᱟᱦᱚᱞᱮ ᱱᱤᱛᱚᱜ ᱡᱟᱦᱟᱸᱭ ᱩᱱᱠᱩ ᱨᱮᱱ ᱵᱚᱨᱛᱚᱢᱟᱱ ᱵᱚᱝᱥᱚᱫᱷᱚᱨ ᱢᱮᱱᱟᱜ ᱠᱚᱣᱟ, ᱩᱱᱠᱩᱣᱟᱜ ᱪᱷᱚᱵᱤ ᱦᱚᱸ ᱧᱮᱞ ᱧᱟᱢ ᱟᱵᱚᱱ᱾ ᱵᱟᱝ, ᱱᱚᱜᱼᱚᱭ ᱪᱚ ᱛᱟᱦᱚᱞᱮ ᱟᱹᱰᱤ ᱱᱟᱯᱟᱭ ᱢᱤᱫᱴᱮᱱ ᱥᱟᱸᱫᱮᱥ ᱮᱢ ᱞᱟᱹᱭ ᱠᱮᱫ ᱛᱟᱵᱚᱱᱟ᱾ ᱟᱫᱚ ᱱᱚᱜᱼᱚ ᱱᱟ ᱯᱩᱛᱷᱤ ᱫᱚ ᱤᱧ ᱦᱚᱸ ᱵᱟᱹᱧ ᱧᱮᱞ ᱟᱠᱟᱫ ᱛᱟᱦᱮᱱᱟ᱾ ᱟᱫᱚ ᱟᱯᱮ ᱛᱚᱯᱮ ᱥᱮᱱ ᱦᱮᱡ ᱟᱠᱟᱱ ᱛᱟᱵᱚᱱᱟ᱾ ᱤᱧᱟᱹᱜ ᱵᱷᱚᱨᱥᱟ ᱦᱩᱭᱩᱜ ᱠᱟᱱᱟ ᱟᱯᱮ ᱴᱷᱮᱱ ᱜᱮ ᱱᱚᱣᱟ ᱫᱚ ᱟᱨᱦᱚᱸ ᱱᱚᱣᱟ ᱠᱚ ᱤᱫᱤ ᱠᱟᱛᱮ ᱵᱚᱱ ᱧᱟᱢ ᱫᱟᱲᱮᱭᱟᱜᱼᱟ᱾ ᱱᱩᱱᱟᱹᱜ ᱩᱱᱠᱩᱣᱟᱜ ᱢᱚᱱᱮ ᱦᱚᱭ ᱟᱠᱚ ᱚᱲᱟᱜ ᱦᱚᱲ ᱥᱚᱸᱜᱮ ᱱᱚᱜᱼᱚᱭ ᱯᱮ ᱫᱩᱲᱩᱵ ᱯᱟᱱᱛᱮ ᱠᱟᱱ ᱛᱟᱵᱚᱱᱟ, ᱠᱩᱞᱤ ᱠᱩᱯᱩᱞᱤ ᱦᱩᱭ ᱠᱟᱱᱟ᱾ ᱟᱯᱮ ᱦᱚᱸ ᱱᱚᱣᱟ ᱯᱮ ᱛᱩᱢᱟᱹᱞ ᱟᱹᱜᱩ ᱫᱟᱲᱮᱭᱟᱛᱟ ᱵᱚᱱᱟ᱾ ᱮᱵᱚᱝ ᱱᱩᱠᱩ ᱚᱱᱚᱞᱤᱭᱟᱹ ᱠᱚ ᱡᱟᱦᱟᱸᱭ ᱠᱚ ᱪᱟᱞᱟᱜ ᱠᱟᱱ ᱫᱚ, ᱚᱱᱚᱞᱤᱭᱟᱹ ᱫᱚ ᱱᱚᱝᱠᱟᱱ ᱦᱚᱲ ᱠᱟᱱᱟ ᱠᱚ, ᱡᱟᱦᱟᱸ ᱚᱱᱮ ᱥᱟᱢᱥᱤ ᱴᱩᱰᱩᱣᱟᱜ ᱜᱮᱢ ᱢᱮᱱ, ᱥᱮ ᱟᱨᱚ ᱡᱟᱦᱟᱸᱭ ᱠᱚ ᱢᱤᱫᱴᱮᱱ ᱫᱩᱨᱜᱟᱫᱟᱥ ᱥᱚᱨᱮᱱ ᱟᱨ ᱢᱤᱫᱴᱮᱱ ᱚᱞᱚᱜ ᱮ ᱮᱦᱚᱵ ᱠᱟᱜ ᱛᱟᱵᱚᱱᱟ, ᱟᱫᱚ ᱱᱚᱣᱟ ᱠᱚᱫᱚ ᱱᱟᱜᱟᱢ ᱫᱚ ᱵᱟᱝ ᱠᱟᱱᱟ᱾ ᱱᱚᱣᱟ ᱫᱚ ᱠᱤᱪᱷᱩ ᱠᱟᱛᱷᱟ ᱫᱚ ᱠᱟᱞᱯᱚᱱᱤᱠ ᱦᱚᱸ ᱦᱩᱭ ᱫᱟᱲᱮᱭᱟᱜᱼᱟ, ᱨᱚᱥᱟᱞᱳ ᱢᱮᱥᱟᱛᱮ ᱮᱸᱰᱮᱠᱷᱟᱱ ᱦᱚᱲ ᱠᱚ ᱯᱟᱲᱦᱟᱣᱟ᱾ ᱟᱫᱚ ᱚᱨᱤᱡᱤᱱᱟᱞᱤ ᱫᱚ ᱱᱚᱜᱼᱚ ᱱᱚᱣᱟ ᱡᱟᱦᱟᱸ ᱠᱚ ᱪᱷᱚᱵᱤ ᱱᱚᱜᱼᱚᱭ ᱟᱢᱮᱢ ᱩᱫᱩᱜ ᱮᱫ ᱛᱟᱵᱚᱱ ᱫᱚ, ᱚᱸᱰᱮ ᱠᱷᱚᱱ ᱜᱮ ᱟᱥᱚᱞ ᱜᱷᱚᱴᱚᱱᱟ ᱫᱚ ᱥᱚᱫᱚᱨ ᱦᱤᱡᱩᱜᱼᱟ ᱱᱟᱦᱟᱜ᱾ ᱱᱚᱣᱟ ᱫᱚ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ᱾ ᱡᱟᱭᱦᱳᱠ, ᱟᱞᱮ ᱫᱚ ᱱᱟᱜᱟᱢ ᱯᱟᱸᱡᱟ ᱪᱷᱩᱴᱟᱹᱣ ᱨᱮᱜᱮ ᱢᱮᱱᱟᱜ ᱞᱮᱭᱟ᱾ ᱛᱟᱭᱚᱢ ᱫᱟᱨᱟᱢ ᱟᱨᱦᱚᱸ ᱱᱚᱝᱠᱟ ᱡᱩᱫᱤ ᱡᱟᱦᱟᱱᱟᱜ ᱡᱩᱫᱤ ᱱᱟᱜᱟᱢ ᱞᱮ ᱧᱟᱢᱟ, ᱱᱚᱝᱠᱟ 23ᱥᱮ ᱡᱟᱱᱩᱣᱟᱨᱤ ᱨᱮᱜᱮ ᱩᱪᱷᱟᱹᱱ ᱦᱩᱭᱩᱜᱼᱟ, ᱡᱟᱦᱟᱸ ᱞᱮᱠᱟ ᱩᱪᱷᱟᱹᱱ ᱦᱩᱭᱩᱜ ᱠᱟᱱᱟ᱾ ᱢᱟᱱᱚᱛᱟᱱ ᱢᱟᱱᱰᱤ ᱜᱚᱢᱠᱮ ᱥᱟᱶᱛᱮ ᱥᱮᱴᱮᱨ ᱟᱠᱟᱱ ᱵᱤᱵᱷᱩᱛᱤ ᱵᱷᱩᱥᱚᱱ ᱥᱚᱨᱮᱱ, ᱵᱤᱥᱩ ᱠᱤᱥᱠᱩ, ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮᱱ ᱚᱱᱟᱨ ᱢᱟᱱᱚᱛᱟᱱ ᱵᱷᱤᱢᱥᱮᱱ ᱥᱚᱨᱮᱱ, ᱥᱮᱴᱮᱨ ᱢᱮᱱᱟᱭ ᱚᱢᱚᱞ ᱵᱟᱹᱵᱩ, ᱥᱟᱱᱟᱢ ᱠᱚᱜᱮ ᱱᱚᱣᱟ ᱦᱮᱲᱮᱢ ᱟᱲᱟᱝ ᱯᱷᱮᱥᱵᱩᱠ ᱯᱮᱡᱽ ᱮᱵᱚᱝ ᱤᱭᱩᱴᱤᱭᱩᱵ ᱪᱮᱱᱮᱞ ᱯᱟᱦᱴᱟ ᱠᱷᱚᱱ ᱟᱭᱢᱟ ᱟᱭᱢᱟ ᱥᱟᱨᱦᱟᱣ ᱵᱟᱲᱟᱭ ᱦᱚᱪᱚ ᱠᱟᱛᱮ ᱛᱮᱦᱮᱧᱟᱜ ᱚᱱᱩᱥᱴᱷᱟᱱ